ᱦᱟᱯᱮ ᱦᱟᱱᱟᱴᱟᱜ ᱪᱟᱨᱡᱽ ᱪᱟᱵᱟᱭᱮᱱᱟ᱾ ᱟᱪᱪᱷᱟ, ᱟᱪᱪᱷᱟ᱾ ᱱᱚᱣᱟ ᱨᱮ ᱦᱮᱱᱟᱜᱼᱟ ᱥᱮ ᱵᱟᱹᱱᱩᱜᱼᱟ? ᱦᱮᱸ, ᱱᱚᱣᱟ ᱨᱮᱦᱚᱸ ᱢᱮᱱᱟᱜᱼᱟ 11% ᱞᱮᱠᱟ᱾ ᱦᱮᱸ, ᱢᱟ, ᱱᱤᱛᱚᱜ ᱥᱟᱛᱟᱢ ᱫᱚ ᱥᱟᱹᱨᱤ ᱫᱷᱚᱨᱚᱢ ᱥᱟᱛᱟᱢ ᱢᱟ ᱞᱟᱹᱭ ᱛᱟᱞᱟᱝ ᱢᱮ᱾ ᱦᱳᱭ, ᱚᱱᱟᱜᱮ᱾ ᱟᱫᱚ ᱚᱱᱟᱛᱮ ᱤᱧ ᱦᱚᱸ ᱱᱚᱣᱟᱴᱟᱜ ᱨᱮᱜᱮᱧ ᱯᱷᱳᱱ ᱠᱮᱫᱟ᱾ ᱦᱮᱸ᱾ ᱟᱫᱚ ᱚᱱᱮ ᱚᱱᱠᱟ ᱠᱟᱛᱷᱟ ᱫᱚ ᱦᱩᱭᱩᱜ ᱠᱟᱱᱟ, ᱤᱧ ᱫᱚ ᱧᱩᱛᱩᱢ ᱫᱚ ᱢᱚᱧᱡᱩᱲᱟ ᱦᱮᱢᱵᱨᱚᱢ᱾ ᱦᱮᱸ᱾ ᱡᱟᱠ ᱜᱮ, ᱤᱧ ᱦᱚᱸ ᱟᱹᱰᱤ ᱫᱤᱱ ᱯᱚᱨᱮ ᱟᱨᱦᱚᱸ ᱫᱚᱦᱲᱟ ᱫᱷᱟᱣ ᱥᱮᱴᱮᱨ ᱮᱱᱟᱹᱧ᱾ ᱟᱯᱮ ᱠᱚᱣᱟᱜ ᱠᱟᱛᱷᱟ ᱢᱟᱱᱮ ᱠᱚᱛᱚᱠ ᱜᱩᱞᱤᱧ ᱟᱸᱡᱚᱢ ᱮᱫᱟ, ᱟᱫᱚ ᱟᱵᱚᱨᱮᱱ ᱨᱚᱵᱤᱱ ᱵᱚᱭᱦᱟ ᱠᱟᱛᱷᱟ ᱫᱚ ᱩᱱᱤᱭ ᱢᱮᱱᱫᱟ ᱵᱚᱸᱜᱟ ᱵᱩᱨᱩ ᱵᱟᱹᱱᱩᱜ ᱠᱚᱣᱟ ᱥᱮ ᱪᱮᱫ ᱞᱮᱠᱟ, ᱥᱮ ᱵᱚᱸᱜᱟ ᱫᱟᱲᱮ ᱵᱟᱹᱱᱩᱜᱼᱟ ᱢᱮᱱᱛᱮ᱾ ᱟᱫᱚ ᱤᱧ ᱫᱚ ᱛᱚᱨᱠᱚ ᱵᱤᱛᱚᱨᱠᱚ ᱫᱚ ᱵᱟᱹᱧ ᱪᱟᱞᱟᱜ ᱠᱟᱱᱟ, ᱠᱟᱹᱴᱤᱡ ᱫᱚ ᱤᱧ ᱫᱚ ᱥᱮᱭ ᱪᱮᱫ ᱤᱧ ᱢᱮᱱᱟ, ᱵᱚᱭᱮᱥ ᱛᱮᱫᱚ ᱚᱵᱚᱥᱥᱚ ᱵᱟᱱᱟ ᱦᱚᱲ ᱠᱷᱚᱡ ᱜᱤᱧ ᱢᱟᱨᱟᱝᱟ᱾ ᱢᱮᱱᱠᱷᱟᱱ ᱜᱮᱭᱟᱱ ᱵᱩᱫᱽᱫᱷᱤ ᱛᱮᱫᱚᱧ ᱠᱷᱟᱴᱚ ᱜᱮᱭᱟ᱾ ᱡᱟᱠ, ᱚᱱᱟ ᱫᱚ ᱮᱠᱷᱚᱱ ᱚᱠᱚᱭ ᱛᱤᱱᱟᱹᱜ ᱜᱟᱱ ᱵᱚᱱ ᱚᱨᱡᱟ ᱟᱠᱟᱫᱟ, ᱚᱱᱟ ᱫᱚ ᱚᱨᱡᱚ ᱪᱮᱛᱟᱱ ᱨᱮᱜᱮ ᱞᱟᱹᱭᱚᱜᱼᱟ᱾ ᱦᱮᱸ, ᱟᱫᱚ ᱵᱷᱩᱞ ᱵᱷᱨᱟᱱᱛᱤ ᱨᱮᱫᱚ ᱚᱵᱚᱥᱥᱚ ᱤᱠᱟᱹ ᱞᱟᱦᱟ ᱨᱮᱜᱤᱧ ᱦᱟᱛᱟᱣ ᱮᱫᱟ᱾ ᱦᱮᱸ, ᱦᱮᱸ, ᱦᱮᱸ᱾ ᱛᱚᱵᱮ ᱤᱧ ᱫᱚ ᱡᱩᱫᱤ ᱵᱷᱩᱞᱩᱜ ᱛᱤᱧ ᱜᱮᱭᱟ ᱠᱟᱛᱷᱟ, ᱛᱟᱦᱞᱮ ᱤᱧ ᱫᱚᱧ ᱞᱟᱹᱭᱟᱢ ᱠᱟᱱᱟ ᱡᱮ ᱫᱤᱥᱚᱢ ᱦᱚᱲ ᱴᱷᱮᱱ ᱯᱨᱚᱪᱟᱨ ᱢᱮ, ᱥᱟᱢᱟᱝ ᱢᱮ᱾ ᱦᱮᱸ, ᱦᱮᱸ, ᱦᱮᱸ᱾ ᱤᱧ ᱫᱚ ᱯᱟᱨᱢᱤᱥᱚᱱ ᱫᱚᱧ ᱮᱢᱚᱜ ᱠᱟᱱ ᱜᱮᱭᱟ᱾ ᱛᱚᱵᱮ ᱤᱧ ᱠᱚᱛᱚᱠ ᱜᱩᱞᱟ ᱠᱩᱠᱞᱤᱧ ᱫᱚᱦᱚᱭᱟ, ᱤᱧ ᱟᱥᱚᱞ ᱵᱟᱹᱧ ᱵᱩᱡᱽ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱟᱨ ᱤᱧ ᱞᱮᱠᱟ ᱦᱚᱸ ᱡᱟᱹᱱᱤᱡ ᱚᱱᱮᱠ ᱦᱚᱲ ᱵᱟᱠᱚ ᱵᱩᱡᱽ ᱫᱟᱲᱮᱭᱟᱜᱼᱟ᱾ ᱦᱮᱸ᱾ ᱢᱟᱱᱮ ᱱᱤᱭᱟᱹ ᱤᱧᱟᱹᱜ ᱠᱩᱠᱞᱤ ᱯᱨᱚᱥᱱᱚ ᱛᱟᱞᱟ ᱛᱮᱜᱮ ᱚᱱᱟ ᱛᱮᱞᱟ ᱡᱮᱢᱚᱱ ᱠᱚ ᱧᱟᱢ ᱢᱟ᱾ ᱦᱮᱸ, ᱦᱮᱸ, ᱦᱮᱸ᱾ ᱦᱮᱸ, ᱠᱟᱛᱷᱟ ᱫᱚ ᱱᱚᱜᱼᱚᱭ ᱡᱮ ᱢᱤᱫᱴᱟᱝ ᱵᱚᱸᱜᱟ ᱫᱟᱲᱮ, ᱵᱚᱸᱜᱟ ᱵᱩᱨᱩ ᱱᱤᱭᱟᱹᱛᱮ ᱫᱚᱢᱮ ᱪᱚᱨᱪᱟᱜ ᱠᱟᱱ᱾ ᱟᱫᱚ ᱱᱚᱣᱟ ᱵᱤᱥᱚᱭ ᱨᱮᱜᱮ ᱠᱟᱛᱷᱟ ᱫᱚ ᱢᱤᱫ ᱵᱟᱨᱭᱟ ᱥᱟᱱᱟᱧ ᱠᱟᱱᱟ᱾ ᱟᱫᱚ ᱩᱱᱤ ᱨᱚᱵᱤᱱ ᱦᱮᱢᱵᱨᱚᱢ ᱵᱚᱭᱦᱟᱭ ᱢᱮᱱᱫᱟ ᱵᱚᱸᱜᱟ ᱵᱩᱨᱩ ᱵᱟᱹᱱᱩᱜ ᱠᱚᱣᱟ᱾ ᱦᱮᱸ, ᱦᱮᱸ᱾ ᱟᱫᱚ ᱱᱚᱣᱟ ᱵᱤᱥᱚᱭ ᱨᱮᱫᱚ ᱤᱧ ᱫᱚ ᱯᱟᱹᱛᱭᱟᱹᱣ ᱫᱚ ᱵᱟᱹᱱᱩᱜ ᱛᱤᱧᱟᱹ ᱡᱮ ᱵᱟᱹᱱᱩᱜ ᱠᱚᱣᱟ ᱢᱮᱱᱛᱮ ᱫᱚ ᱱᱚᱣᱟ ᱫᱚ ᱵᱟᱹᱧ ᱥᱟᱯᱳᱨᱴᱮᱫ ᱛᱟᱭᱟ ᱠᱟᱛᱷᱟ ᱫᱚ᱾ ᱦᱮᱸ᱾ ᱡᱮ ᱵᱚᱸᱜᱟ ᱵᱩᱨᱩ ᱦᱮᱱᱟᱜ ᱠᱚᱣᱟ᱾ ᱠᱟᱛᱷᱟ ᱫᱚ ᱜᱚᱝᱠᱮ ᱦᱩᱭᱩᱜ ᱠᱟᱱᱟ, ᱱᱚᱜᱼᱚᱭ ᱡᱮ ᱟᱵᱚ ᱫᱷᱚᱨᱚᱢ ᱫᱷᱚᱨᱚᱢ ᱞᱟᱹᱜᱤᱫ ᱵᱚᱱ ᱞᱟᱹᱲᱦᱟᱹᱭ ᱠᱟᱱᱟ᱾ ᱟᱹᱨᱤ ᱠᱟᱱ, ᱥᱟᱨᱱᱟ ᱠᱟᱱ, ᱵᱤᱫᱤᱱ ᱠᱟᱱ, ᱜᱩᱱᱰᱤ ᱠᱟᱱ, ᱩᱢᱩᱠ ᱛᱩᱥᱩᱠ ᱡᱟᱠ ᱜᱮ᱾ ᱥᱮ ᱟᱨᱚ ᱮᱴᱟᱜ ᱥᱚᱢᱟᱡᱽ ᱨᱮᱱᱟᱜ ᱦᱮᱱᱟᱜ, ᱦᱤᱱᱫᱩ, ᱢᱩᱥᱞᱤᱢ, ᱠᱷᱨᱤᱥᱴᱟᱱ, ᱡᱚᱭᱱᱚ, ᱵᱳᱫᱽᱫᱷᱚ, ᱥᱤᱠᱷ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱢᱤᱢᱤᱫ ᱜᱚᱴᱮᱡ ᱫᱷᱚᱨᱚᱢ ᱵᱚᱱ ᱧᱩᱛᱩᱢᱟᱜ ᱠᱟᱱ ᱫᱚ, ᱛᱚ ᱱᱚᱣᱟ ᱫᱚ, ᱱᱚᱣᱟ ᱫᱷᱚᱨᱚᱢ ᱧᱩᱛᱩᱢ ᱫᱚ ᱪᱮᱫ? ᱢᱟᱹᱱᱢᱤ ᱴᱷᱮᱱ ᱫᱚ ᱟᱥᱛᱷᱟ ᱫᱚ ᱵᱟᱵᱚᱱ ᱫᱚᱦᱚᱭᱮᱫᱟ ᱥᱮ᱾ ᱱᱚᱣᱟ ᱫᱚ ᱵᱚᱸᱜᱟ ᱵᱩᱨᱩ ᱴᱷᱮᱱ ᱜᱮ ᱟᱥᱛᱷᱟ ᱵᱚᱱ ᱫᱚᱦᱚᱭᱮᱫᱟ᱾ ᱡᱟᱦᱟᱸ ᱫᱷᱚᱨᱚᱢ ᱜᱮ ᱪᱟᱞᱟᱣ ᱦᱚᱪᱚ, ᱢᱩᱥᱞᱟᱹ ᱠᱟᱱ ᱨᱮᱦᱚᱸ, ᱦᱤᱱᱫᱩ ᱠᱟᱱ ᱨᱮᱦᱚᱸ, ᱢᱟᱹᱱᱢᱤ ᱪᱮᱛᱟᱱ ᱟᱥᱛᱷᱟ ᱫᱚ ᱵᱟᱭ ᱫᱚᱦᱚᱭᱮᱫᱟ, ᱢᱟᱹᱱᱢᱤ ᱪᱮᱛᱟᱱ ᱤᱭᱟᱹ ᱫᱚ ᱵᱟᱭ ᱫᱚᱦᱚᱭᱮᱫᱟ, ᱢᱟᱱᱮ ᱵᱷᱚᱨᱥᱟ ᱵᱟᱭ ᱫᱚᱦᱚᱭᱮᱫᱟ, ᱮᱠᱫᱚᱢ ᱥᱚᱢᱯᱩᱨᱱᱚ ᱩᱱᱤ ᱵᱚᱸᱜᱟ ᱵᱩᱨᱩ ᱪᱮᱛᱟᱱ ᱟᱥᱛᱷᱟᱭ ᱫᱚᱦᱚᱭᱮᱫᱟ᱾ ᱡᱮᱢᱚᱱ ᱟᱵᱚ ᱫᱚᱵᱚᱱ ᱢᱮᱱᱫᱟ ᱪᱮᱫ? ᱟᱵᱚ ᱫᱚ ᱢᱟᱨᱟᱝ ᱵᱩᱨᱩ, ᱡᱟᱦᱮᱨ ᱟᱭᱳ, ᱟᱵᱚᱨᱮᱱ ᱥᱟᱹᱨᱤ ᱫᱷᱚᱨᱚᱢ ᱨᱮ᱾ ᱟᱨ ᱥᱟᱨᱱᱟ ᱠᱚᱦᱚᱸ ᱠᱚ ᱢᱮᱱᱫᱟ ᱢᱟᱨᱟᱝ ᱵᱩᱨᱩ, ᱡᱟᱦᱮᱨ ᱟᱭᱳ, ᱟᱨᱚ ᱮᱴᱟᱜ ᱠᱚᱫᱚ ᱟᱵᱟᱨ ᱦᱟᱱᱟ ᱫᱷᱚᱨᱢᱮ ᱥᱟᱨᱱᱟ ᱢᱟᱭᱟ ᱚᱢᱩᱠ ᱛᱚᱥᱩᱠ᱾ ᱦᱮᱸ, ᱢᱩᱥᱞᱟᱹ ᱠᱚᱣᱟᱜ ᱦᱚᱸ ᱟᱞᱞᱟ, ᱠᱷᱨᱤᱥᱴᱟᱱ ᱠᱚᱣᱟᱜ ᱦᱚᱸ ᱤᱥᱥᱚᱨ, ᱦᱮᱸ, ᱦᱤᱱᱫᱩ ᱠᱚᱣᱟᱜ ᱦᱚᱸ ᱵᱷᱚᱜᱚᱵᱟᱱ᱾ ᱛᱚ ᱱᱚᱜᱼᱚᱭ ᱡᱮ ᱠᱟᱛᱷᱟ, ᱱᱚᱣᱟ ᱢᱮᱱᱫᱚ ᱵᱟᱹᱱᱩᱜ ᱠᱚᱣᱟ, ᱵᱟᱹᱱᱩᱜ ᱠᱚᱣᱟ, ᱤᱧ ᱫᱚ ᱱᱚᱣᱟ ᱫᱚ ᱤᱧᱟᱹᱜ ᱫᱚ ᱥᱟᱹᱨᱤ ᱫᱷᱚᱨᱢᱚ ᱨᱮᱱ ᱦᱚᱲ ᱠᱟᱹᱱᱟᱹᱧ᱾ ᱥᱟᱹᱨᱤ ᱵᱤᱥᱥᱟᱹᱥ ᱢᱮᱱᱟᱜ ᱛᱤᱧᱟᱹ ᱡᱮ ᱵᱟᱰᱟᱭ ᱪᱟᱹᱦᱤ ᱵᱟᱭ ᱵᱟᱰᱟᱭ, ᱵᱚᱸᱜᱟ ᱵᱩᱨᱩ ᱫᱚ ᱢᱮᱱᱟᱜ ᱠᱚᱜᱮᱭᱟ, ᱱᱚᱣᱟ ᱫᱚ ᱤᱧ ᱫᱚ ᱡᱳᱨ ᱜᱚᱞᱟ ᱠᱟᱛᱮ ᱜᱤᱧ ᱢᱮᱱᱟ᱾ ᱦᱮᱸ᱾ ᱡᱳᱨ ᱜᱚᱞᱟ ᱠᱟᱛᱮ ᱜᱤᱧ ᱢᱮᱱᱟ᱾ ᱦᱮᱸ᱾ ᱟᱨ ᱠᱟᱛᱷᱟ ᱫᱚ ᱦᱩᱭᱩᱜ ᱠᱟᱱᱟ, ᱟᱵᱚᱣᱟᱜ ᱡᱟᱦᱟᱸ ᱵᱚᱸᱜᱟ ᱵᱩᱨᱩ, ᱦᱮᱸ᱾ ᱡᱮᱢᱚᱱ ᱦᱚᱞᱟ ᱢᱟᱦᱫᱮᱨ ᱤᱧ ᱟᱸᱡᱚᱢ ᱠᱮᱫ ᱵᱮᱱᱟ, ᱟᱵᱮᱱᱟᱜ ᱜᱟᱞᱢᱟᱨᱟᱣ ᱤᱭᱩᱴᱩᱵᱽ ᱨᱮᱧ ᱧᱮᱞ ᱠᱮᱫᱟ, ᱡᱮ ᱰᱟᱹᱱ ᱥᱚᱵᱫᱚ ᱫᱚ ᱚᱠᱟ ᱠᱷᱚᱡ ᱦᱮᱡ ᱮᱱᱟ? ᱤᱧ ᱫᱚ ᱦᱚᱸᱜᱼᱚᱭ ᱯᱟᱹᱦᱤᱞᱤᱧ ᱵᱩᱡᱽ ᱮᱫᱟ᱾ ᱦᱮᱸ, ᱦᱮᱸ, ᱦᱮᱸ᱾ ᱢᱟᱱᱮ ᱠᱟᱛᱷᱟ ᱫᱚ ᱦᱩᱭᱩᱜ ᱠᱟᱱᱟ, ᱤᱧ ᱫᱚ ᱡᱟᱧ ᱵᱩᱡᱽ ᱮᱫᱟ, ᱯᱨᱚᱛᱛᱮᱠᱴᱤ ᱢᱟᱹᱱᱢᱤ ᱠᱚ ᱵᱟᱲᱟᱭᱟ ᱡᱮ ᱰᱟᱹᱱ ᱵᱚᱸᱜᱟ ᱢᱮᱱᱟᱜ ᱠᱚᱣᱟ᱾ ᱦᱮᱸ᱾ ᱢᱮᱱᱠᱷᱟᱱ ᱥᱚᱫᱚᱨ ᱫᱚ ᱚᱥᱩᱵᱤᱫᱷᱟ ᱠᱚ ᱵᱩᱡᱽ ᱮᱫᱟ᱾ ᱤᱧ ᱫᱚ ᱯᱨᱚᱛᱛᱮᱠᱴᱤ ᱥᱟᱱᱛᱟᱲ ᱪᱟᱹᱦᱤ, ᱫᱤᱠᱩ ᱪᱟᱹᱦᱤ, ᱡᱟᱦᱟᱸᱭ ᱜᱮᱠᱚ ᱢᱮᱱ ᱪᱚ, ᱚᱱᱛᱚᱨ ᱨᱮ ᱵᱤᱥᱥᱟᱹᱥ ᱢᱮᱱᱟᱜᱼᱟ ᱰᱟᱹᱱ ᱵᱚᱸᱜᱟ ᱢᱮᱱᱟᱜ ᱠᱚᱣᱟ᱾ ᱛᱚᱵᱮ ᱥᱚᱫᱚᱨ ᱫᱚ ᱢᱟᱱᱮ ᱚᱥᱩᱵᱤᱫᱷᱟ ᱠᱚ ᱵᱩᱡᱽ ᱮᱫᱟ᱾ ᱦᱮᱸ᱾ ᱠᱟᱛᱷᱟ ᱫᱚ ᱦᱩᱭᱩᱜ ᱠᱟᱱᱟ ᱜᱚᱝᱠᱮ, ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱛᱚᱵᱮ ᱨᱚᱵᱤᱱ ᱜᱚᱝᱠᱮᱧ ᱠᱩᱞᱤᱭᱮᱭᱟ ᱡᱮ ᱡᱟᱦᱮᱨ ᱵᱚᱸᱜᱟ ᱫᱚ ᱪᱤᱞᱤ ᱪᱤᱞᱤ ᱵᱚᱱ ᱵᱚᱸᱜᱟ ᱟᱠᱚᱣᱟ? ᱟᱪᱪᱷᱟ, ᱟᱪᱪᱷᱟ᱾ ᱟᱨ ᱟᱵᱚᱨᱮᱱ ᱥᱟᱱᱛᱟᱲ ᱠᱚᱨᱮᱱ ᱵᱚᱸᱜᱟ ᱵᱩᱨᱩ ᱫᱚ ᱪᱤᱞᱤ ᱪᱤᱞᱤ ᱠᱚ? ᱦᱮᱸ᱾ ᱩᱱᱤ ᱵᱟᱲᱟᱭ ᱪᱟᱹᱦᱤ ᱵᱟᱭ ᱵᱟᱲᱟᱭ, ᱛᱚ ᱤᱧ ᱟᱵᱚ ᱠᱚᱨᱮᱱ ᱵᱚᱸᱜᱟ ᱵᱩᱨᱩᱣᱟᱜ ᱧᱩᱛᱩᱢ ᱠᱚᱛᱚᱠ ᱜᱩᱞᱤᱧ ᱞᱟᱹᱭ ᱯᱟᱥᱱᱟᱣ ᱠᱟᱜ ᱠᱟᱱᱟ᱾ ᱦᱮᱸ ᱥᱮ? ᱦᱮᱸ᱾ ᱟᱵᱚᱨᱮᱱ ᱵᱚᱸᱜᱟ ᱵᱩᱨᱩ, ᱟᱵᱚ ᱥᱟᱱᱛᱟᱲ ᱪᱤᱞᱤ ᱪᱤᱞᱤ ᱵᱚᱱ ᱵᱚᱸᱜᱟ ᱟᱠᱚᱣᱟ ᱢᱮᱱᱛᱮ᱾ ᱢᱟᱱᱮ 1 ᱱᱚᱢᱵᱚᱨ ᱠᱷᱚᱱ ᱞᱟᱹᱭ ᱮᱫᱟ, ᱪᱟᱸᱫᱚ ᱵᱚᱸᱜᱟ᱾ ᱦᱮᱸ᱾ 2 ᱱᱚᱢᱵᱚᱨ ᱥᱤᱧ ᱵᱚᱸᱜᱟ᱾ 3 ᱱᱚᱢᱵᱚᱨ ᱢᱟᱨᱟᱝ ᱵᱩᱨᱩ᱾ ᱛᱟᱨᱯᱚᱨᱮ ᱫᱷᱚᱨᱚᱢ᱾ ᱢᱟᱱᱮ ᱫᱷᱚᱨᱚᱢ ᱜᱚᱸᱥᱟᱭ ᱠᱚ ᱢᱮᱛᱟᱭ ᱠᱟᱱᱟ, ᱜᱚᱨᱚᱢ ᱛᱷᱟᱱ ᱟᱨᱠᱤ᱾ ᱛᱟᱨᱯᱚᱨᱮ ᱡᱟᱦᱮᱨ ᱮᱨᱟ᱾ ᱢᱚᱬᱮ ᱠᱚ ᱛᱩᱨᱩᱭ ᱠᱚ᱾ ᱛᱟᱨᱯᱚᱨᱮ ᱦᱩᱭᱩᱜ ᱠᱟᱱᱟ ᱥᱤᱢᱟᱹ ᱵᱚᱸᱜᱟ, ᱟᱵᱜᱮ ᱵᱚᱸᱜᱟ, ᱠᱟᱨᱟᱢ ᱵᱚᱸᱜᱟ, ᱦᱮᱸ᱾ ᱡᱚᱢᱥᱤᱢ ᱵᱚᱸᱜᱟ, ᱦᱮᱸ᱾ ᱯᱟᱛᱟ ᱵᱚᱸᱜᱟ, ᱦᱮᱸ᱾ ᱡᱩᱜᱽᱱᱤ ᱵᱚᱸᱜᱟ, ᱦᱮᱸ᱾ ᱰᱟᱹᱱ ᱵᱚᱸᱜᱟ᱾ ᱦᱮᱸ᱾ ᱛᱚ ᱱᱚᱰᱮ ᱦᱟᱸᱜ ᱢᱤᱫᱴᱟᱝ ᱰᱟᱹᱱ ᱵᱚᱸᱜᱟ ᱦᱤᱡᱩᱜ ᱠᱟᱱᱟ ᱦᱟᱸᱜ᱾ ᱦᱮᱸ᱾ ᱛᱟᱨᱯᱚᱨᱮ ᱦᱩᱭᱩᱜ ᱠᱟᱱᱟ ᱜᱚᱸᱥᱟᱭ ᱵᱚᱸᱜᱟ᱾ ᱦᱮᱸ᱾ ᱛᱟᱨᱯᱚᱨᱮ ᱦᱩᱭᱩᱜ ᱠᱟᱱᱟ ᱵᱚᱸᱜᱟ ᱛᱟᱞᱟ ᱦᱟᱯᱲᱟᱢ ᱯᱩᱨᱩᱫᱷᱩᱞ ᱠᱚ᱾ ᱦᱮᱸ᱾ ᱡᱟᱦᱟᱸᱭ ᱠᱚᱠᱚ ᱵᱚᱸᱜᱟ ᱛᱟᱞᱟᱣ ᱟᱠᱟᱱ ᱛᱟᱵᱚᱱ ᱫᱚ᱾ ᱦᱮᱸ᱾ ᱛᱟᱨᱯᱚᱨᱮ ᱠᱤᱥᱟᱹᱬ ᱵᱚᱸᱜᱟ᱾ ᱦᱮᱸ᱾ ᱢᱟᱹᱡᱷᱤ ᱵᱚᱸᱜᱟ᱾ ᱦᱮᱸ᱾ ᱥᱮᱸᱫᱽᱨᱟ ᱵᱚᱸᱜᱟ᱾ ᱦᱮᱸ᱾ ᱛᱟᱨᱯᱚᱨᱮ ᱦᱩᱨᱩᱫ ᱠᱩᱴᱟᱹᱢ ᱵᱚᱸᱜᱟ᱾ ᱦᱮᱸ᱾ ᱛᱟᱨᱯᱚᱨᱮ ᱛᱤᱠᱤᱱ ᱥᱤᱧ, ᱪᱤᱞᱤ ᱦᱟᱸᱜ, ᱦᱟᱯᱮ ᱦᱟᱸᱜ, ᱪᱮᱫ ᱞᱮᱠᱟ ᱠᱚ ᱢᱮᱱ ᱦᱚᱪᱚᱭᱮᱫᱟ, ᱚᱱᱟ ᱫᱚᱧ ᱦᱤᱲᱤᱧ ᱮᱫᱟ ᱦᱟᱸᱜ᱾ ᱡᱟᱠ ᱜᱮ, ᱚᱱᱟ ᱫᱚ ᱩᱱᱟᱹᱜ ᱵᱟᱹᱧ ᱯᱩᱥᱴᱟᱹᱣ ᱫᱟᱲᱮᱭᱟᱜ ᱠᱟᱱᱟ᱾ ᱟᱪᱪᱷᱟ, ᱟᱨ ᱢᱤᱫᱴᱮᱱ ᱤᱧ ᱞᱟᱹᱭᱮᱫᱟ, ᱡᱚᱢᱥᱤᱢ ᱵᱚᱸᱜᱟ᱾ ᱦᱮᱸ᱾ ᱟᱨ ᱦᱟᱯᱮ, ᱟᱨ 12ᱴᱤ ᱵᱚᱸᱜᱟ ᱨᱮᱱᱟᱜ ᱤᱧ ᱦᱚᱸ ᱠᱟᱹᱴᱤᱡ ᱤᱧ ᱫᱤᱥᱟᱹ ᱟᱢ ᱠᱟᱱᱟ ᱛᱟᱦᱚᱞᱮ᱾ ᱦᱮᱸ, ᱦᱮᱸ᱾ ᱵᱟᱹᱭᱥᱟᱹᱠᱷ ᱵᱚᱸᱜᱟ᱾ ᱟᱪᱪᱷᱟ᱾ ᱡᱷᱮᱸᱴ ᱵᱚᱸᱜᱟ᱾ ᱦᱳᱭ᱾ ᱟᱥᱟᱲ ᱵᱚᱸᱜᱟ᱾ ᱦᱮᱸ, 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 ᱦᱮᱸ᱾ ᱥᱟᱱ ᱵᱚᱸᱜᱟ᱾ ᱦᱮᱸ᱾ ᱵᱷᱟᱫᱚᱨ ᱵᱚᱸᱜᱟ᱾ ᱦᱮᱸ᱾ ᱫᱟᱸᱥᱟᱭ ᱵᱚᱸᱜᱟ᱾ ᱦᱮᱸ᱾ ᱥᱚᱦᱨᱟᱭ ᱵᱚᱸᱜᱟ᱾ ᱦᱮᱸ᱾ ᱟᱸᱜᱷᱟᱲ ᱵᱚᱸᱜᱟ᱾ ᱦᱮᱸ᱾ ᱯᱩᱥ ᱵᱚᱸᱜᱟ᱾ ᱦᱳᱭ᱾ ᱢᱟᱜᱽ ᱵᱚᱸᱜᱟ᱾ ᱦᱮᱸ᱾ ᱯᱷᱟᱹᱜᱩᱱ ᱵᱚᱸᱜᱟ᱾ ᱦᱳᱭ᱾ ᱪᱟᱹᱛ ᱵᱚᱸᱜᱟ᱾ ᱦᱮᱸ᱾ ᱱᱩᱠᱩ ᱟᱨᱚ 12ᱴᱤ ᱵᱚᱸᱜᱟ᱾ 12ᱴᱤ ᱵᱚᱸᱜᱟ, ᱦᱮᱸ᱾ ᱚᱱᱠᱟ ᱜᱮ ᱪᱟᱸᱫᱚ ᱟᱨ 12ᱴᱤ ᱢᱮᱱᱟᱜ ᱠᱚᱣᱟ, ᱚᱱᱮ ᱵᱟᱹᱭᱥᱟᱹᱠᱷ ᱪᱟᱸᱫᱚ, ᱡᱷᱮᱸᱴ ᱪᱟᱸᱫᱚ, ᱦᱳᱭ, ᱟᱥᱟᱲ ᱪᱟᱸᱫᱚ, ᱥᱟᱱ ᱪᱟᱸᱫᱚ, ᱵᱷᱟᱫᱚᱨ ᱪᱟᱸᱫᱚ, ᱟᱸᱜᱷᱟᱲ ᱪᱟᱸᱫᱚ, ᱯᱩᱥ ᱪᱟᱸᱫᱚ, ᱦᱮᱸ, ᱥᱚᱦᱨᱟᱭ ᱪᱟᱸᱫᱚ, ᱛᱟᱨᱯᱚᱨᱮ, ᱦᱳᱭ, ᱦᱳᱭ᱾ ᱟᱸᱜᱷᱟᱲ ᱪᱟᱸᱫᱚ, ᱯᱩᱥ ᱪᱟᱸᱫᱚ, ᱢᱟᱜᱽ ᱪᱟᱸᱫᱚ, ᱯᱷᱟᱹᱜᱩᱱ ᱪᱟᱸᱫᱚ, ᱪᱟᱹᱛ ᱪᱟᱸᱫᱚ᱾ ᱦᱳᱭ, ᱦᱳᱭ᱾ ᱪᱟᱸᱫᱚ ᱦᱚᱸ ᱚᱱᱠᱟ 12ᱴᱤ ᱪᱟᱸᱫᱚ᱾ ᱦᱳᱭ᱾ ᱟᱫᱚ ᱢᱟ ᱱᱤᱛᱚᱜ ᱞᱟᱹᱭ ᱛᱟᱞᱟᱝ ᱢᱮ᱾ ᱦᱳᱭ, ᱟᱫᱚ ᱠᱟᱛᱷᱟ ᱫᱚ ᱱᱚᱜᱼᱚᱭ ᱡᱮ ᱟᱵᱚ ᱥᱚᱢᱟᱡᱽ ᱵᱷᱤᱛᱨᱤ ᱨᱮᱜᱮ ᱢᱮᱱᱟᱜ ᱠᱚᱫᱚ ᱰᱟᱹᱱ᱾ ᱦᱮᱸ᱾ ᱟᱨ ᱵᱚᱱ ᱢᱮᱱᱫᱟ ᱡᱮ ᱵᱟᱹᱱᱩᱜ ᱠᱚᱣᱟ, ᱵᱟᱹᱱᱩᱜ ᱠᱚᱣᱟ᱾ ᱠᱟᱛᱷᱟ ᱫᱚ ᱦᱩᱭᱩᱜ ᱠᱟᱱᱟ, ᱟᱥᱚᱞ ᱠᱟᱛᱷᱟ ᱫᱚ ᱦᱩᱭᱩᱜ ᱠᱟᱱᱟ ᱪᱮᱫ ᱞᱮᱠᱟ, ᱢᱟᱱᱮ ᱥᱚᱫᱚᱨᱚᱜ ᱵᱚᱱ ᱵᱚᱛᱚᱨᱚᱜ ᱠᱟᱱᱟ᱾ ᱟᱪᱪᱷᱟ, ᱟᱪᱪᱷᱟ᱾ ᱢᱮᱱᱟ ᱱᱚᱣᱟ ᱠᱟᱛᱷᱟ ᱫᱚ, ᱢᱟᱱᱮ ᱠᱟᱛᱷᱟ ᱫᱚ ᱦᱩᱭᱩᱜ ᱠᱟᱱᱟ ᱪᱮᱫ ᱞᱮᱠᱟ, ᱡᱮ ᱚᱱᱫᱷᱚ ᱵᱤᱥᱥᱟᱥᱮᱢ ᱯᱨᱚᱪᱟᱨ ᱮᱫᱟ᱾ ᱦᱮᱸ, ᱦᱮᱸ᱾ ᱱᱚᱣᱟ ᱦᱚᱛᱮᱡ ᱛᱮ ᱵᱟᱠᱚ ᱥᱚᱫᱚᱨᱚᱜᱼᱟ᱾ ᱠᱟᱛᱷᱟ ᱫᱚ ᱦᱩᱭᱩᱜ ᱠᱟᱱᱟ ᱜᱚᱝᱠᱮ, ᱟᱫᱚ ᱤᱧ ᱫᱚᱧ ᱱᱚᱝᱠᱟᱧ ᱢᱮᱱᱫᱟ ᱡᱮ ᱤᱧᱟᱹᱜ ᱠᱟᱛᱷᱟ ᱫᱚ ᱵᱟᱝ ᱠᱟᱱᱟ, ᱤᱧᱟᱹᱜ ᱳᱯᱮᱱ ᱫᱚ ᱵᱟᱝ ᱠᱟᱱᱟ᱾ ᱦᱮᱸ᱾ ᱡᱟᱦᱟᱸ ᱤᱧᱟᱹᱜ ᱳᱯᱮᱱᱤᱭᱚᱱ, ᱚᱱᱟ ᱫᱚ ᱵᱟᱝ ᱠᱟᱱ ᱛᱤᱧᱟᱹ᱾ ᱠᱟᱛᱷᱟ ᱫᱚ ᱦᱩᱭᱩᱜ ᱠᱟᱱᱟ ᱟᱵᱚᱣᱟᱜ ᱟᱹᱨᱤᱪᱟᱹᱞᱤ ᱦᱮᱱᱟᱜ ᱛᱮᱜᱮ ᱱᱚᱣᱟ ᱡᱤᱱᱤᱥᱤᱧ ᱧᱟᱢ ᱮᱫᱟ᱾ ᱦᱮᱸ᱾ ᱟᱨ ᱱᱚᱜᱼᱚ ᱱᱚᱣᱟ ᱡᱟᱦᱟᱸᱧ ᱵᱟᱠᱷᱮᱲ ᱮᱫᱟ, ᱱᱚᱣᱟ ᱫᱚ ᱵᱳᱭ ᱨᱤᱧ ᱧᱟᱢ ᱟᱠᱟᱫ ᱛᱮᱜᱮᱧ ᱢᱮᱱ ᱮᱫᱟ᱾ ᱦᱮᱸ᱾ ᱡᱟᱦᱟᱸᱭ ᱡᱩᱫᱤ ᱠᱚ ᱢᱮᱱᱟ ᱩᱫᱩᱜ ᱢᱮ, ᱦᱮᱸ᱾ ᱤᱧ ᱫᱚ ᱟᱹᱨᱤᱪᱟᱹᱞᱤ ᱨᱮᱦᱚᱸᱧ ᱩᱫᱩᱜᱟ, ᱟᱨ ᱵᱳᱭ ᱨᱮᱦᱚᱸᱧ ᱩᱫᱩᱜᱟ, ᱛᱟᱦᱞᱮ ᱤᱧ ᱫᱚ ᱚᱠᱟ ᱴᱷᱮᱱ ᱤᱧ ᱫᱳᱥᱳᱜᱼᱟ? ᱦᱮᱸ, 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 ᱦᱮᱸ᱾ ᱠᱟᱨᱚᱱ ᱤᱧ ᱫᱚ ᱢᱚᱱ ᱜᱚᱲᱟ ᱫᱚ ᱵᱟᱹᱧ ᱢᱮᱱᱫᱟ᱾ ᱦᱮᱸ᱾ ᱟᱨ ᱢᱤᱫᱴᱟᱝ ᱦᱩᱭᱩᱜ ᱠᱟᱱᱟ ᱱᱚᱝᱠᱟ ᱜᱚᱝᱠᱮ, ᱡᱟᱦᱟᱸᱭ ᱨᱚᱵᱤᱱ ᱵᱚᱭᱦᱟ ᱟᱵᱚᱨᱮᱱ, ᱩᱱᱤᱭ ᱢᱮᱱᱫᱟ ᱵᱚᱸᱜᱟ ᱫᱟᱲᱮ, ᱵᱚᱸᱜᱟ ᱫᱟᱲᱮ ᱵᱟᱹᱱᱩᱜᱼᱟ, ᱵᱟᱹᱱᱩᱜᱼᱟ, ᱵᱟᱹᱱᱩᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱱᱩᱭ ᱨᱚᱵᱤᱱ ᱵᱚᱭᱦᱟᱧ ᱢᱮᱛᱟᱭᱟ, ᱵᱤᱜᱽᱜᱟᱱ ᱥᱚᱢᱢᱚᱛᱚ ᱫᱚ ᱡᱩᱠᱛᱤᱵᱟᱫᱤ ᱫᱚ ᱥᱟᱱᱛᱟᱲ ᱢᱚᱛᱚ ᱜᱮ ᱢᱮᱱᱟᱜ ᱠᱚᱣᱟ ᱥᱮ ᱫᱤᱠᱩ ᱦᱚᱸ ᱦᱮᱱᱟᱜ ᱠᱚᱣᱟ? ᱚᱵᱚᱥᱥᱚ ᱫᱤᱠᱩ ᱦᱚᱸ ᱢᱮᱱᱟᱜ ᱠᱚᱣᱟ᱾ ᱟᱡ ᱥᱟᱱᱛᱟᱲ ᱢᱚᱛᱚ ᱫᱚ ᱵᱟᱝ ᱠᱟᱱᱟ ᱠᱚ᱾ ᱵᱟᱝ᱾ ᱛᱟᱦᱞᱮ ᱫᱤᱠᱩ ᱫᱚ ᱠᱚᱱᱴᱨᱳᱵᱷᱟᱨᱥᱤ ᱫᱚ ᱩᱠᱩᱨ ᱠᱚ ᱟᱹᱜᱩᱭᱮᱫᱟ? ᱟᱨ ᱩᱠᱩᱨ ᱚᱱᱠᱟ ᱚᱦᱚᱝᱠᱟᱨ ᱠᱚ ᱢᱮᱱᱫᱟ ᱡᱮ ᱟᱢᱟᱫᱮᱨ ᱵᱚᱸᱜᱟ ᱵᱩᱨᱩᱣᱟᱜ ᱫᱟᱲᱮ ᱢᱟᱱᱮ ᱠᱚ ᱧᱮᱞ ᱥᱟᱱᱟᱭᱮᱫ ᱞᱮᱭᱟ, ᱩᱫᱩᱜ ᱢᱟᱠᱚ᱾ ᱦᱮᱸ᱾ ᱠᱟᱛᱷᱟ ᱫᱚ ᱦᱩᱭᱩᱜ ᱠᱟᱱᱟ, ᱠᱚᱛᱚᱠ ᱜᱩᱞᱟ ᱟᱵᱚ ᱵᱷᱟᱨᱚᱛ ᱵᱚᱨᱥᱚ ᱨᱮ, ᱤᱧ ᱫᱚ ᱵᱷᱟᱨᱚᱛ ᱵᱚᱨᱥᱚ ᱨᱮᱱᱟᱜ ᱠᱟᱛᱷᱟ ᱜᱤᱧ ᱢᱮᱱ ᱦᱚᱪᱚᱭᱮᱫᱟ᱾ ᱦᱮᱸ᱾ ᱱᱤᱛ ᱛᱚᱠ ᱠᱚ ᱵᱤᱜᱽᱜᱟᱱ ᱠᱚ ᱯᱷᱮᱞ ᱟᱠᱟᱱᱟ᱾ ᱦᱮᱸ᱾ ᱛᱚ ᱱᱚᱜᱼᱚ ᱱᱟ ᱠᱚ ᱨᱤᱥᱟᱨᱪ ᱢᱟᱥᱮ᱾ ᱪᱮᱫ ᱨᱮᱠᱚ ᱯᱷᱮᱞ ᱟᱠᱟᱱᱟ? ᱠᱟᱛᱷᱟ ᱫᱚ ᱦᱩᱭᱩᱜ ᱠᱟᱱᱟ, ᱠᱚᱛᱚᱠ ᱜᱩᱞᱟ ᱢᱚᱱᱫᱤᱨ ᱨᱮᱱᱟᱜ ᱧᱩᱛᱩᱢᱤᱧ ᱞᱟᱹᱭᱟ᱾ ᱚᱸᱰᱮ ᱵᱤᱜᱽᱜᱟᱱ ᱠᱚ ᱯᱷᱮᱞ ᱟᱠᱟᱱᱟ᱾ ᱠᱟᱨᱚᱱ ᱟᱢ ᱦᱚᱸ ᱤᱭᱩᱴᱩᱵᱽ ᱢᱟᱫᱽᱫᱷᱚᱢ ᱨᱮ ᱥᱟᱨᱪ ᱠᱟᱛᱮ ᱟᱢ ᱫᱚ ᱯᱟᱸᱡᱟᱭ ᱢᱮ, ᱵᱤᱜᱽᱜᱟᱱ ᱠᱚ ᱯᱷᱮᱞ ᱟᱠᱟᱱᱟ᱾ ᱟᱪᱪᱷᱟ, ᱟᱪᱪᱷᱟ᱾ ᱠᱟᱛᱷᱟ ᱫᱚ ᱦᱩᱭᱩᱜ ᱠᱟᱱᱟ, ᱡᱚᱜᱚᱱᱱᱟᱛᱷ ᱯᱩᱨᱤ ᱢᱚᱱᱫᱤᱨ, ᱡᱟᱦᱟᱸ ᱡᱚᱜᱚᱱᱱᱟᱛᱷ ᱢᱚᱱᱫᱤᱨ ᱨᱮᱱᱟᱜ ᱦᱮᱸ᱾ 214 ᱯᱷᱤᱴ ᱩᱥᱩᱞ ᱦᱮᱱᱟᱜᱼᱟ᱾ ᱦᱮᱸ᱾ ᱱᱤᱛ ᱛᱚᱠ ᱠᱚ ᱚᱱᱟ ᱨᱮᱱᱟᱜ ᱩᱢᱩᱞ ᱟᱹᱣᱨᱤ ᱠᱚ ᱧᱮᱞ ᱧᱟᱢᱟ᱾ ᱚᱸᱰᱮ ᱵᱤᱜᱽᱜᱟᱱ ᱠᱚ ᱯᱷᱮᱞ ᱟᱠᱟᱱᱟ᱾ ᱚᱱᱟ ᱢᱚᱱᱫᱤᱨ ᱪᱚᱴ ᱨᱮ ᱢᱤᱫᱴᱟᱝ ᱥᱩᱫᱚᱨᱥᱚᱱ ᱪᱚᱠᱨᱚ ᱢᱮᱱᱟᱜᱼᱟ᱾ ᱡᱟᱦᱟᱸᱭ ᱜᱮ ᱡᱟᱦᱟᱸ ᱥᱮᱫ ᱜᱮ ᱠᱚᱭᱚᱜ, ᱟᱡ ᱥᱮᱫ ᱜᱮ ᱞᱩᱣᱟᱹᱫ ᱟᱠᱟᱱ ᱞᱮᱠᱟ ᱥᱮ ᱪᱮᱫ ᱞᱮᱠᱟ ᱢᱟᱱᱮ ᱧᱮᱞᱚᱜᱚᱜᱼᱟ᱾ ᱛᱟᱨᱯᱚᱨᱮ ᱦᱮᱱᱟᱜᱼᱟ, ᱚᱸᱰᱮ ᱪᱮᱛᱟᱱ ᱞᱟᱛᱟᱨ ᱥᱟᱛᱴᱤ ᱴᱩᱠᱩᱡ ᱨᱮ ᱪᱮᱛᱟᱱ ᱞᱟᱛᱟᱨ ᱚᱱᱟ ᱡᱟᱦᱟᱸ ᱤᱥᱤᱱᱟᱠᱚ ᱟᱨᱠᱤ, ᱵᱷᱳᱜᱽ᱾ ᱛᱚ ᱡᱚᱛᱚ ᱠᱷᱚᱡ ᱪᱮᱛᱟᱱ ᱨᱮᱱᱟᱜ ᱤᱥᱤᱱᱚᱜᱼᱟ᱾ ᱛᱟᱨᱯᱚᱨᱮ ᱞᱟᱛᱟᱨ, ᱛᱟᱨᱯᱚᱨᱮ ᱞᱟᱛᱟᱨ, ᱚᱱᱠᱟ ᱠᱟᱛᱮ ᱪᱚᱴ ᱠᱷᱚᱱᱟᱜ ᱟᱲᱟᱜ ᱤᱥᱤᱱ ᱤᱥᱤᱱ ᱛᱮ ᱞᱟᱛᱟᱨ ᱥᱮᱱᱟᱜ ᱤᱥᱤᱱᱚᱜᱼᱟ᱾ ᱟᱫᱚ ᱚᱱᱟ ᱡᱩᱫᱤ ᱢᱮᱱᱟ, ᱚᱱᱟ ᱫᱚ ᱵᱟᱥᱯᱚ ᱫᱟᱨᱟ ᱛᱮ ᱤᱥᱤᱱ ᱮᱱᱟ, ᱴᱷᱤᱠ ᱜᱤᱧ ᱵᱟᱛᱟᱣ ᱠᱮᱫᱟ᱾ ᱠᱤᱱᱛᱩ ᱱᱤᱛᱚᱜ ᱛᱚᱠ ᱠᱚ ᱟᱹᱣᱨᱤ ᱠᱚ ᱵᱩᱡᱽ ᱫᱟᱲᱮᱭᱟᱜᱼᱟ, ᱡᱟᱦᱟᱸ ᱛᱤᱱᱟᱹᱜ ᱜᱮ ᱦᱚᱲ ᱢᱮᱱᱟᱜ ᱠᱚ, ᱚᱸᱰᱮ ᱡᱚᱡᱚᱢ ᱠᱚ, ᱡᱚᱛᱚ ᱜᱮᱠᱚ ᱠᱩᱞᱟᱹᱣ ᱠᱟᱱᱟ ᱟᱨ ᱢᱤᱫ ᱦᱚᱲ ᱵᱟᱠᱷᱨᱟ ᱦᱚᱸ ᱵᱟᱝ ᱥᱟᱨᱮᱡ ᱟᱠᱟᱱᱟ᱾ ᱟᱪᱪᱷᱟ, ᱟᱪᱪᱷᱟ᱾ ᱛᱟᱦᱞᱮ ᱱᱚᱣᱟ ᱫᱚ ᱪᱤᱠᱟᱛᱮ ᱦᱩᱭᱩᱜ ᱠᱟᱱᱟ? ᱚᱱᱟ ᱠᱚ ᱨᱤᱥᱟᱨᱪ ᱢᱟᱥᱮ, ᱤᱧ ᱫᱚ ᱵᱟᱹᱧ ᱵᱟᱲᱟᱭᱟ᱾ ᱦᱮᱸ᱾ ᱛᱟᱨᱯᱚᱨᱮ ᱦᱮᱱᱟᱜᱼᱟ ᱢᱤᱫᱴᱟᱝ ᱜᱩᱡᱽᱨᱟᱴ ᱨᱮ, ᱦᱮᱸ᱾ ᱢᱤᱫᱴᱟᱝ ᱢᱚᱱᱫᱤᱨ᱾ ᱦᱮᱸ᱾ ᱚᱸᱰᱮ ᱰᱩᱵᱩᱡᱚᱜᱼᱟ, ᱛᱟᱨᱯᱚᱨ ᱨᱟᱠᱟᱵᱼᱟ, ᱢᱮᱱᱠᱷᱟᱱ ᱪᱮᱫ ᱦᱚᱸ ᱵᱟᱝ ᱠᱷᱚᱛᱤᱜᱼᱟ᱾ ᱤᱧ ᱫᱚ ᱢᱟᱱᱮ ᱫᱚᱢᱮ ᱰᱤᱴᱮᱞᱥ ᱠᱟᱛᱮ ᱫᱚ ᱵᱟᱹᱧ ᱞᱟᱹᱭᱫᱟ, ᱢᱟᱱᱮ ᱮᱠᱴᱩᱠᱩ ᱤᱝᱜᱤᱛ ᱞᱮᱠᱟᱧ ᱞᱟᱹᱭᱫᱟ ᱟᱨᱠᱤ᱾ ᱦᱮᱸ, ᱟᱫᱚ ᱚᱱᱟ ᱫᱚ ᱥᱟᱨᱪ ᱢᱟᱠᱚ, ᱢᱳᱵᱟᱭᱤᱞ ᱨᱮ ᱥᱟᱨᱪ ᱠᱟᱛᱮ ᱦᱚᱸᱠᱚ ᱧᱟᱢ ᱫᱟᱲᱮᱭᱟᱜᱼᱟ ᱦᱟᱸᱜ᱾ ᱟᱪᱪᱷᱟ, ᱟᱪᱪᱷᱟ᱾ ᱛᱟᱨᱯᱚᱨᱮ ᱡᱳᱫᱷᱯᱩᱨ ᱨᱮ ᱢᱤᱫᱴᱟᱝ ᱵᱩᱞᱮᱴ ᱵᱟᱵᱟ ᱵᱷᱚᱴᱵᱷᱚᱴᱤ ᱦᱮᱱᱟᱜᱼᱟ᱾ ᱦᱮᱸ᱾ ᱚᱱᱟ ᱠᱚ ᱯᱩᱡᱟᱹᱣᱟ, ᱚᱱᱟ ᱨᱮᱱᱟᱜ ᱢᱚᱱᱫᱤᱨ ᱦᱮᱱᱟᱜᱼᱟ᱾ ᱦᱮᱸ᱾ ᱚᱱᱟ ᱯᱩᱞᱤᱥ ᱠᱚ ᱛᱚᱞ ᱠᱟᱛᱮ ᱠᱚ ᱫᱚᱦᱚ ᱟᱠᱟᱫᱟ᱾ ᱚᱱᱟ ᱟᱡ ᱛᱮᱜᱮ ᱚᱱᱟ ᱜᱟᱹᱰᱤ ᱪᱟᱞᱟᱜᱼᱟ᱾ ᱦᱮᱸ᱾ ᱛᱚ ᱚᱸᱰᱮ ᱚᱱᱟ ᱵᱷᱚᱜᱚᱵᱟᱱ ᱢᱮᱱᱛᱮ ᱠᱚ ᱯᱩᱡᱟᱹ ᱯᱟᱥᱟᱣᱟᱜᱼᱟ᱾ ᱦᱮᱸ᱾ ᱱᱚᱣᱟ ᱦᱚᱸ ᱥᱟᱨᱪ ᱠᱟᱛᱮ ᱠᱚ ᱞᱟᱹᱭ ᱢᱟ᱾ ᱦᱮᱸ᱾ ᱡᱮ ᱪᱮᱫᱟᱜ ᱟᱡ ᱛᱮᱜᱮ ᱪᱟᱞᱟᱜᱼᱟ ᱢᱮᱱᱛᱮ, ᱠᱟᱨᱚᱱ ᱚᱱᱟ ᱨᱮᱱᱟᱜ ᱨᱚᱦᱚᱥᱭᱚ ᱚᱱᱠᱟ ᱟᱠᱟᱱᱟ᱾ ᱦᱮᱸ᱾ ᱡᱳᱫᱷᱯᱩᱨ ᱨᱮ᱾ ᱦᱮᱸ᱾ ᱛᱟᱨᱯᱚᱨᱮ ᱢᱚᱫᱽᱫᱷᱚ ᱯᱨᱚᱫᱮᱥ ᱨᱮ ᱢᱤᱫᱴᱟᱝ ᱦᱮᱱᱟᱜᱼᱟ, ᱡᱩᱣᱟᱞᱟᱢᱩᱠᱷᱤ ᱢᱚᱱᱫᱤᱨ᱾ ᱦᱮᱸ᱾ ᱚᱛ ᱠᱷᱚᱡ ᱟᱡ ᱛᱮᱜᱮ ᱡᱩᱞᱩᱜᱼᱟ, ᱚᱱᱟ ᱱᱤᱛ ᱛᱮᱠᱚ ᱤᱬᱤᱡ ᱨᱮᱱᱟᱜ ᱵᱟᱹᱱᱩᱜᱼᱟ, ᱚᱱᱟ ᱠᱚ ᱯᱩᱡᱟᱹᱣᱟᱜᱼᱟ᱾ ᱢᱮᱱᱠᱷᱟᱱ ᱫᱚᱢᱮ ᱫᱚ ᱵᱟᱝ ᱡᱩᱞᱩᱜᱼᱟ, ᱡᱟᱦᱟᱸ ᱛᱤᱱᱟᱹᱜ ᱫᱚᱨᱠᱟᱨ ᱤᱱᱟᱹᱜ ᱜᱮ᱾ ᱛᱟᱨᱯᱚᱨ ᱜᱳᱦᱟᱴᱤ ᱨᱮ ᱦᱮᱱᱟᱜᱼᱟ ᱠᱟᱢᱟᱠᱠᱷᱟ ᱢᱚᱱᱫᱤᱨ᱾ ᱦᱮᱸ᱾ ᱜᱚᱨᱵᱷᱚ ᱜᱨᱤᱦᱚ ᱠᱷᱚᱡ ᱚᱱᱟ 3 ᱫᱤᱱ ᱫᱷᱚᱨᱮ ᱡᱟᱦᱟᱸ ᱡᱷᱚᱨᱱᱟ ᱫᱟᱜ ᱟᱹᱛᱩᱜᱼᱟ, ᱢᱟᱭᱟᱝ ᱞᱮᱠᱟ ᱟᱹᱛᱩᱜᱼᱟ, ᱱᱚᱣᱟ ᱨᱮᱱᱟᱜ ᱢᱟᱱᱮ ᱫᱚ ᱪᱮᱫ ᱠᱟᱱᱟ ᱤᱧ ᱦᱚᱸ ᱚᱱᱟ ᱠᱚᱫᱚ ᱵᱟᱹᱧ ᱵᱟᱲᱟᱭᱟ᱾ ᱚᱱᱟ ᱠᱚᱠᱚ ᱞᱟᱹᱭ ᱢᱟ, ᱚᱱᱟ ᱥᱟᱨᱪ ᱠᱟᱛᱮ ᱠᱚ ᱞᱟᱹᱭ ᱢᱟ᱾ ᱟᱫᱚ ᱚᱱᱟ ᱫᱚ ᱢᱟᱱᱮ ᱚᱠᱚᱭ ᱠᱚ ᱞᱟᱹᱭ ᱞᱮᱠᱷᱟᱱ ᱫᱚ ᱵᱷᱟᱹᱜᱤ? ᱩᱱᱠᱩ ᱵᱤᱜᱽᱜᱟᱱ ᱠᱚᱣᱟᱜ ᱠᱟᱛᱷᱟ ᱞᱤᱧ ᱢᱮᱱ ᱦᱚᱪᱚᱭᱮᱫᱟ, ᱱᱩᱠᱩ ᱵᱤᱜᱽᱜᱟᱱ ᱚᱸᱰᱮ ᱠᱚ ᱥᱟᱨᱪ ᱢᱟ᱾ ᱦᱮᱸ᱾ ᱠᱟᱨᱚᱱ ᱵᱤᱜᱽᱜᱟᱱ ᱠᱚ ᱢᱮᱱ ᱫᱟ ᱛᱚ ᱡᱮ ᱵᱟᱹᱱᱩᱜᱼᱟ, ᱵᱟᱹᱱᱩᱜᱼᱟ᱾ ᱦᱮᱸ᱾ ᱛᱟᱦᱞᱮ ᱱᱚᱣᱟ ᱫᱚ ᱪᱮᱫᱟᱜ? ᱮᱠᱷᱚᱱ ᱵᱮᱯᱟᱨ ᱛᱟᱦᱮᱸ ᱠᱟᱱᱟ, ᱟᱵᱚᱨᱮᱱ ᱵᱤᱜᱽᱜᱟᱱᱤ ᱜᱮᱛᱚᱭ ᱞᱟᱹᱭ ᱮᱫᱟ ᱦᱟᱸᱜ, ᱨᱚᱵᱤᱱ ᱵᱟᱹᱵᱩ ᱜᱮ᱾ ᱦᱮᱸ, ᱟᱫᱚ ᱩᱱᱤ ᱦᱚᱸ ᱛᱚ ᱟᱡ ᱨᱮᱱ ᱛᱚ ᱯᱟᱹᱴᱤ ᱦᱮᱱᱟᱜ ᱠᱚᱣᱟ ᱥᱮ᱾ ᱦᱮᱸ? ᱯᱚᱭᱥᱟ 100 ᱴᱟᱠᱟ ᱡᱟᱢᱟ ᱯᱚᱨᱚᱵᱽ ᱧᱮᱞ ᱪᱟᱞᱟᱜ ᱠᱟᱱᱟ᱾ ᱦᱮᱸ᱾ ᱟᱨ ᱪᱟᱣᱞᱮ ᱵᱚᱥᱛᱟ 5 ᱠᱤᱞᱳ ᱥᱮ ᱪᱮᱫ? ᱦᱟᱸᱰᱮ ᱠᱷᱚᱱ ᱟᱹᱜᱩ ᱦᱚᱴᱚ ᱠᱟᱜᱼᱟ ᱠᱤᱱ ᱱᱚᱛᱮ᱾ ᱟᱹᱜᱩ ᱦᱚᱴᱚ ᱠᱟᱜ ᱠᱷᱟᱡ ᱫᱚ ᱵᱟᱱᱟ ᱦᱚᱲ ᱠᱤᱱ ᱪᱟᱞᱟᱜᱼᱟ ᱥᱮ? ᱦᱳᱭ᱾ ᱢᱮᱱᱫᱟᱹᱧ ᱟᱡ ᱨᱮᱱ ᱦᱚᱸᱛᱚ ᱯᱟᱹᱴᱤ ᱦᱮᱱᱟᱜ ᱠᱚᱣᱟ ᱥᱮ? ᱦᱮᱸ, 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 ᱦᱮᱸ᱾ ᱦᱮᱸ? ᱟᱨ ᱠᱟᱛᱷᱟ ᱫᱚ ᱤᱧ ᱡᱩᱫᱤ ᱮᱲᱮ ᱡᱩᱫᱤᱧ ᱢᱮᱱᱟ, ᱱᱚᱝᱠᱟ ᱦᱩᱭᱩᱜ ᱠᱟᱱᱟ ᱜᱚᱝᱠᱮ, ᱦᱮᱸ, ᱦᱮᱸ᱾ ᱤᱭᱩᱴᱩᱵᱽ ᱨᱮ, ᱜᱩᱜᱩᱞ ᱨᱮᱭ ᱥᱟᱨᱪ ᱢᱟ᱾ ᱦᱮᱸ, ᱦᱮᱸ᱾ ᱜᱩᱜᱩᱞ ᱨᱮᱭ ᱥᱟᱨᱪ ᱢᱟ ᱡᱮ ᱵᱷᱟᱨᱚᱛ ᱠᱟ ᱨᱚᱦᱚᱥᱭᱚᱢᱚᱭ ᱢᱚᱱᱫᱤᱨ᱾ ᱦᱮᱸ᱾ ᱧᱮᱞᱟᱢ, ᱚᱱᱟ ᱠᱚ ᱦᱤᱡᱩᱜᱼᱟ ᱦᱟᱸᱜ᱾ ᱛᱟᱨ ᱢᱟᱱᱮ ᱛᱟᱦᱞᱮ ᱵᱤᱜᱽᱜᱟᱱ ᱢᱮᱱᱛᱮ ᱫᱚ ᱮᱠᱷᱚᱱ ᱟᱵᱚᱨᱮᱱ ᱨᱚᱵᱤᱱ ᱵᱟᱹᱵᱩ ᱜᱮᱛᱚ ᱵᱤᱜᱽᱜᱟᱱ ᱯᱨᱚᱡᱩᱠᱛᱤ ᱛᱩᱞᱩᱡ ᱥᱮᱞᱮᱫ ᱢᱮᱱᱟᱭᱟ, ᱛᱟᱦᱞᱮ ᱩᱱᱤ ᱜᱮ ᱱᱚᱣᱟ ᱠᱚ ᱠᱷᱚᱵᱚᱨ ᱫᱚ ᱮᱢᱟᱭ ᱦᱩᱭᱩᱜᱼᱟ᱾ ᱮᱢᱟᱭ ᱦᱩᱭᱩᱜᱼᱟ, ᱦᱮᱸ᱾ ᱟᱫᱚ ᱚᱱᱮ ᱚᱱᱟ ᱠᱚ, ᱵᱟᱠᱷᱟᱡ ᱟᱢ ᱦᱚᱸ ᱵᱟᱠᱷᱟᱡ ᱥᱟᱨᱪ ᱢᱟ ᱦᱟᱸᱜ, ᱞᱟᱹᱴᱩ ᱯᱷᱳᱱ ᱠᱟᱱ ᱛᱟᱢᱟ ᱥᱮ? ᱦᱮᱸ, ᱟᱢ ᱦᱚᱸ ᱜᱩᱜᱩᱞ ᱨᱮ ᱪᱟᱞᱟᱜ ᱢᱮ᱾ ᱦᱮᱸ᱾ ᱟᱢ ᱫᱚ ᱵᱷᱟᱨᱚᱛ ᱵᱚᱨᱥᱮᱨ ᱨᱚᱦᱚᱥᱭᱚ ᱢᱚᱱᱫᱤᱨ ᱦᱟᱸᱜ ᱟᱢ ᱫᱚ ᱢᱮᱱ ᱢᱮ, ᱟᱡ ᱛᱮᱜᱮ ᱚᱱᱟ ᱠᱚ ᱦᱤᱡᱩᱜᱼᱟ᱾ ᱚᱱᱟ ᱦᱚᱛᱮᱡ ᱛᱮᱧ ᱢᱮᱱᱫᱟ, ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱤᱧ ᱦᱚᱸ ᱥᱟᱨᱪ ᱠᱟᱛᱮ ᱤᱧ ᱯᱟᱸᱡᱟᱭᱮᱫᱟ᱾ ᱦᱮᱸ᱾ ᱱᱤᱛ ᱛᱚᱠ ᱠᱚ ᱱᱚᱣᱟ ᱨᱮᱱᱟᱜ ᱢᱮᱱ ᱦᱚᱪᱚᱭ ᱫᱟᱠᱚ ᱡᱮ ᱵᱤᱜᱽᱜᱟᱱ ᱠᱚ ᱯᱷᱮᱞ ᱟᱠᱟᱱᱟ, ᱱᱤᱛ ᱛᱚᱠ ᱟᱹᱣᱨᱤ ᱠᱚ ᱧᱟᱢᱟ᱾ ᱦᱮᱸ᱾ ᱱᱚᱣᱟ ᱮᱵᱚᱝ ᱥᱟᱨᱪ ᱨᱮ ᱡᱟᱦᱟᱸ ᱤᱧ ᱦᱤᱡᱩᱜ ᱠᱟᱱᱟ ᱠᱟᱛᱷᱟ, ᱦᱮᱸ᱾ ᱢᱮᱱ ᱫᱟᱠᱚ ᱜᱤᱱᱤᱥ ᱵᱩᱠ ᱨᱮ ᱱᱚᱣᱟ ᱚᱞ ᱨᱟᱠᱟᱵ ᱟᱠᱚ᱾ ᱦᱮᱸ᱾ ᱦᱮᱸ᱾ ᱢᱟᱱᱮ ᱱᱤᱛ ᱛᱚᱠ ᱵᱤᱜᱽᱜᱟᱱ ᱟᱹᱣᱨᱤ ᱠᱚ ᱯᱟᱸᱡᱟ ᱧᱟᱢᱟ ᱪᱮᱫᱟᱜ ᱱᱚᱝᱠᱟ ᱦᱩᱭᱩᱜ ᱠᱟᱱᱟ᱾ ᱦᱮᱸ᱾ ᱟᱫᱚ ᱚᱱᱟᱛᱮ ᱟᱪᱪᱷᱟ, ᱟᱪᱪᱷᱟ, ᱟᱨᱚ ᱠᱤᱪᱷᱩ ᱠᱤᱪᱷᱩ ᱦᱚᱲ ᱢᱮᱱᱟᱜ ᱠᱚᱣᱟ, ᱢᱮᱱ ᱫᱟᱠᱚ ᱟᱯᱮ ᱦᱟᱸᱜ, ᱱᱚᱜᱼᱚ ᱱᱟ ᱡᱤᱣᱤ ᱫᱚ ᱵᱷᱚᱨᱚᱢ ᱠᱟᱱᱟ᱾ ᱢᱟᱱᱮ ᱡᱤᱣᱤ ᱨᱮᱱᱟᱜ ᱢᱮᱱᱫᱟᱭ ᱵᱟᱹᱱᱩᱜᱼᱟ, ᱡᱤᱣᱤ ᱵᱟᱹᱱᱩᱜᱼᱟ ᱢᱮᱱ ᱫᱟᱠᱚ᱾ ᱟᱫᱚ ᱢᱮᱱᱫᱟ ᱟᱵᱚᱣᱟᱜ ᱦᱚᱲᱢᱚ ᱨᱮ ᱡᱟᱦᱟᱸ ᱡᱤᱣᱤ ᱢᱮᱱᱟᱜᱼᱟ, ᱢᱮᱱᱫᱟ ᱱᱚᱣᱟ ᱫᱚ ᱵᱷᱨᱚᱢ ᱠᱟᱱᱟ, ᱱᱚᱝᱠᱟ ᱠᱤᱪᱷᱩ ᱦᱚᱲ ᱠᱚ ᱞᱟᱹᱭᱮᱜᱼᱟ᱾ ᱪᱮᱫ ᱮᱢ ᱢᱮᱱᱟ? ᱟᱫᱚ ᱠᱟᱛᱷᱟ ᱫᱚ ᱪᱮᱫ ᱞᱮᱠᱟᱧ ᱢᱮᱱᱟ ᱜᱚᱝᱠᱮ, ᱡᱟᱦᱟᱸᱭ ᱵᱟᱭ ᱯᱟᱹᱛᱭᱟᱹᱜ, ᱩᱱᱤ ᱫᱚ ᱟᱢ ᱫᱚ ᱦᱟᱡᱟᱨ ᱩᱫᱩᱜ ᱠᱟᱛᱮ ᱦᱚᱸ ᱵᱟᱢ ᱯᱟᱹᱛᱭᱟᱹᱣ ᱦᱚᱪᱚ ᱫᱟᱲᱮᱭᱟᱭᱟ᱾ ᱦᱮᱸ, ᱢᱤᱫᱴᱟᱝ ᱠᱟᱛᱷᱟ ᱠᱚ ᱢᱮᱱᱟ, "ᱡᱩᱠᱛᱤᱭᱟ ᱢᱤᱞᱟᱭ ᱵᱚᱥᱛᱩ ᱛᱚᱨᱠᱮ ᱵᱚᱦᱩᱫᱩᱨ᱾" ᱦᱮᱸ᱾ ᱦᱮᱸ, ᱱᱚᱜᱼᱚᱭ ᱢᱤᱫᱴᱟᱝ ᱟᱨᱚ ᱠᱟᱛᱷᱟ ᱫᱚ ᱱᱚᱝᱠᱟ ᱦᱩᱭᱩᱜ ᱠᱟᱱᱟ, ᱟᱢ ᱢᱤᱫᱴᱟᱝ ᱢᱚᱦᱟᱵᱷᱟᱨᱚᱛ ᱨᱮ ᱢᱤᱫᱴᱟᱝ ᱤᱭᱟᱹ ᱦᱮᱱᱟᱭᱟ, ᱮᱠᱞᱚᱵᱽᱵᱚ ᱢᱤᱫᱴᱟᱝ ᱦᱮᱱᱟᱭᱟ, ᱢᱚᱦᱟᱵᱷᱟᱨᱚᱛ ᱨᱮ ᱢᱤᱫᱴᱟᱝ ᱧᱟᱢᱚᱜᱼᱟᱭ, ᱮᱠᱞᱚᱵᱽᱵᱚ᱾ ᱦᱮᱸ᱾ ᱛᱚ ᱩᱱᱤ ᱡᱚᱠᱷᱚᱱ ᱤᱭᱟᱹ ᱴᱷᱮᱡ, ᱯᱚᱧᱪᱚ ᱯᱟᱱᱰᱚᱵ ᱡᱟᱦᱟᱸ ᱴᱷᱮᱡ ᱠᱚ ᱥᱤᱠᱠᱷᱟᱭᱮᱫ ᱛᱟᱦᱮᱸᱫ, ᱜᱩᱨᱩ ᱥᱤᱥᱥᱚ ᱫᱨᱳᱱᱟᱪᱟᱨᱡᱚ ᱡᱟᱦᱟᱸ ᱴᱷᱮᱡ ᱠᱚ ᱪᱮᱫ ᱮᱫ ᱛᱟᱦᱮᱸᱫ, ᱚᱸᱰᱮ ᱮᱠᱞᱚᱵᱽᱵᱚ ᱵᱟᱝ ᱠᱚ ᱢᱮᱥᱟ ᱞᱮᱫᱮᱭᱟ᱾ ᱜᱩᱨᱩ ᱫᱨᱳᱱᱟᱪᱟᱨᱡᱚᱭ ᱢᱮᱱᱫᱟ, "ᱟᱢ ᱫᱚ ᱪᱷᱳᱴᱳ ᱡᱟᱹᱛ, ᱟᱢ ᱫᱚ ᱵᱟᱹᱧ ᱪᱮᱫ ᱟᱢᱟ᱾" ᱛᱟᱦᱞᱮ ᱩᱱᱤ ᱫᱚ ᱪᱮᱫ ᱨᱮᱱᱟᱜ ᱟᱜᱽᱨᱚᱦᱚ ᱟᱠᱟᱫᱟ? ᱛᱟᱦᱞᱮ ᱩᱱᱤ ᱫᱚ ᱩᱱᱤ ᱫᱨᱳᱱᱟᱪᱟᱨᱡᱚᱣᱟᱜ ᱢᱩᱨᱛᱤ ᱵᱮᱱᱟᱣ ᱠᱟᱛᱮ ᱜᱮ ᱚᱸᱰᱮ ᱜᱮ ᱪᱮᱫ ᱞᱮᱫᱟ᱾ ᱚᱛᱷᱚᱪᱚ ᱮᱢᱚᱱᱮ ᱪᱮᱫ ᱠᱮᱫᱟ, ᱱᱩᱠᱩ ᱚᱨᱡᱩᱱ ᱮᱢᱟᱱ ᱠᱚ ᱦᱟᱨᱟᱣ ᱞᱮᱱᱟ᱾ ᱚᱱᱮ ᱡᱮ ᱢᱤᱫᱴᱟᱝ ᱥᱮᱛᱟᱭ ᱛᱩᱧ ᱞᱮᱫᱮ, ᱩᱱᱤ ᱜᱩᱞ ᱜᱮ ᱵᱚᱱᱫᱚ ᱠᱟᱫ ᱛᱟᱭ, ᱚᱛᱷᱚᱪᱚ ᱵᱟᱭ ᱵᱟᱡᱟᱣ ᱞᱮᱱᱟ᱾ ᱦᱮᱸ, ᱦᱮᱸ᱾ ᱚᱱᱟ ᱚᱨᱡᱩᱱᱮ ᱢᱮᱱ ᱞᱮᱫᱟ ᱡᱮ ᱱᱚᱝᱠᱟᱱ ᱵᱤᱫᱽᱫᱟᱹ ᱫᱚ ᱟᱞᱮ ᱫᱚ ᱵᱟᱢ ᱪᱮᱫ ᱟᱠᱟᱫ ᱞᱮᱭᱟ, ᱡᱟᱜᱮ ᱤᱧ ᱫᱚ ᱥᱚᱨᱴ ᱥᱚᱨᱴ ᱛᱤᱧ ᱞᱟᱹᱭ ᱮᱫᱟ᱾ ᱛᱟᱦᱞᱮ ᱠᱟᱛᱷᱟ ᱫᱚ ᱦᱩᱭᱩᱜ ᱠᱟᱱᱟ, ᱩᱱᱤ ᱛᱚ ᱦᱟᱥᱟ ᱨᱮᱱ ᱢᱩᱨᱛᱤ ᱜᱮ ᱵᱮᱱᱟᱣ ᱞᱮᱫᱮᱭᱟ ᱥᱮ᱾ ᱚᱸᱰᱮ ᱠᱷᱚᱡ ᱜᱮ ᱪᱤᱠᱟ ᱠᱟᱛᱮ ᱪᱮᱫ ᱠᱮᱫᱟ? ᱦᱮᱸ, ᱟᱫᱚ ᱠᱟᱛᱷᱟ ᱫᱚ ᱦᱩᱭᱩᱜ ᱠᱟᱱᱟ, ᱡᱟᱦᱟᱸᱭ ᱛᱚᱯᱚᱥᱭᱟᱭ, ᱩᱱᱤ ᱴᱷᱮᱡ ᱜᱮ ᱚᱱᱟ ᱫᱟᱲᱮ ᱫᱚ ᱦᱤᱡᱩᱜᱼᱟ, ᱡᱟᱦᱟᱸᱭ ᱵᱟᱭ ᱛᱚᱯᱚᱥᱭᱟᱭᱟ, ᱩᱱᱤ ᱫᱚ ᱵᱟᱝ ᱦᱤᱡᱩᱜᱼᱟ᱾ ᱢᱤᱫᱴᱟᱝ ᱠᱟᱛᱷᱟ ᱜᱚᱝᱠᱮ, ᱱᱩᱭ ᱢᱮᱱᱫᱟ ᱵᱚᱸᱜᱟ ᱩᱠᱩᱨ ᱠᱚ᱾ ᱵᱚᱸᱜᱟ ᱫᱚ ᱮᱢᱱᱤ ᱛᱮᱢᱱᱤ ᱫᱚ ᱵᱟᱠᱚ ᱧᱟᱢᱚᱜᱼᱟ ᱥᱮ ᱵᱟᱠᱚ ᱧᱮᱞᱚᱜᱼᱟ᱾ ᱵᱚᱸᱜᱟ ᱧᱮᱞ ᱠᱚᱨᱛᱮ ᱜᱮᱞᱮ ᱟᱢ ᱚᱱᱟ ᱞᱟᱭᱤᱱ ᱛᱮ ᱪᱟᱞᱟᱜ ᱞᱟᱜᱟᱣ ᱢᱮᱭᱟ᱾ ᱱᱚᱣᱟ ᱫᱚ ᱤᱧᱟᱹᱜ ᱡᱩᱠᱛᱤ ᱨᱮᱱᱟᱜ ᱠᱟᱛᱷᱟᱧ ᱢᱮᱱᱟ᱾ ᱦᱮᱸ᱾ ᱢᱤᱫᱴᱟᱝ ᱠᱟᱛᱷᱟ ᱦᱩᱭᱩᱜ ᱠᱟᱱᱟ ᱜᱚᱝᱠᱮ, ᱢᱤᱫ ᱵᱟᱹᱴᱤ ᱟᱢ ᱛᱚᱣᱟ ᱡᱩᱫᱤᱧ ᱥᱩᱨ ᱟᱢᱟ ᱟᱨᱤᱧ ᱢᱮᱛᱟᱢᱟ, "ᱱᱚᱰᱮ ᱜᱚᱛᱚᱢᱮᱢ ᱧᱮᱞ ᱧᱟᱢ ᱮᱫᱟ?" ᱦᱮᱸ᱾ ᱚᱠᱚᱭ ᱦᱚᱲ ᱠᱚ ᱢᱮᱱ ᱫᱟᱲᱮᱭᱟᱜᱼᱟ, "ᱦᱮᱸ, ᱜᱚᱛᱚᱢᱤᱧ ᱧᱮᱞ ᱧᱟᱢ ᱮᱫᱟ ᱛᱚᱣᱟ ᱨᱮ"? ᱦᱮᱸ᱾ ᱚᱠᱚᱭ ᱦᱚᱸ ᱵᱟᱠᱚ ᱢᱮᱱᱟ ᱡᱮ, "ᱦᱮᱸ, ᱜᱚᱛᱚᱢᱤᱧ ᱧᱮᱞ ᱧᱟᱢ ᱮᱫᱟ᱾" ᱦᱮᱸ᱾ ᱠᱟᱨᱚᱱ ᱛᱚᱣᱟ ᱫᱚ ᱛᱚᱣᱟ ᱜᱮᱠᱚ ᱢᱮᱛᱟᱜᱼᱟ᱾ ᱦᱮᱸ᱾ ᱛᱟᱦᱞᱮ ᱜᱚᱛᱚᱢ ᱧᱮᱞ ᱠᱚᱨᱛᱮ ᱜᱮᱞᱮ ᱪᱮᱫ ᱦᱩᱭᱩᱜᱼᱟ? ᱦᱮᱸ᱾ ᱪᱮᱫ ᱞᱮᱠᱟ ᱦᱩᱭᱩᱜᱼᱟ? ᱛᱟᱦᱞᱮ ᱚᱱᱟ ᱞᱚᱞᱚ ᱦᱩᱭᱩᱜᱼᱟ᱾ ᱦᱮᱸ᱾ ᱦᱮᱸ, ᱵᱟᱥᱟᱝ ᱞᱚᱞᱚ ᱠᱟᱛᱮ ᱫᱟᱦᱮ ᱵᱮᱱᱟᱣ ᱦᱩᱭᱩᱜᱼᱟ᱾ ᱫᱟᱦᱮ ᱵᱮᱱᱟᱣ ᱠᱟᱛᱮ ᱩᱨᱩᱫ ᱦᱩᱭᱩᱜᱼᱟ᱾ ᱦᱮᱸ᱾ ᱩᱨᱩᱫ ᱠᱟᱛᱮ ᱜᱚᱛᱚᱢ ᱚᱱᱟ ᱪᱟᱯᱮᱜᱼᱟ, ᱚᱱᱟ ᱪᱷᱟᱠᱟᱣ ᱦᱩᱭᱩᱜᱼᱟ, ᱚᱱᱟ ᱟᱨᱚ ᱞᱚᱞᱚ ᱦᱩᱭᱩᱜᱼᱟ, ᱛᱚᱵᱮ ᱛᱚ ᱜᱚᱛᱚᱢ ᱛᱳᱭᱨᱤᱜᱼᱟ᱾ ᱦᱮᱸ᱾ ᱛᱮᱢᱱᱤ ᱟᱵᱚ ᱱᱚᱣᱟ ᱫᱷᱟᱹᱨᱛᱤ ᱨᱮ ᱵᱚᱸᱜᱟ ᱵᱩᱨᱩ ᱡᱚᱛᱚ ᱜᱮ ᱦᱮᱱᱟᱜ ᱠᱚᱣᱟ᱾ ᱦᱮᱸ᱾ ᱵᱟᱹᱱᱩᱜ ᱢᱮᱱᱛᱮ ᱫᱚ ᱤᱧ ᱫᱚ ᱵᱟᱹᱧ ᱯᱟᱹᱛᱭᱟᱹᱜᱼᱟ, ᱛᱟᱛᱮ ᱤᱧ ᱡᱟᱦᱟᱸ ᱜᱮ ᱦᱩᱭᱩᱜ᱾ ᱦᱮᱸ᱾ ᱵᱟᱹᱱᱩᱜ ᱢᱮᱱᱛᱮ ᱫᱚ, ᱡᱮᱦᱮᱛᱩ ᱚᱱᱟ ᱫᱷᱚᱨᱚᱢ ᱨᱮᱱ ᱦᱚᱲ ᱠᱟᱱᱟᱭ᱾ ᱦᱮᱸ᱾ ᱥᱟᱹᱨᱤ ᱫᱷᱚᱨᱚᱢ ᱦᱚᱲ ᱠᱟᱹᱱᱟᱹᱧ, ᱵᱚᱸᱜᱟ ᱵᱩᱨᱩᱧ ᱥᱮᱵᱟ ᱟᱠᱚᱣᱟ᱾ ᱟᱨ ᱯᱨᱚᱛᱛᱮᱠᱴᱤ ᱢᱟᱹᱱᱢᱤ ᱵᱚᱸᱜᱟ ᱵᱩᱨᱩ ᱠᱚ ᱥᱮᱵᱟ ᱟᱠᱚ ᱠᱟᱱᱟ᱾ ᱛᱟᱦᱞᱮ ᱚᱱᱟᱛᱤᱧ ᱢᱮᱱᱟ, ᱵᱚᱸᱜᱟ ᱵᱩᱨᱩ ᱧᱮᱞ ᱠᱚᱨᱛᱮ ᱜᱮᱞᱮ ᱵᱚᱸᱜᱟ ᱵᱩᱨᱩ ᱪᱮᱫ ᱞᱮᱠᱟ ᱠᱟᱛᱮ ᱧᱟᱢᱚᱜᱼᱟ, ᱚᱱᱠᱟ ᱰᱟᱦᱟᱨ ᱪᱟᱞᱟᱜ ᱞᱟᱜᱟᱣ ᱢᱮᱭᱟ᱾ ᱦᱮᱸ᱾ ᱤᱧ ᱥᱟᱵ ᱢᱮ, ᱤᱧ ᱥᱟᱭᱮᱱᱥ ᱵᱟᱹᱧ ᱯᱟᱲᱦᱟᱣ ᱠᱟᱱᱟ, ᱚᱱᱟᱛᱮ ᱥᱟᱭᱮᱱᱥ ᱨᱮᱱᱟᱜ ᱵᱮᱯᱟᱨ ᱵᱟᱹᱧ ᱵᱟᱲᱟᱭᱟ᱾ ᱦᱮᱸ, ᱦᱮᱸ, ᱦᱮᱸ᱾ ᱡᱟᱦᱟᱸᱭ ᱵᱟᱭ ᱯᱟᱲᱦᱟᱜᱼᱟ, ᱚᱱᱟ ᱱᱤᱭᱮ ᱫᱚ ᱪᱤᱠᱟᱛᱮᱭ ᱵᱟᱲᱟᱭᱟ? ᱤᱧ ᱫᱚ ᱥᱟᱵ ᱢᱮ, ᱟᱢ ᱫᱚ ᱢᱟᱥᱴᱟᱨ, ᱤᱧ ᱫᱚ ᱨᱟᱡᱽ ᱢᱤᱥᱛᱨᱤ᱾ ᱦᱮᱸ᱾ ᱤᱧ ᱫᱚ ᱟᱢᱟᱜ ᱵᱮᱯᱟᱨ ᱫᱚ ᱵᱟᱹᱧ ᱵᱟᱲᱟᱭᱟ, ᱪᱮᱫ ᱞᱮᱠᱟ ᱠᱟᱛᱮ ᱪᱤᱠᱟᱹᱜᱼᱟ᱾ ᱟᱨ ᱟᱢ ᱦᱚᱸ ᱤᱧᱟᱹᱜ ᱵᱮᱯᱟᱨ ᱫᱚ ᱦᱟᱸᱜ ᱵᱟᱢ ᱵᱟᱲᱟᱭᱟ ᱡᱮ ᱪᱮᱫ ᱞᱮᱠᱟ ᱠᱟᱛᱮ ᱪᱤᱠᱟᱹᱜᱼᱟ᱾ ᱦᱮᱸ, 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 ᱦᱮᱸ᱾ ᱦᱮᱸ? ᱦᱮᱸ᱾ ᱢᱤᱫᱴᱟᱝ ᱥᱟᱵ ᱢᱮ ᱡᱳᱞᱳᱭ ᱮᱢ ᱫᱟᱞ ᱠᱮᱫᱟ, ᱱᱚᱣᱟ ᱨᱮᱱᱟᱜ ᱛᱤᱱᱟᱹᱜ ᱜᱟᱱ ᱳᱭᱮᱴ ᱮ ᱥᱟᱦᱟᱣ ᱫᱟᱲᱮᱭᱟᱜᱼᱟ, ᱚᱱᱟ ᱫᱚ ᱦᱟᱸᱜ ᱟᱢ ᱫᱚ ᱵᱟᱢ ᱵᱟᱲᱟᱭᱟ᱾ ᱵᱟ᱾ ᱠᱤᱱᱛᱩ ᱤᱧ ᱫᱩᱧ ᱞᱟᱹᱭ ᱟᱢᱟ, ᱢᱤᱫᱴᱟᱝ ᱡᱳᱞᱳᱭ ᱨᱮᱱᱟᱜ ᱠᱷᱚᱢᱚᱛᱟ ᱛᱤᱱᱟᱹᱜ ᱳᱡᱚᱱ ᱮ ᱥᱟᱦᱟᱣ ᱫᱟᱲᱮᱭᱟᱜᱼᱟ᱾ ᱦᱮᱸ, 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 ᱦᱮᱸ᱾ ᱛᱤᱱᱟᱹᱜ ᱜᱟᱱ ᱳᱡᱚᱱ ᱛᱮ ᱱᱚᱣᱟ ᱚᱴᱠᱟᱜᱼᱟ ᱟᱨ ᱰᱷᱮᱨ ᱳᱡᱚᱱ ᱮᱢᱟᱜ ᱠᱷᱟᱡ ᱫᱚ ᱞᱤᱣᱮᱫᱚᱜᱼᱟ᱾ ᱚᱱᱟ ᱫᱚ ᱟᱞᱮ ᱫᱚ ᱚᱱᱮᱠᱴᱟ ᱟᱭᱰᱤᱭᱟ ᱦᱮᱱᱟᱜᱼᱟ᱾ ᱦᱮᱸ, ᱦᱮᱸ, ᱦᱮᱸ᱾ ᱛᱚ ᱱᱚᱜᱼᱚ ᱱᱚᱝᱠᱟ ᱢᱤᱢᱤᱫ ᱜᱚᱴᱮᱡ ᱟᱵᱚᱣᱟᱜ ᱫᱚ ᱯᱟᱴ ᱦᱮᱱᱟᱜ ᱛᱟᱵᱚᱱᱟ ᱥᱮ᱾ ᱦᱮᱸ, ᱦᱮᱸ, ᱦᱮᱸ᱾ ᱟᱢ ᱫᱚ ᱚᱱᱟ ᱞᱟᱭᱤᱱ ᱨᱮᱱ, ᱤᱧ ᱫᱚ ᱱᱚᱣᱟ ᱞᱟᱭᱤᱱ ᱨᱮᱱ, ᱟᱨ ᱥᱟᱱᱟᱢ ᱦᱚᱲ ᱫᱚ ᱥᱟᱱᱟᱢ ᱞᱟᱭᱤᱱ ᱨᱮᱫᱚ ᱵᱟᱭ ᱫᱟᱲᱮᱭᱟᱜᱼᱟ᱾ ᱟᱨ ᱢᱤᱫᱴᱟᱝ ᱦᱩᱭᱩᱜ ᱠᱟᱱᱟ ᱜᱚᱝᱠᱮ, ᱱᱚᱣᱟ ᱠᱚᱫᱚ ᱮᱠᱷᱮᱱ ᱤᱧᱟᱹᱜ ᱨᱮᱱᱟᱜ, ᱤᱧ ᱦᱚᱸ ᱮᱱᱟᱱ ᱨᱮᱜᱤᱧ ᱢᱮᱱ ᱠᱮᱫ, ᱤᱧ ᱫᱚ ᱵᱚᱠᱟ ᱜᱤᱭᱟᱹᱧ, ᱚᱛᱷᱚᱪᱚ ᱵᱟᱹᱧ ᱢᱮᱱ ᱫᱟ, ᱵᱟᱹᱧ ᱵᱩᱡᱽ ᱫᱟᱲᱮᱭᱟᱜ ᱠᱟᱱᱟ᱾ ᱦᱮᱸ, ᱦᱮᱸ, ᱦᱮᱸ᱾ ᱢᱤᱫᱴᱟᱝ ᱠᱟᱛᱷᱟ ᱦᱩᱭᱩᱜ ᱠᱟᱱᱟ ᱜᱚᱝᱠᱮ, ᱢᱟᱱᱮ ᱡᱚᱞᱮᱨ ᱫᱷᱚᱨᱢᱚ ᱠᱤ? ᱦᱮᱸ᱾ ᱢᱟᱱᱮ ᱫᱟᱜ ᱨᱮᱱᱟᱜ ᱫᱷᱚᱨᱢᱚ ᱫᱚ ᱪᱮᱫ? ᱦᱮᱸ᱾ ᱫᱟᱜ ᱨᱮᱱᱟᱜ ᱫᱷᱚᱨᱢᱚ ᱫᱚ ᱪᱮᱫ? ᱥᱚᱵ ᱥᱚᱢᱚᱭ ᱞᱟᱛᱟᱨ ᱥᱮᱫ ᱟᱹᱛᱩᱜᱼᱟ᱾ ᱦᱮᱸ᱾ ᱪᱮᱫᱟᱜ ᱟᱹᱛᱩᱜᱼᱟ? ᱩᱱᱤ ᱞᱮᱵᱮᱞ ᱨᱮ ᱛᱟᱦᱮᱸ ᱥᱟᱱᱟᱭᱮᱭᱟ᱾ ᱦᱮᱸ, ᱦᱮᱸ, ᱦᱮᱸ᱾ ᱚᱱᱟ ᱦᱚᱛᱮᱡ ᱛᱮ ᱟᱹᱛᱩ ᱪᱟᱞᱟᱜᱼᱟ᱾ ᱦᱮᱸ᱾ ᱞᱮᱵᱮᱞ ᱨᱮ ᱛᱟᱦᱮᱸ ᱞᱟᱹᱜᱤᱫ ᱛᱮ᱾ ᱟᱪᱪᱷᱟ ᱜᱚᱝᱠᱮ, ᱠᱟᱛᱷᱟ ᱫᱚ ᱢᱤᱫᱴᱟᱝ ᱠᱟᱛᱷᱟᱧ, ᱟᱢ ᱦᱚᱸᱢ ᱯᱟᱲᱦᱟᱣ ᱢᱟᱥᱴᱟᱨ ᱠᱟᱱ ᱜᱮᱭᱟᱢ, ᱜᱩᱨᱩᱡᱤ ᱠᱟᱱ ᱜᱮᱭᱟᱢ, ᱟᱨ ᱤᱧ ᱫᱚ ᱩᱱᱟᱹᱜ ᱜᱟᱱ ᱫᱚ ᱵᱟᱹᱧ ᱵᱟᱲᱟᱭᱟ, ᱛᱚᱵᱮ ᱠᱤᱪᱷᱩ ᱠᱤᱪᱷᱩᱧ ᱟᱸᱡᱚᱢ ᱟᱠᱟᱫᱟ ᱥᱮᱧ ᱯᱟᱲᱦᱟᱣ ᱨᱮᱧ ᱧᱟᱢ ᱞᱮᱫᱟ᱾ ᱦᱮᱸ᱾ ᱢᱟᱱᱮ ᱯᱨᱤᱛᱷᱤᱵᱤ ᱫᱚ ᱚᱠᱟ ᱠᱷᱚᱱ ᱛᱳᱭᱨᱤ ᱞᱮᱱᱟ? ᱦᱮᱸ᱾ ᱵᱤᱜᱽᱜᱟᱱ ᱠᱟᱛᱷᱟ ᱛᱮ᱾ ᱫᱮ᱾ ᱯᱨᱤᱛᱷᱤᱵᱤ ᱫᱚ ᱵᱤᱜᱽᱜᱟᱱ ᱠᱟᱛᱷᱟ ᱛᱮᱧ ᱥᱮᱱᱚᱜ ᱠᱟᱱᱟ ᱡᱮ ᱚᱠᱟ ᱠᱷᱚᱡ ᱛᱳᱭᱨᱤ ᱞᱮᱱᱟ, ᱵᱤᱜᱽᱜᱟᱱᱟᱜ ᱠᱟᱛᱷᱟ ᱞᱮᱠᱟᱛᱮ᱾ ᱯᱨᱤᱛᱷᱤᱵᱤ ᱫᱚ ᱡᱟᱦᱟᱸ ᱤᱧᱤᱧ ᱟᱸᱡᱚᱢ ᱞᱮᱫᱟ ᱯᱟᱲᱦᱟᱣ ᱨᱮ, ᱥᱮ ᱡᱟᱦᱟᱸ ᱠᱚ ᱞᱟᱹᱭ ᱫᱤᱧ ᱛᱟᱦᱮᱸᱫ, ᱡᱮ ᱯᱨᱤᱛᱷᱤᱵᱤ ᱫᱚ ᱥᱤᱧ ᱪᱟᱸᱫᱚ ᱠᱷᱚᱡ ᱛᱳᱭᱨᱤ ᱦᱮᱱᱟᱜᱼᱟ᱾ ᱦᱮᱸ᱾ ᱢᱤᱫᱴᱟᱝ ᱤᱯᱤᱞ ᱴᱚᱠᱠᱚᱨ ᱦᱩᱭ ᱞᱮᱱᱟ ᱥᱤᱧ ᱪᱟᱸᱫᱚ ᱥᱚᱸᱜᱮ᱾ ᱦᱮᱸ᱾ ᱢᱤᱫ ᱪᱷᱤᱴᱠᱟᱹ ᱚᱴᱟᱝ ᱮᱱᱟ, ᱚᱱᱟᱜᱮ ᱥᱩᱨᱡᱚᱨ ᱫᱷᱟᱨᱮ ᱫᱷᱟᱨᱮ ᱛᱮ ᱟᱹᱪᱩᱨ ᱮᱱᱟ, ᱟᱹᱪᱩᱨ ᱟᱹᱪᱩᱨ ᱛᱮ ᱱᱚᱴᱤ ᱠᱷᱚᱱᱰᱚ ᱛᱳᱭᱨᱤᱭᱮᱱᱟ᱾ ᱚᱱᱟᱜᱮ ᱱᱚᱴᱤ ᱜᱨᱚᱦᱚ ᱦᱩᱭᱮᱱᱟ᱾ ᱟᱨ ᱚᱱᱟᱜᱮ, ᱚᱱᱟ ᱱᱚᱴᱤ ᱠᱷᱚᱱᱰᱚᱨ ᱢᱚᱫᱽᱫᱷᱮ ᱢᱤᱫ ᱠᱷᱚᱱᱰᱚ ᱜᱮ ᱦᱩᱭᱩᱜ ᱠᱟᱱᱟ ᱯᱨᱤᱛᱷᱤᱵᱤ ᱫᱚ᱾ ᱦᱮᱸ᱾ ᱟᱫᱚ ᱜᱚᱝᱠᱮ, ᱦᱩᱭᱩᱜ ᱠᱟᱱᱟ ᱱᱚᱝᱠᱟ ᱡᱮ ᱯᱨᱤᱛᱷᱤᱵᱤ ᱫᱚ ᱪᱮᱫᱟᱜ ᱫᱟᱜ ᱛᱮ ᱯᱮᱨᱮᱡ ᱟᱠᱟᱱᱟ? ᱟᱨ ᱮᱴᱟᱜ ᱜᱨᱚᱦᱚ ᱨᱮᱫᱚ ᱫᱟᱜ ᱫᱚ ᱪᱤᱠᱟᱛᱮ ᱵᱟᱹᱱᱩᱜᱼᱟ? ᱠᱟᱛᱷᱟ ᱫᱚ ᱦᱩᱭᱩᱜ ᱠᱟᱱᱟ, ᱡᱚᱛᱚ ᱜᱮᱛᱚ ᱥᱤᱧ ᱪᱟᱸᱫᱚ ᱠᱷᱚᱡ ᱛᱳᱭᱨᱤ, ᱢᱟᱱᱮ ᱵᱤᱜᱽᱜᱟᱱ ᱠᱟᱛᱷᱟ ᱞᱮᱠᱟᱛᱮ᱾ ᱟᱨ ᱠᱟᱛᱷᱟ ᱫᱚ ᱦᱩᱭᱩᱜ ᱠᱟᱱᱟ, ᱡᱟᱦᱟᱸ ᱧᱮᱞᱚᱜ ᱠᱟᱱᱟ, ᱢᱮᱫ ᱛᱮᱦᱚᱸ ᱧᱮᱞᱚᱜ ᱠᱟᱱᱟ, ᱵᱤᱜᱽᱜᱟᱱ ᱛᱮᱦᱚᱸ ᱡᱟᱦᱟᱸ ᱠᱚ ᱞᱟᱹᱭ ᱦᱚᱪᱚᱭᱮᱫᱟ᱾ ᱢᱮᱫ ᱛᱮᱦᱚᱸ ᱧᱮᱞᱚᱜ ᱠᱟᱱᱟ, ᱥᱤᱧ ᱪᱟᱸᱫᱚ ᱫᱚ ᱮᱠᱫᱚᱢ ᱥᱮᱸᱜᱮᱞ ᱚᱜᱽᱱᱤ ᱯᱤଣ୍ଡᱚ ᱠᱟᱱᱟ, ᱢᱟᱱᱮ ᱮᱠᱫᱚᱢ ᱥᱮᱸᱜᱮᱞ ᱜᱮ᱾ ᱛᱤᱱᱟᱹᱜ ᱯᱷᱟᱨᱮᱱᱦᱟᱭᱤᱴ ᱪᱚᱝ ᱡᱩᱞᱩᱜ ᱠᱟᱱ, ᱚᱱᱟ ᱨᱮᱱᱟᱜ ᱛᱟᱯᱢᱟᱛᱨᱟ ᱟᱵᱚ ᱦᱤᱥᱟᱹᱵ ᱵᱟᱹᱱᱩᱜᱼᱟ, ᱥᱟᱵ ᱢᱮ᱾ ᱛᱟᱦᱞᱮ ᱩᱱᱟᱹᱜ ᱜᱟᱱ ᱯᱷᱟᱨᱮᱱᱦᱟᱭᱤᱴ ᱛᱟᱯᱢᱟᱛᱨᱟ ᱠᱷᱚᱡ ᱩᱱᱤ ᱪᱷᱤᱴᱠᱟᱹ ᱩᱰᱩᱝ ᱮᱱᱟ᱾ ᱚᱱᱟ ᱫᱷᱟᱹᱨᱛᱤ ᱨᱮ ᱫᱟᱜ ᱫᱚ ᱪᱤᱠᱟ ᱠᱟᱛᱮ ᱦᱩᱭ ᱟᱠᱟᱱᱟ? ᱠᱟᱨᱚᱱ ᱩᱱᱟᱹᱜ ᱥᱮᱸᱜᱮᱞ ᱨᱮ ᱚᱱᱟ ᱫᱟᱜ ᱫᱚ ᱪᱤᱠᱟᱛᱮ ᱵᱟᱝ ᱟᱸᱡᱮᱫ ᱞᱮᱱᱟ? ᱟᱪᱪᱷᱟ, ᱚᱱᱟ ᱢᱤᱫᱴᱮᱱ ᱱᱚᱰᱮ ᱟᱨ ᱠᱟᱹᱴᱤᱡ ᱢᱤᱫᱴᱮᱱ ᱡᱳᱜ ᱛᱟᱢ ᱠᱟᱱᱟ᱾ ᱢᱮᱱ ᱫᱟᱠᱚ ᱱᱚᱜᱼᱚᱭ ᱡᱮ ᱠᱷᱚᱭᱚ, ᱠᱷᱚᱭᱚ ᱫᱚ ᱚᱠᱟ ᱠᱷᱚᱡ ᱦᱮᱡ ᱮᱱᱟ? ᱱᱚᱣᱟ ᱠᱷᱚᱭᱚ ᱨᱮ ᱱᱩᱱᱟᱹᱜ ᱜᱟᱱ ᱟᱹᱪᱩᱨᱚᱜ ᱠᱟᱱᱟ᱾ ᱦᱮᱸ, ᱛᱚ ᱚᱱᱟ ᱜᱮᱥᱮ᱾ ᱡᱟᱦᱟᱸ ᱫᱚ ᱚᱣᱟᱝ ᱵᱚᱱ ᱢᱮᱛᱟᱜ ᱠᱟᱱᱟ, ᱢᱚᱦᱟᱠᱟᱥ, ᱦᱳᱭ, ᱱᱚᱣᱟ ᱫᱚ, ᱦᱳᱭ, ᱦᱳᱭ᱾ ᱚᱱᱟ ᱫᱚ ᱚᱠᱟ ᱠᱷᱚᱡ ᱟᱨᱚ ᱛᱳᱭᱨᱤᱭᱮᱱᱟ? ᱦᱮᱸ, ᱛᱚ ᱚᱱᱟ ᱜᱮᱥᱮ᱾ ᱟᱨ ᱟᱵᱚ ᱱᱚᱣᱟ ᱥᱟᱱᱛᱟᱲ ᱠᱚᱫᱚ ᱢᱚᱦᱟᱠᱟᱥ ᱵᱟ ᱠᱷᱚᱭᱚ ᱨᱮᱱᱟᱜ ᱢᱩᱪᱟᱹᱫ ᱫᱚ ᱚᱠᱟᱨᱮ? ᱯᱩᱵ ᱥᱮᱫ ᱛᱤᱱᱟᱹᱜ ᱡᱟᱭᱜᱟ ᱨᱮ, ᱛᱤᱱᱟᱹᱜ ᱥᱟᱺᱜᱤᱧ ᱨᱮ ᱢᱩᱪᱟᱹᱫ ᱟᱠᱟᱱᱟ? ᱩᱛᱛᱚᱨ ᱥᱮᱫ, ᱫᱚᱠᱠᱷᱤᱱ ᱥᱮᱫ? ᱚᱱᱟ ᱨᱮᱱᱟᱜ ᱢᱩᱪᱟᱹᱫ ᱜᱮ ᱵᱟᱹᱱᱩᱜᱼᱟ᱾ ᱵᱤᱜᱽᱜᱟᱱ ᱦᱚᱸᱠᱚ ᱞᱟᱹᱭᱫᱟ ᱚᱱᱟ ᱨᱮᱱᱟᱜ ᱢᱩᱪᱟᱹᱫ ᱜᱮ ᱵᱟᱹᱱᱩᱜᱼᱟ᱾ ᱟᱫᱚ ᱠᱟᱛᱷᱟ ᱫᱚ ᱦᱩᱭᱩᱜ ᱠᱟᱱᱟ ᱱᱚᱝᱠᱟ ᱜᱚᱢᱠᱮ, ᱱᱚᱜᱼᱚᱭ ᱡᱮ ᱱᱚᱣᱟ ᱫᱷᱟᱹᱨᱛᱤ ᱨᱮ ᱩᱫᱵᱷᱤᱫ ᱡᱚᱜᱚᱛ ᱦᱩᱭᱱᱟ ᱮᱵᱚᱝ ᱯᱨᱟᱱᱤ ᱡᱚᱜᱚᱛ ᱦᱩᱭᱱᱟ, ᱱᱚᱜᱼᱚ ᱱᱚᱣᱟ ᱜᱮᱛᱚ ᱵᱚᱸᱜᱟ ᱫᱟᱲᱮ ᱫᱚ᱾ ᱦᱮᱸ᱾ ᱤᱧᱟᱹᱜ ᱢᱚᱱᱮᱛᱮ ᱤᱧ ᱫᱩᱧ ᱢᱮᱱᱟ, ᱟᱫᱚ ᱤᱧ ᱫᱩᱧ ᱵᱚᱠᱟ ᱜᱮᱭᱟ, ᱦᱚᱭᱛᱳ ᱵᱷᱩᱞ ᱦᱩᱭ ᱫᱟᱲᱮᱭᱟᱜᱼᱟ ᱵᱷᱩᱞ, ᱛᱚᱵᱮ ᱤᱧ ᱡᱟᱦᱟᱸᱧ ᱢᱚᱱᱮᱭᱟ, ᱦᱮᱸ᱾ ᱡᱮ ᱱᱚᱜᱼᱚᱭ ᱡᱮ ᱱᱚᱣᱟ ᱫᱷᱟᱹᱨᱛᱤ ᱨᱮ ᱫᱟᱜ ᱦᱮᱡ ᱮᱱᱟ, ᱡᱤᱵᱽ ᱡᱚᱜᱚᱛ ᱦᱮᱡ ᱮᱱᱟ, ᱯᱨᱟᱱᱤ ᱡᱚᱜᱚᱛ ᱦᱮᱡ ᱮᱱᱟ, ᱛᱚ ᱱᱚᱜᱼᱚ ᱱᱟ ᱜᱮ ᱤᱧ ᱫᱩᱧ ᱢᱮᱱᱟ ᱵᱚᱸᱜᱟ ᱫᱟᱲᱮ ᱫᱚ᱾ ᱦᱮᱸ᱾ ᱟᱨ ᱢᱤᱫᱴᱟᱝ ᱦᱩᱭᱩᱜ ᱠᱟᱱᱟ ᱱᱚᱝᱠᱟ ᱡᱮ ᱯᱨᱤᱛᱷᱤᱵᱤ ᱫᱚ ᱜᱳᱞ ᱜᱮᱭᱟ, ᱱᱚᱣᱟ ᱫᱚ ᱵᱤᱜᱽᱜᱟᱱᱟᱜ ᱠᱟᱛᱷᱟ᱾ ᱦᱮᱸ᱾ ᱵᱤᱜᱽᱜᱟᱱᱟᱜ ᱠᱟᱛᱷᱟ, ᱯᱨᱤᱛᱷᱤᱵᱤ ᱫᱚ ᱜᱳᱞ ᱜᱮᱭᱟ᱾ ᱦᱮᱸ᱾ ᱵᱚᱞ ᱞᱮᱠᱟᱢ ᱢᱮᱱ, ᱟᱯᱮᱞ ᱞᱮᱠᱟᱢ ᱢᱮᱱ, ᱞᱮᱵᱩ ᱞᱮᱠᱟᱢ ᱢᱮᱱ, ᱯᱨᱤᱛᱷᱤᱵᱤ ᱫᱚ ᱜᱳᱞ ᱜᱮᱭᱟ᱾ ᱦᱮᱸ᱾ ᱟᱫᱚ ᱠᱟᱛᱷᱟ ᱫᱚ ᱦᱩᱭᱩᱜ ᱠᱟᱱᱟ ᱜᱚᱝᱠᱮ, ᱫᱟᱜ ᱨᱮᱱᱟᱜ ᱫᱷᱚᱨᱢᱚ ᱪᱮᱫ ᱞᱟᱝ ᱢᱮᱱ ᱠᱮᱫᱟ? ᱥᱟᱱᱟᱢ ᱦᱚᱲ ᱠᱚᱠᱚ ᱵᱟᱲᱟᱭᱟ, ᱫᱟᱜ ᱫᱚ ᱞᱟᱛᱟᱨ ᱥᱮᱫ ᱟᱹᱛᱩ ᱟᱬᱜᱚᱱᱟ᱾ ᱪᱮᱫᱟᱜ ᱟᱹᱛᱩ ᱟᱬᱜᱚᱱᱟ? ᱡᱮ ᱞᱮᱵᱮᱞ ᱨᱮ ᱛᱟᱦᱮᱸ ᱞᱟᱹᱜᱤᱫ ᱛᱮ᱾ ᱦᱮᱸ᱾ ᱱᱤᱭᱟᱹ ᱜᱮᱛᱟᱭ ᱫᱷᱚᱨᱢᱚ᱾ ᱦᱮᱸ᱾ ᱛᱟᱦᱚᱞᱮ ᱜᱚᱝᱠᱮ, ᱯᱨᱤᱛᱷᱤᱵᱤ ᱫᱚ ᱜᱳᱞ ᱜᱮᱭᱟ, ᱛᱟᱦᱚᱞᱮ ᱫᱟᱜ ᱫᱚ ᱚᱱᱟ ᱪᱟᱹᱨᱤ ᱛᱚᱨᱚᱯ ᱫᱚ ᱪᱮᱫᱟᱜ ᱢᱮᱱᱟᱜᱼᱟ? ᱦᱮᱸ, ᱦᱮᱸ᱾ ᱡᱟᱦᱟᱸ ᱢᱤᱫᱴᱟᱝ ᱯᱨᱤᱛᱷᱤᱵᱤ, ᱟᱢ ᱫᱚ ᱢᱮᱯ ᱦᱚᱭᱛᱳ ᱥᱠᱩᱞ ᱠᱚᱨᱮ, ᱟᱫᱟᱞᱚᱛ ᱠᱚᱨᱮ, ᱚᱯᱷᱤᱥ ᱠᱚᱨᱮ ᱢᱮᱱᱟᱜ ᱯᱨᱤᱛᱷᱤᱵᱤ ᱨᱮᱱᱟᱜ ᱢᱮᱯ᱾ ᱦᱮᱸ᱾ ᱢᱮᱱᱟᱜ ᱜᱮᱭᱟ ᱢᱤᱫᱴᱟᱝ᱾ ᱦᱮᱸ, ᱦᱮᱸ᱾ ᱢᱟᱱᱮ ᱜᱳᱞ ᱜᱮᱠᱚ ᱫᱚᱦᱚ ᱠᱟᱜᱼᱟ᱾ ᱦᱮᱸ, ᱚᱱᱟ ᱨᱮ ᱫᱟᱜ ᱜᱤᱰᱤ ᱠᱟᱛᱮ ᱧᱮᱞ ᱦᱩᱭᱩᱜᱼᱟ ᱛᱟᱦᱚᱞᱮ ᱯᱚᱨᱤᱠᱷᱟ ᱠᱟᱛᱮ᱾ ᱟᱫᱚ ᱠᱟᱛᱷᱟ ᱫᱚ ᱦᱩᱭᱩᱜ ᱠᱟᱱᱟ, ᱯᱨᱤᱛᱷᱤᱵᱤ ᱫᱚ ᱜᱳᱞ ᱜᱮᱭᱟ᱾ ᱦᱮᱸ᱾ ᱟᱫᱚ ᱚᱠᱟ ᱥᱮᱫ ᱫᱚ ᱞᱟᱛᱟᱨ ᱟᱨ ᱚᱠᱟ ᱥᱮᱫ ᱫᱚ ᱪᱮᱛᱟᱱ, ᱱᱚᱜᱼᱚ ᱱᱟ ᱠᱚᱠᱚ ᱞᱟᱹᱭᱟᱹᱧ ᱢᱟᱥᱮ᱾ ᱚᱠᱟ ᱥᱮᱫ ᱫᱚ ᱥᱟᱢᱟᱝ ᱟᱨ ᱚᱠᱟ ᱥᱮᱫ ᱫᱚ ᱫᱮᱭᱟ, ᱥᱟᱢᱟᱝ ᱠᱟᱛᱮ ᱠᱚ ᱞᱟᱹᱭᱟᱹᱧ ᱢᱟ᱾ ᱦᱮᱸ᱾ ᱠᱟᱛᱷᱟ ᱫᱚ ᱦᱩᱭᱩᱜ ᱠᱟᱱᱟ, ᱡᱟᱦᱟᱸ ᱥᱮᱫ ᱜᱮ ᱞᱟᱛᱟᱨᱮᱢ ᱢᱮᱱ, ᱡᱟᱦᱟᱸ ᱥᱮᱫ ᱜᱮ ᱪᱮᱛᱟᱱᱮᱢ ᱢᱮᱱ, ᱠᱤᱱᱛᱩ ᱤᱧ ᱫᱩᱧ ᱢᱮᱱᱟ ᱫᱟᱜ ᱫᱚ ᱪᱟᱹᱨᱤᱛᱚᱨ ᱪᱮᱛᱟᱱ ᱥᱮᱫ ᱦᱚᱸ ᱦᱮᱱᱟᱜᱼᱟ, ᱞᱟᱛᱟᱨ ᱥᱮᱫ ᱦᱚᱸ ᱦᱮᱱᱟᱜᱼᱟ, ᱯᱟᱹᱥᱟᱹᱲᱤ ᱨᱮᱦᱚᱸ ᱦᱮᱱᱟᱜᱼᱟ, ᱮᱛᱚᱢ ᱠᱚᱸᱭᱮ ᱪᱚᱴ ᱞᱟᱛᱟᱨ ᱜᱚᱴᱟ ᱜᱮ ᱢᱮᱱᱟᱜᱼᱟ᱾ ᱦᱮᱸ᱾ ᱱᱚᱣᱟ ᱫᱚ ᱪᱤᱠᱟᱛᱮ ᱦᱩᱭ ᱠᱟᱱᱟ? ᱤᱧ ᱫᱚ ᱱᱚᱜᱼᱚ ᱱᱟ ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱦᱮᱸ᱾ ᱠᱟᱨᱚᱱ ᱚᱱᱟ ᱫᱷᱚᱨᱢᱚ ᱪᱮᱫᱟᱜ ᱵᱟᱝ ᱯᱟᱞᱚᱱᱚᱜ ᱠᱟᱱᱟ ᱡᱮ ᱞᱟᱛᱟᱨ ᱥᱮᱫ ᱜᱮ ᱟᱹᱛᱩ ᱟᱬᱜᱚᱱᱟ ᱢᱮᱱᱛᱮ? ᱮᱱᱠᱷᱟᱱ ᱵᱚᱞ ᱞᱮᱠᱟ ᱪᱮᱛᱟᱱ ᱨᱮ ᱢᱮᱱᱟᱜ ᱠᱷᱟᱡ ᱫᱚ ᱢᱤᱫ ᱫᱷᱟᱨᱮ ᱫᱚ ᱥᱚᱲᱚ ᱧᱩᱨ ᱠᱚᱜ ᱜᱮᱭᱟ᱾ ᱦᱳᱭ, ᱥᱚᱲᱚ ᱧᱩᱨ ᱠᱚᱜᱼᱟ᱾ ᱤᱧ ᱫᱚ ᱚᱱᱮ ᱚᱱᱟ, ᱤᱧ ᱫᱚ ᱨᱚᱵᱤᱱ ᱜᱚᱝᱠᱮ ᱴᱷᱮᱡ ᱤᱧ ᱫᱚ ᱠᱩᱠᱞᱤᱧ ᱫᱚᱦᱚᱭᱮᱫᱟ᱾ ᱦᱮᱸ᱾ ᱠᱟᱨᱚᱱ ᱫᱟᱜ ᱨᱮᱱᱟᱜ ᱫᱷᱚᱨᱢᱚ ᱛᱚ ᱚᱱᱟ ᱫᱚ ᱵᱤᱜᱽᱜᱟᱱᱮ ᱢᱮᱱᱟ ᱡᱮ ᱥᱚᱵ ᱥᱚᱢᱚᱭ সমতলে আসবার, থাকার নিয়ম বটে। ᱦᱮᱸ᱾ উপর থেকে নিচে বইবার নিয়ম বটে। ᱦᱮᱸ᱾ ᱠᱤᱱᱛᱩ ᱯᱨᱤᱛᱷᱤᱵᱤ ᱫᱚ ᱜᱳᱞ ᱜᱮᱭᱟ᱾ ᱦᱮᱸ᱾ ᱟᱢᱮ ᱞᱟᱹᱭ ᱢᱟ ᱡᱮ ᱪᱟᱹᱨᱤ ᱛᱚᱨᱚᱯ ᱪᱮᱛᱟᱱ ᱞᱟᱛᱟᱨ ᱮᱛᱚᱢ ᱠᱚᱸᱭᱮ ᱪᱮᱫᱟᱜ ᱫᱟᱜ ᱛᱮᱜᱮ ᱯᱮᱨᱮᱡ ᱦᱮᱱᱟᱜᱼᱟ? ᱦᱮᱸ᱾ ᱡᱩᱫᱤ ᱢᱮᱱᱟ ᱵᱷᱟᱨᱚᱛ ᱵᱚᱨᱥᱚ ᱜᱷᱩᱴᱩ ᱜᱮᱭᱟ, ᱛᱚ ᱵᱷᱟᱨᱚᱛ ᱵᱚᱨᱥᱚ ᱵᱟᱦᱨᱮ, ᱦᱟᱱᱛᱮ ᱦᱮᱱᱟᱜᱼᱟ, ᱟᱨᱚ ᱡᱟᱞᱟᱠᱟ ᱛᱟᱵ ᱠᱟᱛᱮ ᱟᱨᱚ ᱟᱢᱮᱨᱤᱠᱟ, ᱟᱯᱷᱨᱤᱠᱟ, ᱦᱮᱸ ᱵᱟᱝ? ᱦᱮᱸ᱾ ᱢᱮᱱᱟᱜᱼᱟ᱾ ᱠᱟᱛᱷᱟ ᱫᱚ ᱦᱩᱭᱩᱜ ᱠᱟᱱᱟ, ᱡᱩᱫᱤᱧ ᱢᱮᱱᱟ ᱱᱚᱰᱮ ᱜᱷᱩᱴᱩ ᱜᱮᱭᱟ, ᱜᱷᱩᱴᱩ ᱨᱮ ᱫᱟᱜ, ᱛᱟᱦᱞᱮ ᱱᱚᱣᱟ ᱠᱚᱫᱚ ᱢᱤᱫ ᱴᱷᱮᱡ ᱛᱟᱦᱮᱸ ᱫᱚᱨᱠᱟᱨ᱾ ᱦᱮᱸ, ᱦᱮᱸ᱾ ᱡᱟᱦᱟᱸ ᱛᱤᱱᱟᱹᱜ ᱥᱛᱷᱚᱞ ᱢᱮᱱᱟᱜᱼᱟ, ᱚᱱᱟ ᱫᱚ ᱢᱤᱫ ᱴᱷᱮᱡ ᱛᱟᱦᱮᱸ ᱫᱚᱨᱠᱟᱨ᱾ ᱦᱮᱸ, ᱦᱮᱸ᱾ ᱠᱤᱱᱛᱩ ᱵᱟᱹᱱᱩᱜᱼᱟ ᱢᱤᱫ ᱴᱷᱮᱡ, ᱢᱮᱯ ᱨᱮ ᱧᱮᱞ ᱢᱟᱠᱚ᱾ ᱦᱮᱸ᱾ ᱡᱟᱞᱟᱠᱟᱨ ᱪᱮᱛᱟᱱ ᱛᱟᱵ ᱠᱟᱛᱮ ᱦᱮᱸ᱾ ᱟᱨᱚ ᱢᱤᱫᱴᱟᱝ ᱰᱷᱤᱯ ᱮᱢ ᱧᱟᱢᱟ, ᱟᱨᱚ ᱡᱟᱞᱟᱠᱟᱨ ᱛᱟᱵ ᱢᱮ, ᱟᱨᱚ ᱢᱤᱫᱴᱟᱝ ᱰᱷᱤᱯ ᱮᱢ ᱧᱟᱢᱟ᱾ ᱦᱮᱸ᱾ ᱛᱟᱦᱞᱮ ᱱᱚᱜᱼᱚ ᱱᱚᱣᱟ ᱫᱟᱜ ᱫᱚ ᱪᱮᱫᱟᱜ ᱪᱟᱹᱨᱤ ᱛᱚᱨᱚᱯ ᱢᱮᱱᱟᱜᱼᱟ? ᱦᱮᱸ᱾ ᱤᱧ ᱫᱚ ᱱᱚᱜᱼᱚ ᱱᱟ, ᱤᱧ ᱫᱚ ᱵᱚᱠᱟ ᱦᱚᱲ ᱵᱟᱹᱧ ᱵᱩᱡᱽ ᱫᱟᱲᱮᱭᱟᱜ ᱠᱟᱱᱟ᱾ ᱦᱮᱸ᱾ ᱱᱚᱜᱼᱚ ᱱᱟ ᱠᱚ ᱠᱟᱹᱴᱤᱡ ᱠᱚ ᱞᱟᱹᱭᱟᱹᱧ ᱢᱟ, ᱠᱟᱨᱚᱱ ᱤᱧ ᱫᱚ ᱛᱚᱨᱠᱚ ᱵᱤᱛᱚᱨᱠᱚ ᱫᱚ ᱵᱟᱝ, ᱤᱧ ᱫᱚ ᱞᱮᱞᱦᱟ ᱦᱚᱛᱮᱡ ᱛᱤᱧ ᱠᱩᱞᱤ ᱡᱚᱝ ᱠᱟᱱᱟ᱾ ᱦᱮᱸ, ᱦᱮᱸ᱾ ᱢᱟᱱᱮ ᱥᱟᱹᱨᱤᱢ ᱯᱟᱸᱡᱟᱭᱮᱫᱟ, ᱥᱟᱹᱨᱤ ᱯᱟᱸᱡᱟ ᱨᱮ ᱥᱟᱱᱛᱟᱲ ᱟᱨ ᱪᱮᱫ᱾ ᱦᱳᱭ, ᱦᱳᱭ᱾ ᱦᱮᱸ᱾ ᱟᱨ ᱢᱤᱫᱴᱟᱝ ᱦᱩᱭᱩᱜ ᱠᱟᱱᱟ ᱜᱚᱝᱠᱮ, ᱤᱧ ᱫᱚ ᱱᱚᱣᱟ ᱠᱚᱫᱚᱧ ᱢᱮᱱᱟ ᱵᱚᱸᱜᱟ ᱫᱟᱲᱮ᱾ ᱤᱧᱟᱹᱜ ᱠᱟᱛᱷᱟ ᱞᱮᱠᱟᱛᱤᱧ ᱢᱮᱱᱟ, ᱵᱚᱸᱜᱟ ᱫᱟᱲᱮ ᱦᱚᱛᱮᱡ ᱛᱮᱜᱮ ᱩᱱᱤ ᱪᱟᱹᱨᱩ ᱛᱚᱨᱚᱯ ᱚᱴᱠᱟᱣ ᱫᱚᱦᱚ ᱟᱠᱟᱫᱮᱭᱟᱭ᱾ ᱪᱤᱞᱤ? ᱟᱨ ᱢᱤᱫᱴᱟᱝ ᱦᱩᱭᱩᱜ ᱠᱟᱱᱟ ᱜᱚᱝᱠᱮ, ᱱᱩᱠᱩ ᱵᱤᱜᱽᱜᱟᱱ ᱡᱟᱦᱟᱸ ᱠᱚ ᱢᱮᱱ ᱦᱚᱪᱚᱭᱮᱫᱟ, ᱦᱮᱸ᱾ ᱢᱤᱫᱴᱟᱝ ᱯᱷᱮᱠᱴᱨᱤ ᱠᱚ ᱵᱮᱱᱟᱣ ᱮᱫᱟ ᱵᱤᱜᱽᱜᱟᱱ᱾ ᱦᱮᱸ᱾ ᱮᱠᱤ ᱜᱮ ᱥᱟᱢᱟᱱ ᱛᱳᱭᱨᱤ ᱠᱟᱛᱮᱫ ᱩᱰᱩᱝᱚᱜᱼᱟ᱾ ᱦᱮᱸ᱾ ᱢᱤᱫᱴᱟᱝ ᱵᱤᱜᱽᱜᱟᱱ ᱰᱨᱮᱥ ᱠᱚ ᱵᱮᱱᱟᱣ ᱠᱮᱫᱟ, ᱦᱮᱸ᱾ ᱥᱮ ᱢᱤᱫᱴᱟᱝ ᱯᱷᱚᱨᱢᱟ ᱠᱚ ᱵᱮᱱᱟᱣ ᱠᱮᱫᱟ᱾ ᱦᱮᱸ᱾ ᱛᱚ ᱚᱱᱟ ᱯᱷᱚᱨᱢᱟ ᱨᱮ ᱡᱟᱦᱟᱸ ᱚᱱᱟ ᱵᱮᱱᱟᱣ ᱠᱟᱛᱮᱢ ᱩᱰᱩᱝ ᱮᱫᱟ ᱥᱮ, ᱡᱟᱦᱟᱸ ᱰᱟᱭᱤᱥ ᱠᱷᱚᱡ ᱥᱮ ᱯᱷᱚᱨᱢᱟ ᱠᱷᱚᱡ, ᱦᱮᱸ᱾ ᱥᱟᱵ ᱢᱮ ᱤᱴᱟᱹ ᱨᱮᱱᱟᱜ ᱯᱷᱚᱨᱢᱟ ᱜᱮ ᱥᱟᱵ ᱢᱮ᱾ ᱦᱮᱸ, ᱦᱮᱸ᱾ ᱟᱢ ᱫᱚ ᱥᱤᱧ ᱮᱢ ᱵᱮᱱᱟᱣ, ᱧᱤᱫᱟᱹᱢ ᱵᱮᱱᱟᱣ, ᱢᱤᱫ ᱪᱟᱸᱫᱚ ᱯᱚᱨᱮᱢ ᱵᱮᱱᱟᱣ, ᱢᱤᱫ ᱵᱚᱪᱷᱚᱨ ᱯᱚᱨᱮᱢ ᱵᱮᱱᱟᱣ᱾ ᱦᱮᱸ᱾ ᱢᱟᱱᱮ ᱮᱠᱤ ᱜᱮ ᱩᱰᱩᱝᱚᱜᱼᱟ᱾ ᱦᱮᱸ᱾ ᱟᱠᱨᱤᱛᱤ ᱫᱚ᱾ ᱦᱮᱸ᱾ ᱱᱚᱣᱟ ᱡᱮᱢᱚᱱ ᱟᱨᱚ ᱱᱟᱱᱟ ᱨᱚᱠᱚᱢ ᱵᱚᱥᱛᱩ, ᱥᱟᱢᱟᱱ ᱠᱚ ᱩᱰᱩᱝ ᱮᱫᱟ᱾ ᱦᱮᱸ᱾ ᱱᱚᱜᱼᱚᱭ ᱯᱞᱟᱥᱴᱤᱠ ᱨᱮᱱᱟᱜ ᱢᱚᱜᱽ ᱠᱟᱱ, ᱴᱩᱞ ᱠᱟᱱ, ᱚᱱᱟ ᱯᱷᱚᱨᱢᱟ ᱠᱷᱚᱡ ᱦᱮᱸ᱾ ᱮᱠᱤ ᱜᱮ ᱩᱰᱩᱝᱚᱜ ᱠᱟᱱᱟ᱾ ᱦᱮᱸ᱾ ᱠᱳᱱᱳ ᱛᱚᱯᱷᱟᱛ ᱜᱮ ᱵᱟᱹᱱᱩᱜᱼᱟ᱾ ᱵᱟᱝ᱾ ᱠᱤᱱᱛᱩ ᱜᱚᱝᱠᱮ, ᱢᱤᱫ ᱮᱸᱜᱟᱛ ᱟᱯᱟᱛ ᱠᱷᱚᱡ ᱜᱤᱫᱽᱨᱟᱹ ᱠᱚ ᱡᱚᱱᱢᱚᱜ ᱠᱟᱱᱟ, ᱟᱠᱨᱤᱛᱤ ᱪᱮᱫᱟᱜ ᱵᱷᱤᱱᱟᱹᱜ ᱠᱟᱱᱟ? ᱦᱮᱸ᱾ ᱚᱱᱟ ᱛᱚ ᱢᱤᱫ ᱯᱷᱚᱨᱢᱟ ᱠᱟᱱ ᱜᱮᱭᱟ᱾ ᱦᱮᱸ, ᱦᱮᱸ, ᱦᱮᱸ᱾ ᱛᱚ ᱤᱧ ᱫᱩᱧ ᱵᱟᱲᱟᱭᱟ ᱱᱚᱜᱼᱚ ᱱᱚᱣᱟ ᱠᱚᱜᱮ ᱵᱚᱸᱜᱟ ᱫᱟᱲᱮ ᱫᱚ᱾ ᱟᱪᱪᱷᱟ, ᱟᱪᱪᱷᱟ᱾ ᱪᱮᱫᱟᱜ ᱥᱮ ᱟᱵᱚ ᱥᱟᱱᱛᱟᱲᱟᱜ ᱫᱚ ᱢᱮᱱᱟᱜ ᱛᱟᱵᱚᱱᱟ ᱫᱷᱚᱨᱚᱢ᱾ ᱦᱮᱸ᱾ ᱟᱡᱷᱱᱟᱨᱤᱭᱟ, ᱵᱟᱦᱚᱧᱦᱟᱨᱤᱭᱟ, ᱦᱚᱧᱦᱟᱨᱤᱭᱟ, ᱮᱨᱮᱞ ᱠᱚᱲᱟ᱾ ᱦᱮᱸ᱾ ᱚᱠᱚᱭ ᱠᱚ ᱥᱮᱫ ᱫᱚ ᱡᱟᱛ ᱡᱚᱴᱮᱫ ᱜᱟᱱᱚᱜ, ᱚᱠᱚᱭ ᱠᱚ ᱥᱮᱫ ᱫᱚ ᱵᱟᱝ ᱜᱟᱱᱚᱜ᱾ ᱡᱩᱫᱤ ᱢᱤᱫ ᱨᱚᱠᱚᱢ ᱜᱮ ᱡᱩᱫᱤ ᱟᱠᱨᱤᱛᱤ ᱫᱚᱦᱚ ᱠᱮᱭᱟ, ᱢᱤᱫ ᱨᱚᱠᱚᱢ ᱜᱮ ᱨᱩᱯ ᱮ ᱵᱮᱱᱟᱣ ᱠᱮᱭᱟ, ᱛᱟᱦᱚᱞᱮ ᱱᱚᱣᱟ ᱫᱷᱚᱨᱚᱢ ᱠᱤ ᱦᱩᱭ ᱠᱚᱜᱼᱟ? ᱵᱟᱵᱚᱱ ᱢᱟᱱᱟᱣ ᱫᱟᱲᱮ ᱠᱮᱭᱟ᱾ ᱮᱠᱤ ᱜᱮᱢ ᱧᱮᱞ ᱠᱚᱣᱟ᱾ ᱦᱮᱸ᱾ ᱚᱠᱚᱭᱴᱟᱜ ᱫᱚ ᱟᱡᱷᱱᱟᱨᱤᱧ ᱠᱟᱱᱟᱭ, ᱚᱠᱚᱭᱴᱟᱜ ᱫᱚ ᱤᱧ ᱵᱟᱹᱦᱩ ᱠᱟᱱᱟᱭ, ᱵᱟᱝ ᱩᱨᱩᱢᱮᱭᱟ ᱥᱮ᱾ ᱮᱠᱤ ᱜᱮ ᱡᱩᱫᱤ ᱦᱩᱭᱩᱜ ᱠᱟᱱᱟ᱾ ᱠᱤᱱᱛᱩ ᱪᱟᱸᱫᱚ ᱵᱚᱸᱜᱟᱭ ᱵᱟᱲᱟᱭᱟ ᱡᱮ ᱢᱟᱹᱱᱢᱤᱭᱟᱜ ᱫᱚ ᱫᱷᱚᱨᱚᱢ ᱠᱚᱨᱚᱢ ᱱᱤᱭᱟᱹ ᱩᱱᱠᱩ ᱫᱚ ᱛᱟᱦᱮᱸ ᱞᱟᱜᱟᱣ ᱠᱚᱣᱟ᱾ ᱦᱮᱸ, ᱦᱮᱸ, ᱦᱮᱸ᱾ ᱛᱟᱦᱚᱞᱮ ᱱᱚᱣᱟ ᱢᱤᱫ ᱫᱚ ᱵᱟᱹᱧ ᱠᱚᱨᱟᱣᱟ᱾ ᱦᱮᱸ᱾ ᱱᱚᱣᱟ ᱫᱚ ᱪᱟᱸᱫᱚ ᱵᱚᱸᱜᱟ ᱵᱤᱪᱟᱹᱨ, ᱤᱧᱟᱹᱜ ᱠᱟᱛᱷᱟ ᱞᱮᱠᱟᱛᱮ᱾ ᱦᱮᱸ, ᱦᱮᱸ᱾ ᱡᱮ ᱢᱟᱹᱱᱢᱤ ᱫᱚ ᱫᱷᱚᱨᱚᱢ ᱵᱮᱜᱚᱨ ᱵᱟᱠᱚ ᱛᱟᱦᱮᱱᱟ᱾ ᱦᱮᱸ᱾ ᱛᱟᱦᱚᱞᱮ ᱱᱚᱣᱟ ᱵᱟᱹᱧ ᱢᱤᱫᱟ, ᱢᱤᱫ ᱞᱮᱠᱷᱟᱡ ᱫᱚ ᱮᱠᱫᱚᱢ ᱜᱚᱱᱰᱚᱜᱳᱞᱚᱜᱼᱟ᱾ ᱚᱱᱟ ᱞᱟᱹᱜᱤᱫ ᱛᱮᱜᱮ ᱢᱚᱬᱮ ᱜᱚᱴᱮᱡ ᱠᱟᱹᱴᱩᱵ ᱦᱚᱸ ᱵᱟᱭ ᱢᱤᱫ ᱟᱠᱟᱫᱼᱟ᱾ ᱵᱟᱭ ᱢᱤᱫ ᱟᱠᱟᱫᱟ᱾ ᱟᱫᱚ ᱤᱧ ᱫᱚ ᱱᱚᱜᱼᱚ ᱱᱟ ᱠᱚᱫᱚᱧ ᱵᱚᱠᱟ ᱧᱚᱜ ᱜᱮᱭᱟ, ᱟᱫᱚ ᱱᱚᱜᱼᱚ ᱱᱟ ᱠᱚ ᱮᱠᱴᱩᱠᱩ ᱠᱚ ᱞᱟᱹᱭᱟᱹᱧ ᱢᱟ, ᱫᱤᱥᱚᱢ ᱦᱚᱲ ᱠᱚ ᱞᱟᱹᱭᱟᱹᱧ ᱢᱟ ᱡᱮ ᱪᱮᱫᱟᱜ ᱵᱷᱤᱱᱟᱹᱭᱮᱱᱟ᱾ ᱤᱧ ᱫᱩᱧ ᱵᱟᱲᱟᱭᱟ ᱵᱚᱸᱜᱟ ᱫᱟᱲᱮ ᱦᱚᱛᱮᱡ ᱛᱮᱜᱮ ᱱᱚᱣᱟ ᱟᱵᱚᱣᱟᱜ ᱫᱷᱚᱨᱚᱢ ᱯᱟᱞᱚᱱ ᱞᱟᱹᱜᱤᱫ ᱛᱮᱜᱮ ᱱᱚᱣᱟ ᱠᱚᱫᱚᱭ ᱵᱷᱤᱱᱟᱹ ᱠᱟᱫᱟ, ᱡᱟᱛᱮ ᱟᱞᱚ ᱠᱚ ᱢᱤᱫᱚᱜ, ᱡᱮᱢᱚᱱ ᱠᱚ ᱩᱯᱨᱩᱢ ᱫᱟᱲᱮᱭᱟᱜ᱾ ᱦᱮᱸ᱾ ᱱᱩᱭ ᱫᱚ ᱱᱩᱭ ᱠᱟᱱᱟᱭ, ᱦᱟᱹᱱᱤ ᱫᱚ ᱦᱟᱹᱱᱤ ᱠᱟᱱᱟᱭ᱾ ᱤᱧ ᱫᱚ ᱱᱚᱜᱼᱚ ᱱᱟ ᱠᱚᱜᱮ ᱵᱚᱸᱜᱟ ᱫᱟᱲᱮ ᱫᱩᱧ ᱵᱟᱲᱟᱭᱟ᱾ ᱦᱮᱸ᱾ ᱟᱫᱚ ᱡᱩᱛᱩᱜ ᱠᱟᱱ ᱪᱚᱝ ᱵᱟᱝ ᱪᱚᱝ ᱡᱩᱛᱩᱜ ᱠᱟᱱ᱾ ᱟᱹᱰᱤ ᱟᱹᱰᱤ ᱥᱟᱨᱦᱟᱣ᱾ ᱦᱮᱸ, ᱟᱫᱚ ᱡᱟᱠ, ᱨᱚᱵᱤᱱ ᱵᱟᱹᱵᱩ ᱴᱷᱮᱱ ᱱᱚᱣᱟ ᱠᱚ ᱠᱩᱠᱞᱤᱢ ᱫᱚᱦᱚ ᱠᱮᱜᱼᱟ᱾ ᱦᱳᱭ᱾ ᱟᱫᱚ ᱠᱷᱟᱱ ᱫᱚ ᱦᱟᱸᱜ ᱨᱚᱵᱤᱱ ᱵᱟᱹᱵᱩ ᱱᱚᱣᱟ ᱠᱚ ᱤᱫᱤ ᱱᱤᱭᱮ ᱟᱨᱦᱚᱸ ᱵᱤᱜᱽᱜᱟᱱ ᱯᱨᱚᱡᱩᱠᱛᱤ ᱥᱚᱢᱤᱛᱤ ᱨᱮ ᱦᱟᱸᱜ ᱟᱞᱳᱪᱚᱱᱟ ᱥᱚᱢᱟᱞᱳᱪᱚᱱᱟᱭᱟᱠᱚ᱾ ᱦᱳᱭ, ᱦᱳᱭ, ᱦᱳᱭ᱾ ᱟᱫᱚ ᱦᱳᱭ, ᱚᱱᱟᱜᱮ, ᱤᱧ ᱫᱚ ᱛᱚᱨᱠᱚ ᱵᱤᱛᱚᱨᱠᱚ ᱵᱟᱝ, ᱤᱧ ᱫᱚ ᱥᱮᱭ, ᱪᱮᱫ ᱤᱧ ᱢᱮᱱᱟ, ᱠᱚᱢ ᱵᱩᱫᱽᱫᱷᱤ ᱦᱚᱲ ᱠᱟᱹᱱᱟᱹᱧ, ᱢᱮᱱᱠᱷᱟᱱ ᱱᱚᱜᱼᱚ ᱱᱟ ᱠᱚᱫᱚ ᱵᱟᱹᱧ ᱵᱟᱲᱟᱭ ᱦᱚᱛᱮᱡ ᱛᱮ ᱱᱚᱣᱟ ᱠᱚᱫᱚ ᱤᱧ ᱫᱚ ᱵᱚᱸᱜᱟ ᱫᱟᱲᱮᱧ ᱢᱮᱛᱟᱜ ᱠᱟᱱᱟ, ᱟᱨ ᱟᱠᱚ ᱫᱚ ᱪᱮᱫ ᱠᱚ ᱢᱮᱛᱟᱜ ᱠᱟᱱᱟ? ᱦᱮᱸ, ᱟᱨ ᱱᱚᱜᱼᱚᱭ ᱡᱮ ᱤᱭᱩᱴᱩᱵᱽ ᱨᱮᱠᱚ ᱥᱟᱨᱪ ᱢᱟ, ᱨᱚᱦᱚᱥᱭᱚᱢᱚᱭ ᱢᱚᱱᱫᱤᱨ ᱦᱚᱸᱠᱚ ᱧᱟᱢ ᱛᱩᱫᱟ ᱦᱟᱸᱜ᱾ ᱦᱮᱸ, ᱟᱫᱚ ᱱᱚᱜᱼᱚ ᱱᱟ ᱢᱤᱫᱴᱤᱡ, ᱚᱱᱟ ᱡᱤᱣᱤ ᱢᱤᱫᱴᱤᱡ ᱠᱚ ᱞᱟᱹᱭᱫᱟ, ᱡᱤᱣᱤ ᱫᱚ ᱢᱤᱫᱴᱤᱡ ᱵᱷᱨᱚᱢ ᱠᱟᱱᱟ, ᱡᱤᱣᱤ ᱫᱚ ᱢᱤᱫᱴᱤᱡ ᱦᱤᱫᱤᱡ ᱠᱟᱱᱟ, ᱡᱤᱣᱤ ᱫᱚ ᱵᱟᱹᱱᱩᱜᱼᱟ᱾ ᱚᱱᱟ ᱫᱚ ᱵᱷᱩᱞ᱾ ᱢᱮᱱ ᱫᱟᱠᱚ ᱡᱤᱣᱤ ᱢᱮᱱᱛᱮ ᱫᱚ ᱪᱮᱫ ᱦᱚᱸ ᱵᱟᱹᱱᱩᱜᱼᱟ ᱦᱚᱲᱢᱚ ᱨᱮ᱾ ᱚᱱᱟ ᱫᱚ ᱤᱧ ᱫᱩᱧ ᱢᱮᱱᱟ ᱵᱷᱩᱞ᱾ ᱢᱮᱱᱠᱷᱟᱱ ᱪᱮᱫᱟᱜ ᱥᱮ ᱥᱟᱵ ᱠᱟᱛᱮ ᱵᱟᱭ ᱧᱟᱢᱚᱜ ᱠᱟᱱᱟ, ᱢᱮᱫ ᱛᱮᱦᱚᱸ ᱵᱟᱭ ᱧᱮᱞ ᱧᱟᱢᱚᱜ ᱠᱟᱱᱟ᱾ ᱟᱫᱚ ᱜᱚᱝᱠᱮ, ᱱᱚᱜᱼᱚ ᱱᱚᱝᱠᱟ ᱦᱚᱛᱮᱡ ᱛᱮᱜᱮ ᱛᱚ ᱢᱤᱫᱴᱟᱝ ᱠᱟᱹᱦᱱᱤ, ᱢᱤᱫᱴᱟᱝ ᱟᱨᱚᱧ ᱞᱟᱹᱭᱟᱢ ᱠᱟᱱᱟ ᱛᱚᱵᱮ, ᱦᱮᱸ? ᱦᱮᱸ᱾ ᱢᱤᱫᱴᱟᱝ ᱦᱚᱲᱟᱜ ᱛᱟᱦᱮᱸ ᱠᱟᱱᱟ, ᱟᱹᱰᱤ ᱩᱛᱟᱹᱨ ᱰᱟᱹᱝᱨᱤ ᱠᱚ ᱛᱟᱦᱮᱸ ᱠᱟᱱ ᱛᱟᱭᱟ, ᱜᱟᱹᱭ ᱠᱚ ᱛᱟᱦᱮᱸ ᱠᱟᱱ ᱛᱟᱭᱟ᱾ ᱦᱮᱸ᱾ ᱟᱫᱚ ᱩᱱᱤ ᱦᱚᱲᱮ ᱢᱮᱱ ᱠᱮᱫᱟ, "আমাকে যে বুঝাতে পারবে সেই গরু পালটাকেই দিয়ে দেবো আমার সবগুলা।" ᱦᱮᱸ᱾ ᱟᱫᱚ ᱟᱡ ᱨᱮᱱ ᱵᱩᱲᱦᱤ ᱫᱚ ᱢᱮᱱᱫᱟ, "ᱤ ᱵᱟᱵᱟ, ᱱᱩᱱᱟᱹᱜ ᱢᱟᱨᱟᱝ ᱢᱤᱫᱴᱟᱝ ᱠᱟᱛᱷᱟᱢ ᱫᱚᱦᱚ ᱠᱮᱫᱟ?" ᱦᱮᱸ᱾ ᱛᱟᱦᱞᱮ ᱛᱚ ᱡᱚᱛᱚ ᱰᱟᱹᱝᱨᱤ ᱮᱢ ᱞᱟᱜᱟᱣ ᱢᱮᱭᱟ᱾ ᱦᱮᱸ᱾ ᱟᱫᱚ ᱢᱮᱱᱫᱟ, "ᱫᱷᱩᱨ ᱯᱟᱜᱽᱞᱤ, ᱤᱧᱤᱧ ᱦᱮᱸ ᱞᱮ ᱨᱮᱥᱮ?" ᱦᱮᱸ᱾ ᱤᱧ ᱡᱟᱦᱟᱸ ᱛᱤᱱᱟᱹᱜ ᱡᱩᱠᱛᱤ ᱠᱚ ᱞᱟᱹᱭ, ᱤᱧ ᱱᱚᱰᱮᱧ ᱢᱟᱱᱟᱣ ᱜᱮᱛᱚ ᱵᱟᱹᱧ ᱢᱟᱱᱟᱣᱟ᱾ ᱦᱮᱸ, ᱦᱮᱸ, ᱦᱮᱸ᱾ ᱟᱫᱚ ᱡᱩᱫᱤ ᱨᱚᱵᱤᱱ ᱵᱟᱹᱵᱩᱭ ᱚᱱᱠᱟᱭᱟ, ᱛᱟᱦᱞᱮ ᱠᱷᱟᱡ ᱵᱟᱵᱟ ᱵᱟᱝ ᱜᱟᱱᱚᱜᱼᱟ᱾ ᱦᱮᱸ᱾ ᱵᱩᱡᱷᱟᱹᱣ ᱠᱟᱛᱮ ᱦᱚᱸ ᱡᱩᱫᱤ ᱵᱟᱭ ᱵᱩᱡᱟ, ᱩᱱᱤ ᱢᱮᱱᱟ, "ᱤᱧ ᱦᱮᱸ ᱞᱮ ᱨᱮᱥᱮ?" ᱛᱟᱨ ᱢᱟᱱᱮ ᱨᱚᱵᱤᱱ ᱵᱟᱹᱵᱩ ᱫᱚ ᱦᱟᱱᱮ, ᱩᱱᱤ ᱦᱟᱱᱮ ᱜᱩᱨᱩ ᱯᱟᱞ, ᱩᱱᱤ ᱪᱟᱹᱥᱤ ᱦᱚᱲ ᱞᱮᱠᱟᱢ ᱯᱟᱲᱟᱣ ᱠᱮᱫᱮᱭᱟ᱾ ᱦᱮᱸ, ᱦᱮᱸ᱾ ᱢᱟᱱᱮ ᱩᱱᱤ, ᱢᱟᱱᱮ ᱤᱧ ᱵᱟᱹᱧ ᱵᱩᱡᱟ, ᱤᱧ ᱫᱚ ᱵᱩᱡᱷᱟᱹᱣ ᱞᱮ ᱨᱤᱧ ᱵᱩᱡᱷᱟᱹᱣᱟ᱾ ᱟᱢ ᱵᱟᱥᱛᱚᱵ ᱨᱮ ᱡᱩᱠᱛᱤ ᱠᱚᱢ ᱞᱟᱹᱭ ᱮᱫᱟ, ᱢᱮᱱᱠᱷᱟᱱ ᱤᱧ ᱦᱮᱸ ᱤᱧ ᱛᱚᱵᱮ ᱛᱚ᱾ ᱦᱮᱸ, ᱦᱮᱸ, ᱦᱮᱸ᱾ ᱦᱮᱸ? ᱦᱮᱸ᱾ ᱦᱮᱸ, ᱟᱢ ᱵᱩᱡᱷᱟᱹᱣ ᱠᱤᱫᱤᱧᱟᱢ, ᱤᱧ ᱱᱚᱣᱟᱧ ᱢᱮᱱᱟ, ᱤᱧ ᱫᱚ ᱵᱟᱝᱜᱤᱧ ᱵᱩᱡᱽ ᱞᱮᱫᱟ᱾ ᱦᱮᱸ, ᱦᱮᱸ, ᱦᱮᱸ᱾ ᱥᱮ ᱵᱟᱝ ᱠᱟᱱ ᱜᱮᱭᱟ᱾ ᱦᱮᱸ, ᱦᱮᱸ᱾ ᱤᱧ ᱵᱟᱛᱟᱣ ᱜᱮ ᱵᱟᱹᱧ ᱵᱟᱛᱟᱣ᱾ ᱦᱮᱸ, ᱦᱮᱸ᱾ ᱟᱫᱚ ᱚᱱᱮ ᱚᱱᱠᱟ ᱡᱩᱫᱤ ᱠᱚᱨᱟᱣᱟ, ᱦᱮᱸ᱾ ᱛᱟᱦᱞᱮ ᱠᱷᱟᱡ ᱚᱸᱰᱮ ᱦᱟᱨᱟᱣ ᱫᱚ ᱢᱩᱥᱠᱤᱞ, ᱟᱨ ᱡᱩᱠᱛᱤ ᱦᱚᱸ ᱮᱢ ᱯᱷᱟᱞᱛᱩ ᱜᱮᱭᱟ᱾ ᱦᱮᱸ, ᱦᱮᱸ᱾ ᱛᱚ, ᱟᱫᱚ ᱡᱟᱠ, ᱟᱹᱰᱤ ᱟᱹᱰᱤ ᱥᱟᱨᱦᱟᱣ᱾ ᱦᱮᱸ, ᱡᱚᱛᱚ ᱦᱚᱲ ᱠᱚ ᱧᱮᱞ ᱜᱮᱭᱟ ᱦᱟᱸᱜ, ᱱᱚᱣᱟ ᱟᱲᱟᱜ ᱦᱩᱭᱩᱜᱼᱟ ᱦᱟᱸᱜ᱾ ᱦᱮᱸ᱾ ᱴᱷᱤᱠ ᱜᱮᱭᱟ, ᱦᱮᱸ, ᱢᱟ ᱛᱚᱵᱮ᱾ ᱟᱹᱰᱤ ᱟᱹᱰᱤ ᱥᱟᱨᱦᱟᱣ᱾ ᱟᱨ ᱤᱱᱴᱟᱨᱱᱮᱥᱱᱟᱞ ᱥᱟᱱᱛᱟᱲ ᱥᱳᱥᱟᱭᱴᱤ ᱥᱟᱹᱨᱤ ᱫᱷᱚᱨᱚᱢ ᱯᱷᱟᱭᱴᱟᱨ ᱠᱚ ᱱᱤᱛᱚᱜ ᱫᱚ ᱤᱱᱴᱟᱨᱱᱮᱥᱱᱟᱞ ᱯᱷᱟᱭᱴᱟᱨ ᱵᱮᱱᱟᱜ ᱦᱩᱭᱩᱜ ᱛᱟᱵᱚᱱᱟ ᱱᱤᱛᱚᱜ ᱫᱚ᱾ ᱦᱳᱭ, ᱮᱠᱷᱮᱱ ᱦᱮᱸ ᱵᱚᱨᱚᱝ ᱜᱮᱵᱚᱱ ᱡᱩᱴᱟᱹᱜ ᱠᱟᱱᱟ᱾ ᱦᱮᱸ, ᱦᱮᱸ, ᱦᱮᱸ ᱵᱚᱨᱚᱝ, ᱦᱮᱸ ᱵᱚᱨᱚᱝ ᱫᱟᱵᱚᱱ᱾ ᱛᱚᱵᱮ ᱥᱮᱫᱟᱭ ᱫᱷᱚᱨᱚᱢ ᱯᱟᱸᱡᱟ ᱨᱮᱦᱚᱸ ᱟᱵᱚ ᱦᱮᱢᱵᱨᱚᱢ ᱜᱮᱛᱚ ᱥᱟᱨ ᱵᱚᱱ ᱛᱩᱧ ᱞᱮᱫᱟ᱾ ᱦᱮᱸ, ᱦᱮᱢᱵᱨᱚᱢ ᱠᱚ ᱨᱮᱲᱮᱫ ᱜᱩᱪᱩ ᱜᱮ᱾ ᱛᱚᱵᱮ? ᱦᱮᱸ᱾ ᱥᱟᱹᱨᱤ ᱥᱟᱹᱨᱤ ᱠᱚ, ᱟᱫᱚ ᱥᱟᱹᱨᱤ ᱥᱟᱹᱨᱤ ᱠᱚ ᱛᱩᱧ ᱠᱮᱫᱟ, ᱥᱟᱹᱨᱤ ᱫᱷᱚᱨᱚᱢ ᱜᱚᱫ ᱠᱟᱫᱟ ᱠᱚ᱾ ᱦᱳᱭ᱾ ᱚᱸᱰᱮ ᱦᱚᱸᱠᱚ ᱞᱟᱹᱭᱫᱟ, ᱦᱮᱸ ᱵᱚᱨᱚᱝ, ᱦᱮᱸ ᱵᱚᱨᱚᱝ ᱜᱩᱪᱩ, ᱨᱮᱲᱮᱫ ᱜᱩᱪᱩ ᱜᱮ ᱥᱟᱢᱟᱱᱚᱢ ᱥᱟᱨ, ᱠᱷᱟᱯᱟᱱ ᱠᱷᱟᱯᱟᱱ ᱩᱨᱩᱱ ᱵᱤᱨ ᱥᱮᱫ ᱠᱚ ᱛᱩᱧ ᱜᱚᱫ ᱠᱟᱫᱟᱭ᱾ ᱛᱩᱧ ᱜᱚᱫ ᱠᱟᱫᱟ ᱠᱚ, ᱦᱮᱸ᱾ ᱟᱨ ᱠᱚᱲᱟ ᱠᱩᱲᱤ ᱯᱟᱸᱡᱟᱭ ᱫᱟᱠᱚ, ᱟᱫᱚ ᱠᱚᱲᱟ ᱠᱚ ᱯᱳᱭᱞᱳ ᱠᱚ ᱧᱮᱞ ᱠᱚᱫᱟ, ᱦᱟᱱᱮ ᱜᱮᱭᱟ, ᱥᱟᱹᱨᱤ ᱜᱮᱭᱟ, ᱥᱟᱹᱨᱤ ᱫᱷᱚᱨᱚᱢ᱾ ᱦᱳᱭ᱾ ᱟᱫᱚ ᱚᱸᱰᱮ ᱜᱮ ᱥᱟᱹᱨᱤ ᱫᱷᱚᱨᱚᱢ ᱱᱟ᱾ ᱦᱳᱭ᱾ ᱦᱮᱸ, ᱟᱫᱚ ᱱᱚᱜᱼᱚ ᱱᱚᱝᱠᱟ ᱜᱚᱝᱠᱮ, ᱟᱫᱚ ᱠᱟᱛᱷᱟ ᱫᱚ ᱚᱱᱮ ᱚᱱᱠᱟ ᱡᱩᱫᱤ ᱢᱮᱱᱟ ᱨᱚᱵᱤᱱ ᱵᱚᱭᱦᱟ, ᱦᱮᱸ᱾ ᱚᱱᱮ ᱰᱟᱹᱝᱨᱤ ᱤᱭᱟᱹ ᱞᱮᱠᱟ ᱡᱮ ᱤᱧ ᱦᱮᱸ ᱞᱮ ᱨᱮᱥᱮ, ᱵᱩᱡᱷᱟᱹᱣ ᱞᱮ ᱨᱮᱥᱮᱧ ᱮᱢᱟ ᱠᱚᱣᱟ᱾ ᱦᱮᱸ, ᱦᱮᱸ᱾ ᱦᱮᱸ᱾ ᱟᱫᱚ ᱟᱨ ᱵᱟᱠᱷᱟᱡ ᱫᱚ ᱢᱟ ᱠᱚ ᱥᱟᱪ ᱢᱟ᱾ ᱟᱡ ᱮᱠᱫᱚᱢ ᱤᱧ ᱜᱮᱨᱮᱱᱴᱤᱧ ᱢᱮᱱᱫᱟ, ᱤᱧ ᱡᱟᱦᱟᱸ ᱥᱟᱨᱪ ᱠᱟᱛᱮ ᱤᱧ ᱧᱟᱢ ᱮᱫᱟ, ᱟᱡ ᱦᱚᱸᱭ ᱥᱟᱨᱪ ᱠᱟᱛᱮ ᱧᱟᱢ ᱜᱮᱭᱟᱭ, ᱮᱵᱚᱝ ᱥᱟᱱᱟᱢ ᱦᱚᱲ ᱠᱚ ᱥᱟᱨᱪᱟ ᱠᱟᱛᱮ ᱠᱚ ᱧᱟᱢ ᱜᱮᱭᱟ᱾ ᱠᱟᱨᱚᱱ ᱤᱧᱟᱹᱜ ᱠᱟᱛᱷᱟ ᱫᱚ ᱵᱟᱝ ᱠᱟᱱᱟ, ᱤᱧ ᱦᱚᱸᱛᱚ ᱥᱟᱨᱪ ᱠᱟᱛᱮ ᱜᱤᱧ ᱯᱟᱸᱡᱟ ᱟᱠᱟᱫᱟ᱾ ᱟᱨ ᱤᱧ ᱵᱟᱲᱟᱭᱟ ᱵᱚᱸᱜᱟ ᱫᱟᱲᱮ ᱢᱮᱱᱟᱜ ᱜᱮᱭᱟ, ᱩᱱᱟᱹᱜ ᱟᱸᱫᱷᱟ ᱫᱚ ᱵᱟᱹᱱᱩᱜ ᱠᱚᱣᱟ᱾ ᱟᱨ ᱱᱤᱛᱚᱜ ᱚᱱᱟᱨᱮᱭ ᱢᱮᱱ ᱦᱚᱪᱚᱭᱮᱫᱟ ᱡᱮ ᱵᱤᱜᱽᱜᱟᱱ ᱫᱚ ᱯᱷᱮᱞ ᱟᱠᱟᱱᱟ᱾ ᱟᱪᱪᱷᱟ, ᱟᱪᱪᱷᱟ᱾ ᱵᱤᱜᱽᱜᱟᱱ ᱱᱚᱣᱟ ᱨᱮᱱᱟᱜ ᱨᱚᱦᱚᱥᱭᱚ ᱜᱮ ᱵᱟᱠᱚ ᱛᱩᱫ ᱫᱟᱲᱮᱭᱟᱜ ᱠᱟᱱᱟ᱾ ᱛᱟᱦᱞᱮ ᱛᱚ ᱚᱱᱟ ᱞᱮᱠᱟ ᱠᱟᱛᱮ ᱨᱚᱵᱤᱱ ᱵᱟᱹᱵᱩ ᱦᱚᱸᱛᱚᱭ ᱯᱷᱮᱞᱚᱜᱼᱟ ᱚᱸᱰᱮ ᱫᱚ᱾ ᱦᱮᱸ, ᱯᱷᱮᱞᱚᱜᱼᱟᱭ᱾ ᱤᱧ ᱫᱚᱧ ᱢᱮᱱᱫᱟ 100 ᱵᱟᱨᱮ ᱯᱷᱮᱞᱚᱜᱼᱟ᱾ ᱟᱡ ᱜᱮ ᱥᱟᱨᱪ ᱢᱟ ᱟᱨ ᱧᱮᱞ ᱵᱷᱟᱞᱟ, ᱚᱱᱟ ᱦᱤᱡᱩᱜᱼᱟ ᱥᱮ ᱵᱟᱝ ᱦᱤᱡᱩᱜ ᱚᱱᱟ ᱠᱚ᱾ ᱟᱨ ᱱᱤᱛ ᱛᱚᱠᱚ ᱚᱱᱟ ᱢᱮᱱ ᱦᱚᱸᱭ ᱢᱮᱱ ᱜᱮᱭᱟ ᱩᱱᱤ, ᱚᱱᱟ ᱡᱟᱦᱟᱸᱭ ᱥᱟᱨᱪ ᱠᱟᱛᱮ ᱚᱸᱰᱮ ᱠᱷᱚᱱ ᱡᱟᱦᱟᱸ ᱟᱣᱟᱡᱽ ᱦᱤᱡᱩᱜᱼᱟ, ᱡᱮ ᱵᱤᱜᱽᱜᱟᱱ ᱠᱚ ᱯᱷᱮᱞ ᱟᱠᱟᱱᱟ ᱢᱮᱱᱛᱮ᱾ ᱟᱨ ᱚᱱᱟ ᱫᱚ ᱫᱤᱥᱚᱢ ᱦᱚᱲ ᱴᱷᱮᱱ ᱜᱮ ᱱᱚᱜᱼᱚᱭ ᱡᱚᱠᱷᱚᱱ ᱠᱚ ᱧᱮᱞᱟ, ᱟᱠᱚ ᱠᱚ ᱥᱟᱨᱪ ᱢᱟ ᱡᱮ ᱵᱷᱟᱨᱚᱛ ᱵᱚᱨᱥᱮᱨ ᱨᱚᱦᱚᱥᱭᱚᱢᱚᱭ ᱢᱚᱱᱫᱤᱨ ᱠᱳᱱ ᱜᱩᱞᱟ, ᱱᱚᱜᱼᱚ ᱱᱚᱝᱠᱟ ᱠᱟᱛᱮ ᱠᱚ ᱢᱮᱱ ᱢᱟᱥᱮ᱾ ᱦᱮᱸ, ᱟᱫᱚ ᱱᱚᱜᱼᱚ ᱱᱟ ᱛᱟᱦᱞᱮ ᱟᱢᱟᱜ ᱠᱟᱛᱷᱟ ᱞᱮᱠᱟᱛᱮ ᱱᱚᱜᱼᱚᱭ ᱠᱤᱪᱷᱩ ᱦᱚᱲ ᱠᱚ ᱤᱧ ᱠᱚ ᱞᱟᱹᱭᱟᱹᱧ ᱠᱟᱱᱟ ᱡᱮ ᱢᱟᱱᱮ ᱥᱚᱨᱤᱨᱮᱨ ᱨᱚᱦᱚᱥᱭᱚᱢᱚᱭᱛᱚᱢᱚ ᱡᱤᱵᱚᱱ ᱱᱟᱭ᱾ ᱦᱮᱸ, ᱢᱟᱱᱮ ᱱᱚᱣᱟ ᱢᱟᱱᱮ ᱨᱚᱦᱚᱥᱭᱚ ᱡᱤᱱᱤᱥ ᱫᱚ ᱦᱩᱭᱩᱜ ᱠᱟᱱᱟ ᱪᱮᱫ? ᱡᱮ ᱦᱚᱲᱢᱚ ᱨᱮ ᱡᱤᱣᱤ ᱯᱟᱸᱡᱟᱭ ᱫᱟᱠᱚ, ᱢᱟᱱᱮ ᱵᱤᱜᱽᱜᱟᱱ ᱠᱚᱦᱚᱸ ᱯᱷᱮᱞ ᱠᱟᱱᱟ ᱠᱚ, ᱡᱤᱣᱤ ᱵᱟᱠᱚ ᱧᱟᱢ ᱫᱟᱲᱮᱭᱟᱜ ᱠᱟᱱᱟ᱾ ᱟᱫᱚ ᱜᱚᱢᱠᱮ, ᱦᱩᱭᱩᱜ ᱠᱟᱱᱟ ᱱᱚᱝᱠᱟ, ᱡᱤᱣᱤ ᱫᱚ ᱪᱮᱫ ᱠᱟᱱᱟ? ᱢᱤᱫᱴᱟᱝ ᱦᱟᱣᱟ ᱡᱤᱱᱤᱥ ᱠᱟᱱᱟ᱾ ᱦᱮᱸ, ᱟᱫᱚ ᱦᱟᱣᱟ ᱢᱟ ᱛᱟᱦᱞᱮ ᱥᱚᱵ ᱥᱚᱢᱚᱭ ᱜᱮ ᱛᱟᱦᱮᱱ ᱠᱟᱱᱟ᱾ ᱢᱤᱫᱴᱮᱡ ᱦᱟᱲᱟᱢ ᱦᱚᱲ ᱦᱚᱸ ᱯᱟᱢ ᱠᱟᱛᱮ ᱥᱟᱢᱵᱟᱣ ᱠᱷᱟᱡ ᱜᱮᱛᱚ ᱡᱤᱣᱤ ᱵᱟᱧᱪᱟᱣ ᱜᱚᱡᱚᱜ ᱛᱟᱭᱟ᱾ ᱦᱮᱸ ᱛᱚ, ᱟᱫᱚ ᱠᱟᱛᱷᱟ ᱫᱚ ᱦᱩᱭᱩᱜ ᱠᱟᱱᱟ, ᱥᱟᱫᱷᱟᱨᱚᱱ ᱠᱟᱛᱷᱟ ᱫᱚ ᱦᱟᱣᱟ ᱠᱟᱱᱟ, ᱠᱤᱱᱛᱩ ᱱᱚᱝᱠᱟ ᱠᱟᱱᱟ ᱜᱚᱢᱠᱮ, ᱤᱧᱟᱹᱜ ᱚᱯᱤᱱᱤᱭᱚᱱ ᱡᱟᱦᱟᱸ, ᱦᱮᱸ, ᱦᱮᱸ᱾ ᱡᱤᱣᱤ ᱫᱚ ᱟᱵᱚᱣᱟᱜ ᱱᱚᱡᱚᱨ ᱨᱮᱫᱚ ᱦᱟᱣᱟ ᱠᱟᱱᱟ᱾ ᱦᱟᱣᱟ ᱢᱚᱛᱞᱚᱵ ᱢᱟᱱᱮ ᱵᱟᱝ ᱧᱮᱞᱚᱜᱚᱜᱼᱟ᱾ ᱦᱮᱸ᱾ ᱢᱮᱱᱠᱷᱟᱱ ᱡᱤᱣᱤ ᱫᱚ ᱟᱡ ᱫᱚᱭ ᱵᱩᱡᱟ, ᱤᱧ ᱫᱚᱧ ᱪᱮᱫ ᱞᱮᱠᱟᱱᱟ, ᱩᱱᱤ ᱫᱚ ᱟᱡ ᱫᱚᱭ ᱵᱩᱡᱟ᱾ ᱡᱟᱦᱟᱸ ᱫᱚ ᱟᱛᱢᱟ ᱠᱚ ᱢᱮᱛᱟᱜ ᱠᱟᱱ᱾ ᱠᱟᱛᱷᱟ ᱫᱚ ᱧᱮᱞ ᱢᱮ ᱦᱟᱸᱜ ᱱᱚᱝᱠᱟ, ᱟᱵᱚ ᱠᱩᱠᱢᱩᱭᱟᱵᱚᱱ᱾ ᱠᱩᱠᱢᱩ ᱠᱟᱛᱮ ᱜᱚᱴᱟ ᱫᱩᱱᱤᱭᱟᱹ ᱵᱚᱱ ᱫᱟᱬᱟᱱᱟ᱾ ᱦᱚᱲᱢᱚ ᱫᱚ ᱱᱚᱰᱮ ᱜᱮ ᱛᱟᱦᱮᱱᱟ, ᱠᱤᱱᱛᱩ ᱡᱤᱣᱤ ᱫᱚ ᱦᱮᱱᱟᱜᱼᱟ ᱮᱴᱟᱜ ᱥᱮᱫ᱾ ᱡᱤᱣᱤ ᱫᱚ ᱦᱮᱱᱟᱜᱼᱟ ᱮᱴᱟᱜ ᱥᱮᱫ᱾ ᱩᱱᱤᱭ ᱫᱟᱬᱟᱱᱟ᱾ ᱟᱫᱚ ᱦᱟᱸᱜ ᱠᱚ ᱢᱮᱱᱟ, "ᱡᱤᱣᱤ ᱡᱩᱫᱤ ᱪᱟᱞᱟᱜᱼᱟ, ᱛᱟᱦᱞᱮ ᱠᱷᱟᱱ ᱫᱚ ᱱᱚᱰᱮ ᱪᱮᱫᱟᱜ ᱵᱟᱭ ᱜᱩᱡᱩᱜ ᱠᱟᱱᱟ?" ᱠᱤᱱᱛᱩ ᱵᱟᱝ, ᱠᱟᱛᱷᱟ ᱫᱚ ᱦᱩᱭᱩᱜ ᱠᱟᱱᱟ, ᱫᱮᱠ, ᱱᱚᱣᱟ ᱫᱚ ᱦᱩᱭᱩᱜ ᱠᱟᱱᱟ ᱪᱟᱸᱫᱚ ᱵᱚᱸᱜᱟ ᱞᱤᱞᱟ ᱠᱟᱱ ᱜᱮᱭᱟ᱾ ᱡᱚᱛᱚ ᱚᱱᱟ ᱫᱚ ᱮᱵᱟᱨ ᱜᱩᱡᱩᱜ ᱠᱟᱱᱟ ᱥᱮ ᱵᱟᱭ ᱜᱩᱡᱩᱜ ᱠᱟᱱᱟ, ᱢᱤᱫᱴᱟᱝ ᱡᱩᱫᱤ ᱠᱚ ᱢᱮᱱᱟ ᱦᱟᱣᱟ ᱜᱮ ᱡᱤᱣᱤ, ᱢᱤᱫᱴᱟᱝ ᱠᱟᱛᱷᱟ ᱦᱟᱣᱟ ᱜᱮ ᱡᱤᱣᱤ, ᱟᱫᱚ ᱡᱩᱫᱤ ᱢᱮᱱᱟ ᱚᱱᱚᱵᱚᱨᱛᱚᱧ ᱯᱟᱢ ᱟᱭᱟ, ᱢᱩ ᱨᱮ ᱯᱟᱢ ᱤᱧ ᱞᱟᱜᱟᱣᱟ, ᱪᱤᱠᱟᱛᱮ ᱵᱟᱭ ᱵᱟᱧᱪᱟᱜᱼᱟ? ᱦᱮᱸ, ᱟᱫᱚ ᱚᱱᱟ ᱛᱮᱠᱚ, ᱦᱚᱭ ᱜᱮ ᱡᱤᱣᱤ ᱡᱚᱠᱷᱚᱱ ᱠᱚ ᱢᱮᱱᱫᱟ, ᱟᱫᱚᱧ ᱢᱮᱱᱫᱟ, ᱛᱟᱦᱞᱮ ᱦᱮᱸ, ᱡᱮᱦᱮᱛᱩ ᱚᱱᱚᱵᱚᱨᱛᱚᱧ ᱯᱟᱢ ᱟᱭᱟ, ᱛᱟᱦᱞᱮ ᱵᱟᱧᱪᱟᱜ ᱢᱟ᱾ ᱵᱟᱧᱪᱟᱜ ᱢᱟ᱾ ᱠᱤᱱᱛᱩ ᱵᱟᱝ ᱜᱚᱝᱠᱮ, ᱠᱟᱛᱷᱟ ᱫᱚ ᱦᱩᱭᱩᱜ ᱠᱟᱱᱟ, ᱢᱤᱫᱴᱟᱝ ᱠᱟᱛᱷᱟ ᱥᱟᱥᱛᱨᱚ ᱨᱮᱦᱚᱸ ᱠᱚ ᱢᱮᱱᱫᱟ, ᱢᱚᱨᱚᱱ ᱫᱷᱚᱨᱚᱱ ᱯᱟᱱᱤ ᱮᱭ ᱛᱤᱱ ᱱᱟᱦᱤ ᱡᱟᱱᱤ᱾ ᱦᱮᱸ᱾ ᱢᱟᱱᱮ, ᱚᱠᱚᱭ ᱛᱤᱨᱮ ᱜᱩᱡᱩᱜᱼᱟ, ᱦᱮᱸ᱾ ᱚᱠᱟᱨᱮ ᱛᱤᱥᱮ ᱫᱟᱜᱟ, ᱦᱮᱸ᱾ ᱦᱮᱸ, ᱱᱚᱣᱟ ᱠᱚᱫᱚ ᱵᱟᱠᱚ ᱢᱮᱱ ᱫᱟᱲᱮᱭᱟᱜᱼᱟ᱾ ᱦᱮᱸ, ᱦᱮᱸ, ᱦᱮᱸ᱾ ᱟᱫᱚ ᱠᱟᱛᱷᱟ ᱫᱚ ᱱᱚᱜᱼᱚ ᱱᱚᱝᱠᱟ, ᱟᱫᱚ ᱪᱮᱫ ᱤᱧ ᱢᱮᱱᱟ? ᱦᱮᱸ᱾ ᱚᱱᱟ ᱞᱟᱭᱤᱱ ᱛᱮᱢ ᱪᱟᱞᱟᱜ ᱠᱷᱟᱡ ᱵᱤᱥᱥᱟᱹᱥ ᱡᱚᱢᱟᱜᱼᱟ, ᱵᱤᱥᱥᱟᱹᱥ ᱞᱮᱠᱷᱟᱡ ᱜᱮ ᱚᱱᱟ ᱠᱚᱫᱚ, ᱟᱨ ᱡᱩᱫᱤ ᱵᱟᱢ ᱵᱤᱥᱥᱟᱹᱥᱟ, ᱛᱟᱦᱞᱮ ᱪᱮᱫ ᱤᱧ ᱢᱮᱱᱟ? ᱟᱫᱚ ᱢᱮᱱ ᱨᱮᱱᱟᱜ ᱫᱚ ᱵᱟᱹᱱᱩᱜ ᱜᱮᱭᱟ᱾ ᱛᱟᱦᱞᱮ ᱠᱩᱠᱞᱤᱢ ᱫᱚᱦᱚ ᱠᱮᱫᱟ, ᱱᱚᱣᱟ ᱠᱚ ᱡᱮᱢᱚᱱ ᱥᱟᱹᱨᱤ ᱠᱚ ᱯᱟᱸᱡᱟ ᱠᱟᱛᱮ ᱠᱚ ᱞᱟᱹᱭ ᱢᱟ ᱵᱤᱜᱽᱜᱟᱱ ᱠᱚ᱾ ᱠᱟᱛᱷᱟ ᱫᱚ ᱦᱩᱭᱩᱜ ᱠᱟᱱᱟ, ᱤᱧᱟᱹᱜ ᱠᱟᱛᱷᱟ ᱫᱚ ᱵᱟᱝ, ᱤᱧ ᱫᱩᱧ ᱢᱮᱱᱫᱟ, ᱟᱯᱮ ᱥᱟᱨᱪ ᱯᱮ, ᱡᱟᱦᱟᱸᱭ ᱜᱮᱠᱚ ᱟᱸᱡᱚᱢ, ᱟᱯᱮ ᱥᱟᱨᱪ ᱯᱮ, ᱦᱮᱸ, ᱵᱷᱟᱨᱚᱛ ᱠᱟ ᱨᱚᱦᱚᱥᱭᱚᱢᱚᱭ ᱢᱚᱱᱫᱤᱨ, ᱟᱡ ᱛᱮᱜᱮ ᱦᱤᱡᱩᱜᱼᱟ᱾ ᱟᱨ ᱱᱚᱰᱮ ᱵᱤᱜᱽᱜᱟᱱ ᱠᱚ ᱯᱷᱮᱞ ᱟᱠᱟᱱᱟ᱾ ᱦᱮᱸ᱾ ᱤᱧᱟᱹᱜ ᱠᱟᱛᱷᱟ ᱫᱚ ᱵᱟᱝ᱾ ᱟᱫᱚ ᱚᱱᱟ ᱛᱮᱜᱮ ᱡᱟᱹᱱᱤᱡ ᱢᱚᱫᱚᱱ ᱫᱟᱫᱟ ᱫᱚᱭ ᱞᱟᱹᱭᱫᱟ ᱡᱮ ᱡᱳᱛᱤᱥ ᱛᱟᱱᱛᱨᱤᱠ ᱵᱤᱜᱽᱜᱟᱱ ᱯᱷᱮᱞ᱾ ᱦᱮᱸ, ᱟᱫᱚ ᱩᱱᱤᱭᱟᱜ ᱵᱮᱯᱟᱨ ᱫᱚ ᱵᱟᱹᱧ ᱵᱟᱲᱟᱭᱟ, ᱪᱮᱫ ᱩᱱᱤᱭᱟᱜ ᱵᱮᱯᱟᱨ ᱫᱚ ᱤᱧ ᱫᱚ ᱵᱟᱹᱧ ᱵᱟᱲᱟᱭᱟ᱾ ᱡᱟᱠ, ᱟᱫᱚ ᱟᱢᱟᱜ ᱞᱮᱠᱟᱜᱮ ᱩᱱᱤ ᱦᱚᱸᱭ ᱞᱟᱹᱭ ᱠᱮᱫᱟ ᱯᱷᱮᱞ᱾ ᱦᱮᱸ, ᱟᱫᱚ ᱩᱱᱤ ᱡᱟᱦᱟᱸ ᱥᱮᱫ ᱠᱷᱚᱱ ᱜᱮᱭ ᱧᱮᱞ ᱟᱠᱟᱜᱼᱟ᱾ ᱦᱮᱸ, ᱟᱫᱚ ᱚᱱᱟ ᱫᱚ ᱟᱯᱚᱱ ᱟᱯᱚᱱ ᱠᱚ ᱥᱟᱨᱪ ᱢᱟ, ᱟᱨ ᱡᱟᱦᱟᱸᱭ ᱡᱩᱫᱤ ᱢᱮᱱᱟ, "ᱢᱟ ᱟᱢ ᱥᱟᱨᱪ ᱠᱟᱛᱮ ᱩᱫᱩᱜ", ᱤᱧ ᱫᱚ ᱥᱟᱨᱪ ᱠᱟᱛᱮᱧ ᱩᱫᱩᱜ ᱟᱠᱚᱣᱟ᱾ ᱦᱮᱸ, ᱟᱨ ᱠᱟᱛᱷᱟ ᱫᱚ ᱦᱩᱭᱩᱜ ᱠᱟᱱᱟ, ᱚᱱᱮ ᱡᱮᱢᱚᱱ ᱱᱚᱜᱼᱚ ᱱᱚᱣᱟ ᱠᱚᱧ ᱞᱟᱹᱭ ᱠᱮᱫᱟ, ᱡᱚᱞᱮᱨ ᱫᱷᱚᱨᱢᱚ ᱥᱚᱵ ᱥᱚᱢᱚᱭ ᱱᱤᱪᱮ ᱡᱟᱭ ᱟᱨ ᱞᱮᱵᱮᱞᱮ ᱛᱷᱟᱠᱮ, ᱠᱤᱱᱛᱩ ᱯᱨᱤᱛᱷᱤᱵᱤ ᱨᱮᱱᱟᱜ ᱪᱟᱹᱨᱤᱛᱟᱨ ᱫᱟᱜ ᱫᱚ ᱪᱮᱫᱟᱜ? ᱱᱚᱣᱟ ᱦᱚᱸ ᱵᱤᱜᱽᱜᱟᱱ ᱠᱚ ᱞᱟᱹᱭᱟᱹᱧ ᱢᱟ᱾ ᱴᱷᱤᱠ ᱜᱮᱭᱟ ᱛᱟᱦᱞᱮ ᱜᱚᱢᱠᱮ, ᱟᱹᱰᱤ ᱟᱹᱰᱤ ᱥᱟᱨᱦᱟᱣ᱾ ᱱᱚᱣᱟ ᱠᱩᱠᱞᱤ ᱛᱟᱦᱮᱸᱭᱮᱱᱟ ᱵᱤᱜᱽᱜᱟᱱ ᱢᱚᱧᱪᱚ ᱯᱨᱚᱡᱩᱠᱛᱤᱵᱟᱫ ᱠᱚᱴᱷᱮᱱ᱾ ᱦᱮᱸ, ᱟᱨ ᱱᱚᱣᱟ ᱟᱢᱟᱜ ᱠᱩᱠᱞᱤ ᱛᱮᱞᱟ ᱫᱚᱠᱚ ᱧᱮᱞᱟᱢ ᱜᱮᱭᱟ ᱦᱟᱸᱜ, ᱡᱮ ᱛᱮᱞᱟ ᱮᱢᱚᱜ ᱨᱮᱱᱟᱜ ᱠᱚ ᱨᱤᱠᱟᱹᱭ ᱠᱷᱟᱱ ᱦᱟᱸᱜ, ᱫᱮᱠᱷᱤ ᱩᱱᱠᱩ ᱴᱷᱮᱱ ᱦᱚᱸ ᱛᱮᱞᱟ ᱦᱟᱸᱜ ᱤᱧ ᱦᱟᱛᱟᱣᱟ᱾ ᱦᱮᱸ᱾ ᱦᱮᱸ, ᱦᱮᱸ, ᱦᱮᱸ᱾ ᱦᱮᱸ᱾ ᱤᱧ ᱢᱟᱧ ᱯᱟᱥᱱᱟᱣ ᱜᱮᱭᱟ, ᱵᱟᱲᱟᱭ ᱜᱤᱭᱟᱹᱧ ᱛᱚ, ᱟᱨ ᱟᱢ ᱦᱚᱸᱢ ᱞᱟᱹᱭ ᱜᱮᱭᱟ ᱡᱮ ᱤᱧ ᱴᱷᱮᱱ ᱠᱷᱚᱱ ᱢᱟᱱᱮ ᱥᱟᱹᱨᱤ ᱥᱟᱹᱨᱤ ᱨᱮᱠᱚᱨᱰᱟ, ᱥᱟᱹᱨᱤ ᱥᱟᱹᱨᱤᱧ ᱯᱟᱥᱱᱟᱣᱟ᱾ ᱦᱮᱸ, ᱟᱫᱚ ᱥᱟᱹᱨᱤ ᱫᱷᱚᱨᱚᱢ ᱜᱚᱫ ᱠᱟᱠᱚᱣᱟᱹᱧ᱾ ᱦᱮᱸ᱾ ᱟᱨ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱱᱩᱱᱟᱹᱜ ᱜᱟᱱ ᱵᱚᱸᱜᱟ ᱵᱩᱨᱩ, ᱦᱮᱸ᱾ ᱠᱟᱨᱚᱱ ᱱᱚᱣᱟ ᱨᱮᱱᱟᱜ ᱡᱚᱛᱚᱧ ᱩᱫᱩᱜ ᱟᱠᱚᱣᱟ, ᱟᱵᱚ ᱡᱟᱦᱮᱨ ᱵᱚᱸᱜᱟ ᱥᱟᱱᱛᱟᱲ ᱠᱚ ᱪᱤᱞᱤ ᱪᱤᱞᱤ ᱵᱚᱱ ᱵᱚᱸᱜᱟ ᱟᱠᱚᱣᱟ᱾ ᱦᱮᱸ, ᱟᱨ ᱰᱟᱹᱱ ᱵᱚᱸᱜᱟ ᱨᱮᱱᱟᱜ, ᱰᱟᱹᱱ ᱵᱚᱸᱜᱟ ᱡᱟᱦᱟᱸᱧ ᱞᱟᱹᱭ ᱠᱮᱫᱟ, ᱚᱱᱟ ᱨᱮᱱᱟᱜ, ᱚᱱᱟ ᱦᱚᱸ ᱡᱩᱫᱤᱢ ᱢᱮᱱᱟ ᱠᱟᱹᱴᱤᱡ ᱠᱟᱹᱴᱤᱡ ᱞᱟᱹᱭᱟᱹᱧ ᱢᱮ, ᱚᱱᱟ ᱦᱚᱸ ᱡᱮ ᱦᱳᱣᱟᱴᱥᱮᱯ ᱛᱤᱧ ᱠᱩᱞ ᱟᱢᱟ, ᱰᱟᱹᱱ ᱵᱚᱸᱜᱟ ᱪᱮᱫ ᱞᱮᱠᱟᱱᱟ ᱠᱚ, ᱚᱱᱟ ᱦᱳᱣᱟᱴᱥᱮᱯ ᱛᱤᱧ ᱠᱩᱞ ᱟᱢᱟ, ᱠᱟᱨᱚᱱ ᱤᱧ ᱵᱳᱭ ᱨᱮᱱᱟᱜ ᱤᱧ ᱞᱟᱹᱭ ᱮᱫᱟ᱾ ᱠᱟᱨᱚᱱ ᱵᱳᱭ ᱨᱮᱱᱟᱜ ᱯᱷᱳᱴᱳ ᱠᱟᱛᱮ ᱤᱧ ᱰᱟᱹᱱ ᱵᱚᱸᱜᱟ ᱨᱮᱱᱟᱜ ᱤᱧ ᱦᱳᱣᱟᱴᱥᱮᱯ ᱛᱤᱧ ᱠᱩᱞ ᱟᱢᱟ, ᱡᱩᱫᱤ ᱟᱢᱮᱢ ᱢᱤᱛᱟᱹᱧᱟ ᱦᱳᱣᱟᱴᱥᱮᱯ ᱛᱤᱧ ᱠᱩᱞ ᱟᱢᱟ ᱜᱟᱯᱟ᱾ ᱦᱮᱸ, ᱟᱫᱚ ᱠᱳᱞ ᱫᱚ ᱤᱧ ᱦᱟᱸᱜ ᱠᱳᱞ ᱫᱚ ᱵᱟᱹᱧ ᱠᱷᱚᱡᱚᱜ ᱠᱟᱱᱟ, ᱢᱟᱱᱮ ᱪᱮᱫ ᱞᱮᱠᱟ ᱠᱟᱛᱮ ᱠᱚ ᱰᱟᱹᱱᱚᱜᱼᱟ ᱚᱱᱟ ᱠᱟᱹᱴᱤᱡ ᱮᱢ ᱞᱟᱹᱭ ᱞᱮᱠᱷᱟᱱ᱾ ᱟᱫᱚ ᱚᱱᱟ ᱠᱚᱫᱚ ᱪᱮᱫ ᱞᱮᱠᱟ ᱠᱟᱛᱮ ᱠᱚ ᱰᱟᱹᱱᱚᱜᱼᱟ ᱚᱱᱟ ᱠᱚᱫᱚ ᱤᱧ ᱫᱚ ᱵᱟᱹᱧ ᱵᱟᱲᱟᱭᱟ᱾ ᱛᱚᱵᱮ ᱤᱧ ᱫᱚ ᱵᱳᱭ ᱨᱮ ᱡᱟᱦᱟᱸᱧ ᱧᱟᱢ ᱮᱫᱟ ᱰᱟᱹᱱ ᱵᱚᱸᱜᱟ, ᱦᱮᱸ᱾ ᱟᱫᱚ ᱠᱟᱛᱷᱟ ᱫᱚ ᱦᱩᱭᱩᱜ ᱠᱟᱱᱟ, ᱮᱵᱚᱝ ᱟᱹᱨᱤᱪᱟᱹᱞᱤ ᱨᱮᱦᱚᱸᱧ ᱧᱟᱢ ᱮᱫᱟ ᱰᱟᱹᱱ ᱵᱚᱸᱜᱟ᱾ ᱟᱫᱚᱢ ᱢᱮᱱᱟ ᱟᱹᱨᱤᱪᱟᱹᱞᱤ ᱨᱮᱫᱚ ᱪᱮᱫ ᱞᱮᱠᱟ? ᱦᱮᱸ᱾ ᱚᱱᱟ ᱦᱚᱸ ᱠᱟᱹᱴᱤᱡ ᱤᱧ ᱞᱟᱹᱭ ᱥᱟᱰᱮᱭᱟᱢ ᱠᱟᱱᱟ᱾ ᱦᱮᱸ᱾ ᱠᱟᱛᱷᱟ ᱫᱚ ᱦᱩᱭᱩᱜ ᱠᱟᱱᱟ, ᱟᱵᱚᱨᱮᱱ ᱡᱟᱦᱮᱨ ᱨᱮ ᱵᱟᱨᱭᱟ ᱱᱟᱭᱠᱮ ᱠᱤᱱ ᱛᱟᱦᱮᱱᱟ᱾ ᱦᱮᱸ᱾ ᱢᱤᱫᱴᱟᱝ ᱢᱩᱞ ᱱᱟᱭᱠᱮ, ᱢᱤᱫᱴᱟᱝ ᱠᱩᱰᱟᱹᱢ ᱱᱟᱭᱠᱮ᱾ ᱦᱮᱸ᱾ ᱛᱟᱦᱞᱮ ᱢᱩᱞ ᱱᱟᱭᱠᱮ ᱠᱚᱣᱟᱜ ᱫᱚ ᱠᱟᱹᱢᱤ ᱫᱚ ᱦᱩᱭᱩᱜ ᱠᱟᱱᱟ ᱱᱟᱯᱟᱭ ᱱᱟᱯᱟᱭ ᱵᱚᱸᱜᱟ ᱵᱩᱨᱩ᱾ ᱦᱮᱸ᱾ ᱟᱨ ᱩᱱᱤ ᱫᱚ ᱠᱩᱰᱟᱹᱢ ᱱᱟᱭᱠᱮ ᱫᱚ ᱦᱩᱭᱩᱜ ᱠᱟᱱᱟ ᱠᱷᱟᱨᱟᱯ ᱵᱚᱸᱜᱟ ᱵᱩᱨᱩ᱾ ᱦᱮᱸ᱾ ᱩᱱᱠᱩ ᱠᱚ ᱫᱚ᱾ ᱦᱮᱸ᱾ ᱟᱨ ᱚᱱᱟ ᱧᱩᱛᱩᱢ ᱨᱮᱜᱮ ᱢᱮᱱᱟᱜ ᱛᱟᱭᱟ ᱢᱤᱫᱴᱟᱝ ᱠᱩᱰᱟᱹᱢ ᱱᱟᱭᱠᱮ᱾ ᱦᱮᱸ᱾ ᱛᱟᱦᱞᱮ ᱠᱩᱰᱟᱹᱢ ᱨᱮᱱᱟᱜ ᱢᱟᱱᱮ ᱫᱚ ᱪᱮᱫᱟᱜ ᱚᱱᱟ ᱧᱩᱛᱩᱢ ᱟᱱ ᱛᱟᱭᱟ ᱠᱚ? ᱩᱱᱤ ᱠᱩᱰᱟᱹᱢ ᱢᱟᱱᱮ ᱫᱚ ᱪᱮᱫ? ᱦᱮᱸ, ᱦᱮᱸ᱾ ᱦᱮᱸ, ᱠᱩᱰᱟᱹᱢ ᱱᱟᱭᱠᱮ ᱵᱚᱱ ᱢᱮᱛᱟᱭ ᱠᱟᱱᱟ, ᱠᱩᱰᱟᱹᱢ ᱨᱮᱱᱟᱜ ᱢᱟᱱᱮ ᱫᱚ ᱪᱮᱫ? ᱦᱮᱸ᱾ ᱚᱱᱟ ᱠᱚᱦᱚᱸ ᱠᱚ ᱞᱟᱹᱭᱟᱹᱧ ᱢᱟ, ᱪᱮᱫᱟᱜ ᱠᱩᱰᱟᱹᱢ ᱱᱟᱭᱠᱮ ᱠᱚ ᱢᱮᱛᱟ ᱠᱚᱣᱟ? ᱦᱮᱸ᱾ ᱟᱨ ᱵᱟᱠᱷᱟᱡ ᱚᱱᱟ ᱦᱚᱸᱠᱚ ᱞᱟᱹᱭ ᱢᱟ ᱡᱮ ᱠᱩᱰᱟᱹᱢ ᱱᱟᱭᱠᱮ ᱫᱚ ᱟᱯᱚᱱ ᱟᱯᱚᱱ ᱟᱛᱳ ᱨᱮ ᱢᱟ ᱠᱚ ᱞᱟᱹᱭ ᱢᱟ ᱡᱮ ᱠᱩᱰᱟᱹᱢ ᱱᱟᱭᱠᱮ ᱫᱚ ᱪᱤᱞᱤ ᱪᱤᱞᱤ ᱵᱚᱸᱜᱟ ᱵᱩᱨᱩᱭ ᱥᱮᱵᱟ ᱠᱚᱣᱟ᱾ ᱦᱮᱸ, ᱦᱮᱸ, ᱦᱮᱸ᱾ ᱤᱧ ᱫᱩᱧ ᱵᱟᱲᱟᱭᱟ, ᱤᱧ ᱦᱚᱸ ᱞᱤᱴᱷᱟᱹ ᱜᱚᱰᱮᱛᱟᱜ ᱤᱧ ᱨᱳᱞ ᱮᱫᱟ᱾ ᱟᱞᱮ ᱟᱛᱳ ᱨᱮᱫᱚ ᱤᱧ ᱞᱟᱦᱟ ᱨᱮᱜᱤᱧ ᱞᱟᱹᱭ ᱟᱠᱟᱫ ᱢᱮᱭᱟ, ᱤᱧ ᱫᱚ ᱜᱚᱰᱮᱛ ᱦᱚᱲ ᱠᱟᱹᱱᱟᱹᱧ᱾ ᱦᱮᱸ᱾ ᱛᱟᱦᱞᱮ ᱤᱧ ᱜᱮᱛᱚ ᱥᱟᱵ ᱥᱩᱨ ᱠᱚᱫᱚ᱾ ᱟᱫᱚ ᱵᱟᱨ ᱦᱚᱲ ᱵᱟᱨ ᱥᱮᱫ ᱠᱤᱱ ᱯᱩᱡᱟᱹᱭᱟ᱾ ᱱᱩᱭ ᱫᱚ ᱡᱟᱦᱟᱸᱭ ᱢᱩᱞ ᱱᱟᱭᱠᱮ, ᱩᱱᱤ ᱫᱚ ᱵᱟᱦᱟ ᱛᱮᱦᱚᱸᱭ ᱯᱩᱡᱟᱹᱭᱟ, ᱫᱟᱜ ᱛᱮᱦᱚᱸᱭ ᱯᱩᱡᱟᱹᱭᱟ, ᱛᱚᱣᱟ ᱛᱮᱦᱚᱸᱭ ᱯᱩᱡᱟᱹᱭᱟ, ᱦᱮᱸ, ᱢᱟᱭᱟᱝ ᱛᱮᱦᱚᱸᱭ ᱯᱩᱡᱟᱹᱭᱟ, ᱵᱤᱵᱷᱤᱱᱱᱚ ᱨᱚᱠᱚᱢᱟᱜ ᱯᱩᱡᱟᱹ ᱦᱮᱱᱟᱜ ᱛᱟᱭᱟ᱾ ᱠᱤᱱᱛᱩ ᱡᱟᱦᱟᱸᱭ ᱦᱩᱭᱩᱜ ᱠᱟᱱᱟ ᱠᱩᱰᱟᱹᱢ ᱱᱟᱭᱠᱮ, ᱩᱱᱤᱭᱟᱜ ᱯᱩᱡᱟᱹ ᱫᱚ ᱦᱩᱭᱩᱜ ᱠᱟᱱᱟ ᱜᱩᱞ ᱢᱟᱭᱟᱝ ᱛᱮ᱾ ᱟᱫᱚ ᱜᱩᱞ ᱢᱟᱭᱟᱝ ᱢᱟᱱᱮ ᱠᱚ ᱵᱩᱡᱮᱫ ᱜᱮᱭᱟ ᱛᱚ᱾ ᱛᱟᱦᱞᱮ ᱱᱚᱣᱟ ᱫᱚ ᱪᱮᱫᱟᱜ ᱱᱚᱝᱠᱟ ᱫᱚ? ᱢᱟᱱᱮ ᱟᱹᱰᱤ ᱢᱟᱨᱟᱝ ᱥᱟᱹᱨᱤ ᱫᱷᱚᱨᱚᱢ᱾ ᱟᱫᱚ ᱤᱧ ᱫᱚ ᱵᱚᱠᱟ ᱧᱚᱜ ᱜᱤᱭᱟᱹᱧ, ᱤᱧ ᱫᱚ ᱩᱱᱟᱹᱜ ᱜᱟᱱ ᱫᱚ ᱵᱟᱹᱧ ᱵᱟᱲᱟᱭᱟ᱾ ᱞᱟᱦᱟ ᱨᱮᱜᱤᱧ ᱞᱟᱹᱭᱫᱟ, ᱤᱧ ᱫᱚ ᱛᱚᱨᱠᱚ ᱵᱤᱛᱚᱨᱠᱚ ᱫᱚ ᱵᱟᱝ ᱡᱚᱲᱟᱜ ᱥᱟᱱᱟᱧ ᱠᱟᱱᱟ, ᱛᱚᱵᱮ ᱤᱧ ᱫᱚ ᱠᱚᱛᱚᱠ ᱜᱩᱞᱟ ᱵᱟᱝ ᱵᱟᱲᱟᱭ ᱛᱮ ᱠᱩᱠᱞᱤᱧ ᱫᱚᱦᱚᱭᱮᱫᱟ᱾ ᱦᱮᱸ, ᱟᱫᱚ ᱵᱟᱝ ᱵᱟᱲᱟᱭᱟᱜ ᱫᱚ ᱠᱩᱠᱞᱤ ᱫᱚ ᱡᱚᱛᱚ ᱦᱚᱲ ᱴᱷᱮᱱ ᱜᱮ ᱡᱟᱜᱟᱜ ᱜᱮᱭᱟ᱾ ᱡᱟᱜᱟᱜ ᱜᱮᱭᱟ, ᱦᱮᱸ, ᱠᱟᱨᱚᱱ ᱟᱢ ᱦᱚᱸ ᱥᱟᱹᱨᱤ ᱯᱟᱸᱡᱟ, ᱤᱧ ᱦᱚᱸ ᱥᱟᱹᱨᱤ ᱯᱟᱸᱡᱟ, ᱫᱷᱚᱨᱢᱚ ᱦᱚᱸ ᱛᱤᱧ ᱥᱟᱹᱨᱤ᱾ ᱦᱮᱸ, ᱟᱨ ᱚᱱᱟ ᱛᱮᱜᱮ ᱠᱚ ᱞᱟᱹᱭ ᱠᱟᱫᱟ ᱥᱟᱹᱨᱤ ᱯᱟᱸᱡᱟ ᱨᱮ ᱥᱟᱱᱛᱟᱲ ᱠᱚ᱾ ᱦᱳᱭ, ᱚᱱᱟ ᱠᱚᱜᱮ ᱟᱫᱚ ᱤᱧ ᱦᱚᱧ ᱯᱟᱸᱡᱟᱭᱮᱫᱟ᱾ ᱦᱮᱸ᱾ ᱟᱨ ᱠᱟᱛᱷᱟ ᱫᱚ ᱦᱩᱭᱩᱜ ᱠᱟᱱᱟ, ᱥᱟᱹᱨᱤ ᱢᱮᱱ ᱛᱮᱫᱚ ᱤᱧ ᱫᱚ ᱵᱟᱹᱧ ᱵᱚᱛᱚᱨᱚᱜᱼᱟ᱾ ᱦᱮᱸ᱾ ᱠᱟᱨᱚᱱ ᱤᱧ ᱫᱚ ᱱᱤᱡᱮᱨᱟᱜ ᱢᱚᱪᱟ ᱛᱮᱫᱚ ᱰᱟᱹᱱ ᱫᱚ ᱵᱟᱹᱧ ᱢᱮᱱᱫᱟ, ᱠᱟᱨᱚᱱ ᱡᱟᱦᱟᱸ ᱵᱳᱭ ᱨᱮ ᱢᱮᱱᱟᱜᱼᱟ, ᱡᱟᱦᱟᱸ ᱟᱹᱨᱤᱪᱟᱹᱞᱤ ᱨᱮ ᱢᱮᱱᱟᱜᱼᱟ, ᱚᱱᱟᱜᱤᱧ ᱢᱮᱢᱮᱱ ᱠᱟᱱᱟ᱾ ᱦᱮᱸ᱾ ᱟᱫᱚ ᱤᱧ ᱫᱚ ᱚᱠᱟ ᱴᱷᱮᱡ ᱠᱚ ᱫᱳᱥᱤᱧᱟ, ᱠᱚ ᱫᱳᱥᱤᱧ ᱢᱟ᱾ ᱦᱮᱸ, ᱦᱮᱸ, ᱦᱮᱸ᱾ ᱢᱤᱛᱟᱹᱧᱟ ᱠᱚ, "ᱰᱟᱹᱱ ᱫᱚ ᱚᱠᱟᱨᱮᱢ ᱧᱟᱢ ᱠᱮᱫᱟ?" ᱟᱫᱚ ᱚᱱᱟ ᱵᱳᱭ ᱨᱤᱧ ᱧᱟᱢ ᱠᱮᱫᱟ᱾ ᱦᱮᱸ᱾ ᱟᱨ ᱚᱠᱟᱨᱮᱧ ᱧᱟᱢ ᱠᱮᱫᱟ? ᱟᱹᱨᱤᱪᱟᱹᱞᱤ ᱨᱤᱧ ᱧᱟᱢ ᱠᱮᱫᱟ᱾ ᱢᱤᱫᱴᱟᱝ ᱠᱩᱰᱟᱹᱢ ᱱᱟᱭᱠᱮᱭ ᱯᱩᱡᱟᱹᱭᱮᱭᱟ, ᱩᱱᱤ ᱫᱚ ᱜᱩᱞ ᱢᱟᱭᱟᱝ ᱟᱛᱮ ᱯᱩᱡᱟᱹᱭᱟ᱾ ᱦᱮᱸ, ᱦᱮᱸ᱾ ᱩᱱᱤ ᱫᱚ ᱵᱟᱹᱲᱤᱡ ᱵᱚᱸᱜᱟᱭ ᱵᱚᱫᱷᱟ ᱠᱚᱣᱟ᱾ ᱦᱮᱸ᱾ ᱚᱱᱟ ᱦᱚᱛᱮᱡ ᱛᱮᱠᱚ, ᱢᱟᱱᱮ, ᱵᱟᱹᱲᱤᱡ ᱵᱚᱸᱜᱟ ᱫᱚ ᱠᱩᱰᱟᱹᱢ ᱥᱟᱛᱮ ᱠᱚ ᱡᱟᱯᱟᱜ ᱵᱟᱲᱟᱭᱟᱠᱚ, ᱥᱮᱠᱟᱭᱟᱠᱚ, ᱚᱱᱟᱛᱮ ᱠᱩᱰᱟᱹᱢ ᱜᱮᱠᱚ ᱢᱮᱛᱟᱭᱟ, ᱩᱱᱤ ᱫᱚ ᱠᱩᱰᱟᱹᱢ ᱵᱚᱸᱜᱟ᱾ ᱵᱩᱡᱷᱟᱹᱣ ᱞᱟᱹᱜᱤᱫ ᱛᱮ ᱠᱩᱰᱟᱹᱢ᱾ ᱦᱮᱸ᱾ ᱟᱫᱚ ᱠᱟᱛᱷᱟ ᱫᱚ ᱦᱚᱸᱜᱼᱚ ᱱᱚᱝᱠᱟ᱾ ᱡᱟᱠ, ᱟᱹᱰᱤ ᱟᱹᱰᱤ ᱥᱟᱨᱦᱟᱣ, ᱱᱚᱜᱼᱚᱭ ᱡᱮ ᱥᱟᱹᱨᱤᱢ ᱯᱟᱸᱡᱟᱭᱮᱫᱟ, ᱥᱟᱹᱨᱤᱭᱟᱜ ᱠᱟᱛᱷᱟ ᱠᱚᱢ ᱞᱟᱹᱭ ᱥᱚᱫᱚᱨ ᱮᱫᱟ ᱡᱮ ᱵᱚᱸᱜᱟ ᱵᱩᱨᱩ ᱫᱚ ᱵᱟᱠᱚ ᱧᱮᱞ ᱧᱟᱢᱚᱜᱼᱟ, ᱩᱱᱠᱩ ᱧᱮᱞ ᱧᱟᱢ ᱞᱟᱹᱜᱤᱫ ᱠᱟᱱ ᱠᱷᱟᱱ ᱱᱩᱠᱩᱣᱟᱜ ᱰᱟᱦᱟᱨ ᱨᱮ ᱦᱤᱡᱩᱜ ᱦᱩᱭᱩᱜᱼᱟ᱾ ᱡᱮᱢᱚᱱ ᱜᱚᱛᱚᱢ ᱫᱚ ᱵᱟᱝ ᱧᱮᱞᱚᱜᱼᱟ, ᱛᱚᱣᱟ ᱨᱮ ᱜᱚᱛᱚᱢ ᱢᱮᱱᱟᱜᱼᱟ᱾ ᱦᱮᱸ᱾ ᱦᱳᱭ᱾ ᱦᱮᱸ, ᱚᱱᱠᱟ ᱜᱮ ᱟᱢᱟᱜ ᱠᱟᱛᱷᱟ ᱫᱚᱧ ᱵᱩᱡᱷᱟᱹᱣ ᱠᱮᱫᱟ ᱡᱮ ᱦᱮᱸ ᱜᱚᱝᱠᱮ, ᱚᱱᱠᱟ ᱜᱮ᱾ ᱦᱮᱸ, ᱵᱚᱸᱜᱟ ᱵᱩᱨᱩ ᱫᱚ ᱵᱟᱠᱚ ᱧᱮᱞᱚᱜᱼᱟ, ᱢᱮᱱᱠᱷᱟᱱ ᱵᱚᱸᱜᱟ ᱵᱩᱨᱩ ᱧᱮᱞ ᱞᱮᱠᱷᱟᱱ ᱚᱱᱟ ᱞᱟᱭᱤᱱ ᱨᱮ ᱛᱟᱲᱟᱢ ᱦᱩᱭᱩᱜᱼᱟ᱾ ᱛᱟᱲᱟᱢ ᱦᱩᱭᱩᱜᱼᱟ᱾ ᱦᱮᱸ, ᱜᱚᱛᱚᱢ ᱫᱚ ᱵᱟᱝ ᱧᱮᱞ ᱧᱟᱢᱚᱜᱼᱟ, ᱢᱮᱱᱠᱷᱟᱱ ᱛᱚᱣᱟ ᱠᱷᱚᱱ ᱜᱚᱛᱚᱢ ᱚᱰᱚᱠ ᱞᱟᱹᱜᱤᱫ ᱫᱚ ᱠᱤᱪᱷᱩ ᱥᱤᱥᱴᱮᱢ ᱠᱚ ᱯᱟᱞᱚᱱ ᱦᱩᱭᱩᱜᱼᱟ᱾ ᱦᱳᱭ, ᱟᱨ ᱚᱱᱟ ᱵᱟᱝᱠᱷᱟᱡ ᱫᱚ ᱪᱤᱠᱟ ᱠᱟᱛᱮ ᱦᱩᱭᱩᱜᱼᱟ? ᱡᱟᱠ ᱜᱮ, ᱟᱹᱰᱤ ᱟᱹᱰᱤ ᱥᱟᱨᱦᱟᱣ ᱜᱚᱢᱠᱮ, ᱤᱧ ᱦᱚᱸ᱾ ᱦᱮᱸ, ᱟᱫᱚ ᱫᱟᱠᱟ ᱠᱚᱢ ᱡᱚᱢ ᱵᱟᱲᱟ ᱠᱮᱫᱟ ᱥᱮ ᱟᱹᱣᱨᱤ? ᱦᱮᱸ, ᱡᱚᱢ ᱵᱟᱲᱟ ᱠᱤᱫᱟᱹᱧ ᱚᱵᱚᱥᱥᱚ᱾ ᱟᱫᱚ ᱛᱮᱦᱮᱧ ᱫᱚ ᱵᱟᱹᱵᱩ ᱠᱚᱲᱟ ᱫᱚ ᱤᱭᱟᱹ ᱥᱮᱫ ᱪᱟᱞᱟᱣ ᱠᱟᱱᱟ ᱦᱟᱸᱜ᱾ ᱦᱮᱸ᱾ ᱦᱮᱸ, ᱤᱭᱟᱹ ᱨᱮᱞᱮ ᱪᱟᱞᱟᱣ ᱞᱮᱱᱟ, ᱵᱚᱞ ᱠᱷᱮᱞᱟ᱾ ᱟᱵᱚ ᱥᱟᱱᱛᱟᱲᱟᱜ ᱫᱚ ᱵᱚᱞ ᱠᱷᱮᱞᱟ ᱢᱤᱫᱴᱟᱝ ᱢᱟᱨᱟᱝ ᱥᱠᱩᱞ ᱠᱟᱱᱟ ᱛᱚ᱾ ᱦᱮᱸ, ᱚᱱᱟ ᱢᱤᱫᱴᱮᱱ ᱢᱟᱨᱟᱝ ᱯᱨᱚᱡᱮᱠᱴ ᱠᱟᱱᱟ᱾ ᱦᱳᱭ, ᱟᱫᱚ ᱥᱤᱢ ᱠᱚ ᱟᱹᱜᱩ ᱦᱩᱭ ᱠᱟᱱᱟ, ᱟᱫᱚ ᱚᱱᱛᱮᱭ ᱪᱟᱞᱟᱣ ᱠᱟᱱᱟ᱾ ᱦᱮᱸ᱾ ᱟᱫᱚ ᱤᱧ ᱫᱚ ᱚᱲᱟᱜ ᱨᱮ ᱦᱤᱱᱟᱹᱧᱟ᱾ ᱦᱮᱸ᱾ ᱟᱫᱚ ᱥᱮᱭ ᱛᱤᱨᱮ ᱠᱚ ᱦᱤᱡᱩᱜᱼᱟ ᱦᱟᱸᱜ᱾ ᱦᱮᱸ᱾ ᱟᱫᱚ ᱚᱱᱟ ᱯᱷᱟᱸᱠ ᱴᱟᱭᱤᱢ ᱨᱮ ᱟᱢ ᱥᱚᱸᱜᱮ ᱢᱤᱫᱴᱟᱝ ᱴᱟᱭᱤᱢ ᱯᱟᱥ ᱤᱧ ᱜᱚᱞᱯᱷᱚᱭᱮᱫᱟ, ᱤᱧ ᱦᱚᱸ ᱠᱚᱛᱚᱠ ᱜᱩᱞᱟᱹ ᱚᱱᱟ ᱦᱚᱛᱮᱡ ᱛᱤᱧ ᱢᱮᱱᱫᱟ ᱵᱟᱹᱧ ᱵᱟᱲᱟᱭᱟ ᱥᱮ᱾ ᱦᱮᱸ᱾ ᱟᱫᱚ ᱤᱧ ᱡᱟᱦᱟᱸ ᱠᱚᱧ ᱞᱟᱹᱭ ᱠᱮᱫᱟ, ᱤᱧᱟᱹᱜ ᱢᱚᱱᱮ ᱛᱮᱫᱚ ᱤᱧᱟᱹᱜ ᱫᱚ ᱦᱩᱭᱩᱜ ᱠᱟᱱᱟ ᱵᱚᱸᱜᱟ ᱫᱟᱲᱮ᱾ ᱦᱮᱸ, ᱟᱨ ᱠᱚᱛᱚᱠ ᱩᱱᱠᱩ ᱵᱤᱜᱽᱜᱟᱱ ᱯᱨᱚᱛᱷᱟ ᱛᱮᱫᱚ ᱦᱟᱸᱜ ᱪᱮᱫ ᱞᱮᱠᱟ ᱪᱚᱠᱚ ᱡᱩᱠᱛᱤ ᱠᱚ ᱞᱟᱹᱭ, ᱚᱱᱟ ᱫᱚ ᱵᱟᱹᱧ ᱵᱟᱲᱟᱭᱟ, ᱟᱫᱚ ᱚᱱᱟ ᱠᱚ ᱞᱟᱹᱭ ᱦᱚᱪᱚᱭ ᱢᱟ᱾ ᱟᱨ ᱠᱟᱛᱷᱟ ᱫᱚ ᱦᱩᱭᱩᱜ ᱠᱟᱱᱟ, ᱚᱱᱟ ᱦᱚᱸ ᱢᱤᱫᱴᱟᱝ ᱯᱚᱨᱤᱠᱠᱷᱟ ᱠᱟᱛᱮ ᱩᱫᱩᱜ ᱤᱧ ᱢᱟᱭ, ᱡᱟᱦᱟᱸ ᱯᱨᱤᱛᱷᱤᱵᱤ ᱨᱮᱱᱟᱜ ᱫᱟᱜ ᱪᱟᱹᱨᱤᱛᱚᱨ ᱦᱮᱱᱟᱜ, ᱢᱤᱫᱴᱟᱝ ᱠᱟᱹᱪ ᱨᱮᱱᱟᱜ ᱜᱳᱞ ᱠᱚ ᱵᱮᱱᱟᱣ ᱢᱟ ᱵᱤᱜᱽᱜᱟᱱ᱾ ᱦᱮᱸ, ᱵᱟᱨ ᱯᱚᱨᱫᱟ ᱠᱚ ᱫᱚᱦᱚᱭ ᱢᱟ᱾ ᱢᱟᱱᱮ ᱡᱟᱛᱮ ᱧᱮᱞᱚᱜ, ᱢᱤᱫᱴᱟᱝ ᱵᱷᱤᱛᱨᱤ ᱨᱮ ᱜᱳᱞ, ᱢᱤᱫᱴᱟᱝ ᱵᱟᱦᱨᱮ ᱨᱮ ᱜᱳᱞ᱾ ᱦᱮᱸ᱾ ᱟᱨ ᱚᱱᱟ ᱨᱮᱠᱚ ᱯᱮᱨᱮᱡ ᱢᱟ, ᱠᱟᱹᱴᱤᱡ ᱪᱩᱞᱩᱝ ᱯᱷᱟᱸᱠ ᱡᱮᱢᱚᱱ ᱛᱟᱦᱮᱱ ᱢᱟ᱾ ᱦᱮᱸ᱾ ᱟᱨ ᱚᱱᱟ ᱜᱷᱚᱞᱴᱟᱣ ᱠᱟᱛᱮ ᱠᱚ ᱩᱫᱩᱜ ᱟᱹᱧ ᱢᱟ ᱡᱮ ᱪᱚᱴ ᱥᱮᱫ ᱦᱚᱸ ᱱᱚᱜᱼᱚᱭ ᱧᱮᱞ ᱢᱮ ᱫᱟᱜ ᱢᱮᱱᱟᱜᱼᱟ ᱢᱮᱱᱛᱮ᱾ ᱦᱮᱸ, ᱦᱮᱸ, ᱦᱮᱸ᱾ ᱴᱷᱤᱠ ᱜᱮᱭᱟ᱾ ᱜᱷᱚᱞᱴᱟᱣ ᱠᱟᱛᱮ ᱠᱚ ᱩᱫᱩᱜ ᱟᱹᱧ ᱢᱟ, ᱠᱟᱨᱚᱱ ᱯᱨᱤᱛᱷᱤᱵᱤ ᱜᱳᱞ ᱜᱮᱭᱟ᱾ ᱦᱮᱸ, ᱦᱮᱸ, ᱦᱮᱸ᱾ ᱚᱱᱟ ᱡᱚᱠᱷᱚᱱ ᱞᱟᱛᱟᱨ ᱥᱮᱫ ᱵᱟᱝ ᱦᱩᱡᱽᱞᱟᱹᱜ ᱧᱩᱨᱩᱜ ᱠᱟᱱᱟ, ᱦᱮᱸ᱾ ᱪᱚᱴ ᱨᱮᱱᱟᱜ ᱫᱟᱜ ᱪᱚᱴ ᱨᱮᱜᱮ ᱛᱟᱦᱮᱱ ᱠᱟᱱᱟ᱾ ᱟᱨ ᱠᱟᱛᱷᱟ ᱫᱚ ᱦᱩᱭᱩᱜ ᱠᱟᱱᱟ, ᱪᱮᱫᱟᱜ ᱛᱟᱦᱮᱱ ᱠᱟᱱᱟ, ᱥᱮ ᱚᱱᱟ ᱨᱮᱱᱟᱜ ᱪᱚᱴ ᱯᱷᱮᱰ ᱫᱚ ᱵᱟᱹᱱᱩᱜᱼᱟ ᱯᱨᱤᱛᱷᱤᱵᱤ ᱨᱮᱱᱟᱜ ᱫᱚ᱾ ᱦᱮᱸ, ᱦᱮᱸ, ᱦᱮᱸ᱾ ᱚᱱᱟ ᱠᱚᱦᱚᱸ ᱠᱚ ᱞᱟᱹᱭ ᱢᱟ ᱡᱮ ᱚᱱᱟ ᱨᱮᱱᱟᱜ ᱪᱚᱴ ᱯᱷᱮᱰ ᱫᱚ ᱵᱟᱹᱵᱩ ᱵᱟᱹᱱᱩᱜᱼᱟ᱾ ᱦᱮᱸ᱾ ᱚᱠᱟ ᱥᱮᱫ ᱪᱚᱝ ᱪᱚᱴ ᱟᱨ ᱚᱠᱟ ᱥᱮᱫ ᱪᱚᱝ ᱯᱷᱮᱰ, ᱚᱱᱟ ᱠᱚᱦᱚᱸ ᱠᱚ ᱞᱟᱹᱭ ᱢᱟ᱾ ᱦᱮᱸ᱾ ᱟᱫᱚ ᱦᱮᱸ ᱜᱚᱢᱠᱮ, ᱪᱚᱴ ᱯᱷᱮᱰ ᱡᱩᱫᱤ ᱠᱚ ᱢᱮᱱᱟ ᱵᱟᱹᱱᱩᱜ, ᱚᱱᱟ ᱠᱤ ᱠᱟᱛᱷᱟ ᱠᱟᱱᱟ? ᱪᱮᱫ ᱞᱮᱠᱟ? ᱡᱩᱫᱤ ᱠᱚ ᱢᱮᱱᱟ ᱯᱨᱤᱛᱷᱤᱵᱤ ᱨᱮᱱᱟᱜ ᱪᱚᱴ ᱯᱷᱮᱰ ᱫᱚ ᱵᱟᱹᱱᱩᱜᱼᱟ᱾ ᱦᱮᱸ, ᱟᱫᱚ ᱚᱱᱟ ᱛᱮᱜᱮ ᱠᱚ ᱞᱟᱹᱭᱫᱟ ᱡᱤᱣᱤ ᱦᱚᱸ ᱵᱟᱹᱱᱩᱜᱼᱟ ᱦᱚᱲᱢᱚ ᱨᱮ᱾ ᱟᱫᱚ ᱚᱱᱮ ᱛᱚ, ᱚᱱᱮ ᱚᱱᱟ ᱫᱚ ᱦᱩᱭᱩᱜ ᱠᱟᱱᱟ ᱱᱚᱝᱠᱟ, ᱢᱟᱱᱮ ᱚᱱᱮ ᱰᱟᱹᱝᱨᱤ ᱫᱟᱱ ᱞᱮᱠᱟᱱᱟᱜ ᱠᱟᱛᱷᱟ ᱠᱟᱱᱟ᱾ ᱦᱮᱸ, ᱦᱮᱸ, ᱦᱮᱸ᱾ ᱡᱮ ᱤᱧ ᱵᱩᱡᱽ ᱞᱮ ᱨᱮᱥᱮ᱾ ᱦᱮᱸ᱾ ᱟᱫᱚ ᱠᱟᱛᱷᱟ ᱫᱚ ᱦᱩᱭᱩᱜ ᱠᱟᱱᱟ, ᱵᱟᱹᱱᱩᱜ ᱠᱷᱟᱡ ᱤᱧ ᱫᱚ ᱚᱱᱮ ᱚᱱᱟ ᱫᱚ ᱯᱨᱚᱢᱟᱱ ᱫᱚᱠᱚ ᱩᱫᱩᱜ ᱤᱧ ᱢᱟ ᱡᱮ ᱱᱚᱜᱼᱚᱭ ᱧᱮᱞ ᱢᱮ ᱫᱟᱜ, ᱚᱱᱮ ᱜᱳᱞ ᱨᱮᱠᱚ ᱫᱚᱦᱚᱭ ᱢᱟ ᱟᱨ ᱡᱮᱢᱚᱱ ᱟᱞᱚ ᱧᱩᱨᱩᱜ᱾ ᱦᱮᱸ᱾ ᱛᱚᱵᱮ ᱥᱮᱧ ᱯᱟᱹᱛᱭᱟᱹᱜᱼᱟ ᱡᱮ ᱦᱮᱸ ᱵᱷᱟᱹᱭ᱾ ᱛᱟᱦᱞᱮ ᱚᱱᱟ ᱡᱩᱫᱤ ᱠᱚ ᱱᱚᱝᱠᱟ ᱠᱚ ᱢᱮᱱᱟ, ᱦᱮᱸ ᱵᱟᱝ ᱧᱩᱨᱩᱜᱼᱟ, ᱛᱟᱦᱞᱮ ᱫᱟᱜ ᱦᱚᱸᱛᱚ ᱟᱭᱟᱜ ᱫᱷᱚᱨᱢᱚ ᱫᱚᱭ ᱪᱟᱵᱟ ᱠᱮᱫᱟ ᱜᱳ᱾ ᱦᱮᱸ, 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 ᱦᱮᱸ᱾ ᱫᱟᱜ ᱨᱮᱱᱟᱜ ᱡᱟᱦᱟᱸ ᱫᱷᱚᱨᱢᱚ ᱞᱟᱝ ᱢᱮᱱ ᱮᱫᱟ, ᱥᱚᱵ ᱥᱚᱢᱚᱭ ᱞᱟᱛᱟᱨ ᱥᱮᱫ ᱟᱹᱛᱩ ᱟᱬᱜᱚᱱᱟ᱾ ᱦᱮᱸ᱾ ᱟᱨ ᱞᱮᱵᱮᱞ ᱨᱮ ᱛᱟᱦᱮᱱᱟ, ᱛᱟᱦᱞᱮ ᱛᱚ ᱫᱟᱜ ᱦᱚᱸᱛᱚ ᱟᱭᱟᱜ ᱫᱷᱚᱨᱢᱚ ᱫᱚ ᱪᱟᱵᱟᱭᱮᱱ ᱛᱟᱭᱟ᱾ ᱦᱮᱸ᱾ ᱡᱮᱦᱮᱛᱩ ᱩᱱᱤ ᱜᱳᱞ ᱨᱮ ᱢᱮᱱᱟᱭᱟ ᱚᱵᱚᱥᱛᱷᱤᱛᱚ᱾ ᱦᱮᱸ᱾ ᱫᱟᱜ ᱨᱮᱱᱟᱜ ᱫᱷᱚᱨᱢᱚ ᱛᱚ ᱞᱮᱵᱮᱞ ᱨᱮ ᱛᱟᱦᱮᱱᱟ᱾ ᱟᱞᱮ ᱱᱚᱜᱼᱚᱭ, ᱤᱧ ᱫᱚ ᱨᱟᱡᱽ ᱢᱤᱥᱛᱨᱤᱧ ᱞᱟᱹᱭ ᱠᱟᱫᱟ, ᱟᱞᱮ ᱫᱚ ᱚᱲᱟᱜ ᱞᱮ ᱞᱮᱵᱮᱞᱟ ᱣᱟᱴᱟᱨ ᱞᱮᱵᱮᱞ ᱯᱟᱭᱤᱯ ᱛᱮ, ᱡᱮ ᱚᱠᱟ ᱥᱮᱫ ᱩᱥᱩᱞ ᱟᱨ ᱚᱠᱟ ᱥᱮᱫ ᱰᱟᱣᱩᱱ ᱚᱱᱟ ᱞᱮ ᱵᱩᱡᱟ, ᱣᱟᱴᱟᱨ ᱞᱮᱵᱮᱞ ᱛᱮᱞᱮ ᱞᱮᱵᱮᱞᱟ, ᱚᱱᱟ ᱱᱚᱞ ᱛᱮ ᱟᱨᱠᱤ ᱫᱟᱜ ᱞᱮ ᱥᱟᱢᱵᱟᱣᱟ᱾ ᱦᱮᱸ, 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 ᱦᱮᱸ᱾ ᱛᱚ ᱚᱠᱟ ᱥᱮᱫ ᱞᱟᱛᱟᱨ ᱪᱮᱛᱟᱱ ᱞᱮ ᱵᱩᱡᱟ᱾ ᱦᱮᱸ᱾ ᱠᱟᱨᱚᱱ ᱫᱟᱜ ᱨᱮᱱᱟᱜ ᱫᱷᱚᱨᱢᱚᱧ ᱵᱟᱲᱟᱭᱟ, ᱞᱮᱵᱮᱞ ᱨᱮ ᱛᱟᱦᱮᱱᱟ᱾ ᱠᱤᱱᱛᱩ ᱯᱨᱤᱛᱷᱤᱵᱤ ᱫᱚ ᱜᱳᱞ ᱜᱮᱭᱟ ᱟᱨ ᱜᱳᱞ ᱨᱮᱜᱮ ᱫᱟᱜ ᱦᱮᱱᱟᱜᱼᱟ, ᱛᱟᱦᱞᱮ ᱚᱱᱟ ᱫᱚ ᱞᱮᱵᱮᱞᱟ ᱥᱮ ᱵᱟᱝ ᱞᱮᱵᱮᱞᱟ? ᱤᱧ ᱫᱚ ᱚᱱᱟ ᱦᱚᱸᱠᱚ ᱞᱟᱹᱭ ᱢᱮ᱾ ᱦᱮᱸ ᱵᱟᱝ ᱜᱚᱝᱠᱮ? ᱦᱮᱸ, ᱦᱮᱸ᱾ ᱴᱷᱤᱠ ᱜᱮᱭᱟ, ᱢᱟ ᱛᱟᱦᱞᱮ ᱟᱹᱰᱤ ᱜᱷᱟᱹᱲᱤᱡ ᱞᱟᱝ ᱜᱟᱯᱟᱞᱢᱟᱨᱟᱣ ᱮᱱᱟ, ᱢᱟ ᱱᱤᱛᱚᱜ ᱞᱮᱠᱟ ᱫᱚ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ᱾ ᱦᱳᱭ, ᱦᱳᱭ, ᱦᱳᱭ᱾ ᱦᱮᱸ ᱢᱟ᱾ ᱯᱚᱨᱚᱵᱚᱨᱛᱤ ᱟᱨᱚ ᱱᱚᱝᱠᱟ ᱜᱮ ᱥᱚᱢᱚᱭ ᱧᱟᱢ ᱠᱟᱛᱮ ᱞᱟᱝ ᱜᱟᱯᱟᱞᱢᱟᱨᱟᱜᱼᱟ᱾ ᱦᱳᱭ, ᱦᱳᱭ, ᱦᱳᱭ᱾ ᱦᱮᱸ᱾ ᱟᱫᱚ ᱦᱟᱸᱜ ᱚᱵᱚᱥᱥᱳᱭ ᱟᱸᱡᱚᱢ ᱜᱮᱭᱟ ᱦᱟᱸᱜ᱾ ᱦᱮᱸ, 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 ᱦᱮᱸ᱾ ᱟᱨ ᱛᱟᱨᱯᱚᱨᱮ ᱩᱱᱤ ᱦᱚᱸᱭ ᱞᱟᱹᱭ ᱢᱟ᱾ ᱦᱮᱸ, ᱦᱮᱸ, ᱦᱮᱸ᱾ ᱴᱷᱤᱠ ᱜᱮᱭᱟ, ᱢᱟ ᱛᱟᱦᱞᱮ᱾ ᱱᱚᱣᱟ ᱛᱟᱺᱜᱤ ᱛᱟᱲᱟᱜ ᱨᱮᱜᱤᱧ ᱛᱟᱦᱮᱱ ᱠᱟᱱᱟ᱾ ᱦᱮᱸ, ᱦᱮᱸ, ᱴᱷᱤᱠ ᱜᱮᱭᱟ, ᱢᱟ᱾ ᱦᱮᱸ, ᱛᱚ ᱢᱟ᱾